ᱩᱱᱤ ᱡᱟ ᱡᱮᱞᱮᱧ ᱥᱟᱹᱨᱤ ᱨᱮᱵᱚᱱ ᱧᱮᱞ ᱞᱮᱫᱮᱭᱟ, ᱢᱟᱞᱚᱛᱤ, ᱩᱱᱤ ᱫᱚ ᱤᱧ ᱦᱟᱛᱚᱢ ᱠᱟᱱᱟ, ᱱᱚᱰᱮ ᱜᱮ ᱤᱧ ᱦᱩᱰᱤᱧ ᱫᱟᱫᱟ ᱵᱟᱹᱨᱤᱡ ᱠᱩᱲᱤ ᱜᱤᱫᱟᱹᱨ ᱠᱟᱱᱟ, ᱟᱨ ᱩᱱᱤ ᱵᱟᱝᱠᱟ ᱢᱩᱨᱢᱩ ᱫᱚ ᱤᱧ ᱟᱹᱞᱤᱧ ᱨᱤᱡ ᱠᱩᱢᱟᱹᱝ ᱠᱟᱱᱟ᱾ ᱦᱳᱭ ᱢᱟ, ᱥᱟᱱᱟᱢ ᱫᱤᱥᱚᱢ ᱦᱚᱲ ᱠᱚ ᱥᱟᱹᱜᱩᱱ ᱟᱛᱟᱝ ᱫᱟᱨᱟᱢ ᱱᱚᱣᱟ ᱥᱟᱶᱛᱟ ᱮᱵᱷᱮᱱ ᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱛᱚ, ᱛᱮᱦᱮᱧ ᱥᱟᱶᱛᱟ ᱮᱵᱷᱮᱱ ᱥᱮᱴᱮᱨ ᱮᱱᱟ ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱡᱮᱞᱟ ᱨᱮᱱᱟᱜ ᱱᱚᱣᱟ ᱚᱡᱳᱫᱤᱭᱟᱹ ᱵᱩᱨᱩ ᱪᱮᱛᱟᱱ, ᱡᱟᱦᱟᱸ ᱱᱚᱣᱟ ᱵᱟᱜᱽᱢᱩᱱᱰᱤ ᱛᱷᱟᱱᱟ ᱨᱮᱱᱟᱜ ᱱᱚᱣᱟ ᱵᱷᱩᱵᱩᱠᱫᱟ ᱟᱛᱳ ᱨᱮ᱾ ᱛᱚ, ᱵᱷᱩᱵᱩᱠᱫᱟ ᱟᱛᱳ ᱨᱮ ᱛᱮᱦᱮᱧ ᱵᱚᱱ ᱧᱮᱞ ᱥᱟᱸᱜᱮᱭᱟ, ᱡᱟᱦᱟᱸ ᱵᱚᱱ ᱧᱮᱞ ᱞᱮᱜᱼᱟ ᱡᱮᱞᱮᱧ ᱥᱟᱹᱨᱤ ᱨᱮᱱᱟᱜ ᱢᱤᱫ ᱪᱤᱛᱟᱹᱨ, ᱡᱟᱦᱟᱸ ᱫᱚ ᱚᱸᱰᱮ ᱢᱤᱫ ᱢᱟᱞᱚᱛᱤ ᱢᱩᱨᱢᱩ ᱧᱩᱛᱩᱢᱟᱱ ᱢᱤᱫ ᱟᱵᱚ ᱥᱟᱶᱛᱟ ᱨᱮᱱ ᱜᱮ ᱢᱤᱫ ᱛᱤᱨᱞᱟᱹ ᱡᱟᱦᱟᱸ ᱞᱮᱠᱟ ᱟᱭᱟᱜ ᱤᱛᱩᱱ ᱟᱥᱲᱟ ᱤᱫᱤ ᱠᱟᱛᱮ ᱡᱟᱦᱟᱸ ᱞᱮᱠᱟ ᱵᱚᱱ ᱧᱮᱞ ᱟᱠᱟᱫᱮᱭᱟ ᱥᱮ ᱡᱟᱦᱟᱸ ᱞᱮᱠᱟᱭ ᱥᱚᱫᱚᱨ ᱟᱠᱟᱱ ᱛᱟᱵᱚᱱ, ᱚᱱᱠᱟ ᱜᱮ ᱱᱚᱣᱟ ᱵᱷᱩᱵᱩᱠᱫᱟ ᱟᱛᱳ ᱨᱮ ᱛᱮᱦᱮᱧ ᱥᱮᱴᱮᱨ ᱟᱠᱟᱱᱟ᱾ ᱱᱚᱰᱮ ᱡᱟᱦᱟᱸ ᱥᱚᱱᱛᱳᱥ ᱥᱚᱨᱮᱱ ᱜᱚᱢᱠᱮ ᱦᱚᱸ ᱢᱤᱫ ᱤᱛᱩᱱ ᱟᱥᱲᱟ ᱢᱮᱱᱟᱜ ᱛᱟᱭᱟ, ᱱᱚᱰᱮ ᱟᱵᱚ ᱵᱚᱱ ᱧᱮᱞ ᱥᱟᱸᱜᱮ ᱛᱟᱭᱟ ᱚᱠᱟ ᱞᱮᱠᱟᱱ ᱡᱟᱭᱜᱟ ᱨᱮ ᱟᱡ ᱮ ᱵᱮᱱᱟᱣ ᱟᱠᱟᱫᱼᱟ, ᱪᱮᱫ ᱞᱮᱠᱟᱭ ᱫᱚᱦᱚ ᱟᱠᱟᱫᱼᱟ, ᱱᱚᱣᱟ ᱪᱤᱛᱟᱹᱨ ᱦᱚᱸᱧ ᱩᱫᱩᱜ ᱥᱟᱸᱜᱮ ᱟᱵᱚᱱᱟ᱾ ᱫᱮᱞᱟ ᱵᱚᱱ᱾ ᱛᱚ, ᱥᱟᱱᱟᱢ ᱫᱤᱥᱚᱢ ᱦᱚᱲ ᱠᱚ, ᱡᱟᱦᱟᱸ ᱥᱠᱩᱞ ᱨᱮᱱᱟᱜ ᱡᱟᱦᱟᱸ ᱪᱷᱟᱴᱠᱟ ᱫᱩᱣᱟᱹᱨ ᱠᱟᱱ ᱛᱟᱭᱟ, ᱚᱱᱛᱮ ᱜᱮᱵᱚᱱ ᱴᱩᱰᱟᱹᱝ ᱵᱚᱞᱚᱜ ᱠᱟᱱᱟ ᱟᱨ ᱵᱚᱱ ᱧᱮᱞᱮᱫᱼᱟ ᱡᱮ ᱱᱚᱝᱠᱟᱱ ᱡᱟᱭᱜᱟ ᱨᱮ ᱟᱡ ᱡᱟᱦᱟᱸ ᱥᱠᱩᱞᱮ ᱛᱮᱭᱟᱨ ᱟᱠᱟᱫᱼᱟ᱾ ᱱᱚᱣᱟ ᱡᱟᱦᱟᱸ ᱵᱚᱱ ᱧᱮᱞᱮᱫᱼᱟ, ᱱᱚᱰᱮ ᱫᱚ ᱦᱟᱸᱜ ᱯᱩᱨᱟᱹ ᱴᱤᱱ ᱨᱮᱱᱟᱜ ᱢᱮᱱᱟᱜᱼᱟ, ᱟᱨ ᱱᱚᱛᱮ ᱡᱟᱦᱟᱸ ᱵᱚᱱ ᱧᱮᱞᱮᱫᱼᱟ, ᱱᱚᱣᱟ ᱫᱚ ᱦᱟᱸᱜ ᱟᱭᱟᱜ ᱜᱤᱛᱤᱡ ᱡᱟᱭᱜᱟ ᱠᱟᱱ ᱛᱟᱭᱟ, ᱜᱤᱛᱤᱡ ᱨᱩᱢ ᱠᱟᱱ ᱛᱟᱭᱟ᱾ ᱟᱨ ᱱᱚᱣᱟ ᱯᱟᱥᱴᱟ ᱨᱮᱱᱟᱜ ᱜᱮ ᱚᱯᱳᱡᱤᱴ ᱱᱟᱠᱷᱟ ᱨᱮ ᱱᱚᱰᱮ ᱡᱟᱦᱟᱸ ᱵᱚᱱ ᱧᱮᱞᱮᱫᱼᱟ, ᱱᱚᱜᱼᱚᱭ ᱡᱟᱦᱟᱸ ᱱᱚᱣᱟ ᱦᱩᱭᱩᱜ ᱠᱟᱱᱟ ᱥᱠᱩᱞ ᱜᱮᱴ, ᱟᱭᱟᱜ ᱡᱟᱦᱟᱸ ᱥᱠᱩᱞ ᱠᱟᱱ ᱛᱟᱭᱟ, ᱱᱚᱰᱮ ᱚᱞ ᱜᱮ ᱢᱮᱱᱟᱜᱼᱟ ᱡᱟᱦᱟᱸ ᱫᱚ ᱵᱷᱩᱵᱩᱠᱫᱟ ᱥᱤᱥᱩ ᱥᱤᱠᱠᱷᱟ ᱠᱮᱱᱫᱨᱚ᱾ ᱵᱷᱩᱵᱩᱠᱫᱟ ᱥᱤᱥᱩ ᱥᱤᱠᱠᱷᱟ ᱠᱮᱱᱫᱨᱚ ᱱᱚᱰᱮ ᱥᱛᱷᱟᱯᱤᱛᱚ 2018, ᱠᱮᱢᱮᱨᱟ ᱯᱟᱨᱥᱮᱱ, 2018 ᱨᱮ ᱱᱚᱰᱮ ᱵᱚᱱ ᱧᱮᱞᱮᱫᱼᱟ ᱡᱮ ᱥᱚᱯᱱᱚ ᱢᱤᱦᱤᱨ ᱯᱷᱟᱣᱩᱱᱰᱮᱥᱚᱱ ᱴᱨᱟᱥᱴᱮᱨ ᱮᱠᱴᱤ ᱯᱨᱚᱭᱟᱥ, ᱩᱱᱤᱭᱟᱜ ᱠᱩᱠᱢᱩ ᱠᱟᱱ ᱛᱟᱭᱟ ᱱᱚᱣᱟ ᱡᱟᱦᱟᱸ ᱥᱠᱩᱞ ᱚᱲᱟᱜ ᱠᱟᱱᱟ᱾ ᱧᱮᱞᱮᱫᱼᱟ ᱵᱚᱱ ᱱᱚᱰᱮ ᱡᱟᱦᱟᱸ ᱞᱮᱠᱟ ᱛᱤᱱᱟᱹᱜ ᱱᱟᱯᱟᱭ ᱱᱚᱣᱟ ᱠᱟᱹᱪ ᱟᱛᱮᱫ ᱢᱮᱱᱟᱜᱼᱟ᱾ ᱟᱨ ᱦᱚᱸᱜᱼᱚᱭ ᱧᱮᱞᱮᱫᱼᱟ ᱯᱮ ᱡᱮ ᱠᱩᱴᱷᱟᱹᱲ ᱜᱮᱭᱟ, ᱥᱚᱠᱛᱚ ᱜᱮᱭᱟ, ᱱᱚᱣᱟ ᱡᱟᱭᱜᱟ ᱨᱮ ᱟᱡ ᱱᱚᱰᱮ ᱜᱤᱫᱽᱨᱟᱹᱭ ᱯᱟᱲᱦᱟᱣᱮᱫ ᱠᱚᱣᱟ᱾ ᱟᱨ ᱟᱭᱟᱜ ᱥᱴᱮᱴᱢᱮᱱᱴ ᱪᱮᱫ ᱠᱟᱱᱟ, ᱥᱟᱱᱟᱢᱟᱜ ᱩᱴᱤ ᱩᱴᱤ ᱞᱮ ᱵᱟᱲᱟᱭ ᱟᱵᱚᱱᱟ᱾ ᱫᱤᱥᱚᱢ ᱡᱟᱠᱟᱛ ᱨᱮᱱ ᱥᱟᱱᱟᱢ ᱧᱮᱧᱮᱞᱤᱭᱟᱹ ᱠᱚ ᱥᱟᱹᱜᱩᱱ ᱟᱛᱟᱝ ᱫᱟᱨᱟᱢ ᱢᱮᱱᱟᱜᱼᱟ ᱴᱤᱵᱷᱤ ᱫᱤᱥᱚᱢ ᱨᱮ, ᱥᱟᱶᱛᱟ ᱮᱵᱷᱮᱱ ᱭᱩᱴᱤᱭᱩᱵᱽ ᱪᱮᱱᱮᱞ ᱨᱮ ᱢᱮᱱᱟᱜᱼᱟ, ᱵᱤᱫᱩ ᱪᱟᱸᱫᱟᱱ ᱭᱩᱴᱤᱭᱩᱵᱽ ᱪᱮᱱᱮᱞ ᱨᱮ ᱢᱮᱱᱟᱜᱼᱟ, ᱚᱱᱤᱞ ᱪᱚᱸᱫᱽᱨᱚ ᱢᱟᱱᱰᱤ ᱚᱯᱷᱤᱥᱤᱭᱟᱞ ᱪᱮᱱᱮᱞ ᱨᱮ᱾ ᱟᱹᱰᱤ ᱦᱟᱦᱟᱲᱟ ᱨᱮᱱᱟᱜ ᱠᱟᱛᱷᱟ ᱛᱮᱦᱮᱧ ᱫᱚᱯᱮ ᱵᱩᱡᱷᱟᱹᱣ ᱫᱟᱲᱮᱭᱟᱜ ᱛᱟᱵᱚᱱᱟ, ᱫᱤᱥᱚᱢ ᱫᱩᱱᱤᱭᱟᱹ ᱠᱷᱚᱱ ᱡᱟᱦᱟᱸᱭ ᱴᱤᱵᱷᱤ ᱫᱤᱥᱚᱢ ᱯᱮ ᱧᱮᱞᱮᱜᱼᱟ ᱥᱮ ᱱᱚᱣᱟ ᱪᱮᱱᱮᱞ ᱠᱚᱯᱮ ᱧᱮᱞᱮᱜᱼᱟ, ᱠᱤᱪᱷᱩ ᱫᱤᱱ ᱢᱟᱲᱟᱝ ᱠᱷᱚᱱ ᱟᱡᱚᱫᱤᱭᱟᱹ ᱵᱩᱨᱩ ᱨᱮᱱᱟᱜ ᱡᱮᱞᱮᱧ ᱥᱮᱨᱮᱧ ᱟᱛᱳ ᱨᱮᱱᱟᱜ ᱢᱤᱫ ᱥᱮᱨᱮᱧ, ᱢᱤᱫ ᱨᱟᱹᱥᱠᱟᱹ ᱟᱵᱚ ᱥᱟᱱᱛᱟᱲ ᱥᱟᱶᱛᱟ ᱨᱮ ᱩᱞᱟᱹᱜ ᱠᱟᱱᱟ, ᱢᱟᱞᱟᱜ ᱠᱟᱱᱟ᱾ ᱟᱹᱰᱤ ᱦᱚᱲᱟᱜ ᱢᱚᱱᱮ ᱨᱮ ᱠᱩᱠᱞᱤ, ᱟᱹᱰᱤ ᱦᱚᱲᱟᱜ ᱢᱚᱱᱮ ᱨᱮ ᱮᱯᱮᱨᱦᱮᱸᱰᱮᱡ, ᱱᱟᱱᱟ ᱦᱩᱱᱟᱹᱨ ᱦᱤᱡᱩᱜ ᱠᱟᱱᱟ᱾ ᱪᱮᱫ ᱨᱟᱢᱞᱟᱞ? ᱮᱠᱟᱞ᱾ ᱦᱳᱭ ᱢᱟ ᱥᱟᱱᱟᱢ ᱫᱤᱥᱚᱢ ᱦᱚᱲ ᱠᱚ, ᱥᱟᱹᱜᱩᱱ ᱟᱛᱟᱝ ᱫᱟᱨᱟᱢ ᱱᱚᱣᱟ ᱛᱮᱦᱮᱧ ᱯᱚᱱᱭᱟ ᱯᱚᱱᱭᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ, ᱢᱮᱱᱫᱚ ᱥᱟᱶᱛᱟ ᱮᱵᱷᱮᱱ, ᱥᱟᱶᱛᱮ ᱴᱤᱵᱷᱤ ᱫᱤᱥᱚᱢ, ᱚᱱᱟ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ, ᱚᱱᱟ ᱥᱟᱶᱛᱮ ᱚᱱᱤᱞ ᱪᱚᱱᱫᱨᱚ ᱢᱟᱱᱰᱤ ᱚᱯᱷᱤᱥᱤᱭᱟᱞ ᱠᱷᱚᱱᱟᱜ᱾ ᱛᱚ ᱛᱮᱦᱮᱧ ᱥᱟᱹᱨᱤᱜᱮ ᱦᱮᱨᱮᱞ ᱫᱟ ᱡᱟᱦᱟᱸᱭ ᱞᱟᱹᱭ ᱠᱮᱫ ᱜᱮᱭᱟ, ᱱᱚᱣᱟ ᱡᱟᱦᱟᱸ ᱡᱤᱞᱤᱧ ᱥᱮᱨᱮᱧ ᱨᱮᱱᱟᱜ ᱠᱟᱛᱷᱟ ᱟᱸᱡᱚᱢ ᱠᱟᱛᱮ ᱫᱤᱥᱚᱢ ᱡᱟᱠᱟᱛ ᱦᱚᱲ ᱠᱚ ᱠᱟᱞᱠᱟᱞᱟᱜ ᱠᱟᱱᱟ ᱥᱟᱱᱛᱟᱲ ᱥᱟᱶᱛᱟ ᱨᱮ, ᱥᱟᱱᱛᱟᱲ ᱥᱳᱥᱟᱭᱴᱤ ᱨᱮ᱾ ᱢᱮᱱᱠᱷᱟᱱ ᱪᱮᱫᱟᱜ, ᱪᱮᱫ ᱠᱟᱨᱚᱱ ᱛᱮ ᱚᱱᱟ ᱠᱟᱞᱠᱟᱞᱟᱣ ᱨᱮᱱᱟᱜ ᱨᱮᱦᱮᱫ ᱫᱚ ᱡᱟᱱᱟᱢ ᱮᱱᱟ ᱚᱠᱟ ᱠᱷᱚᱱᱟᱜ? ᱛᱚ ᱚᱱᱟ ᱛᱚᱞᱟᱥ ᱞᱟᱹᱜᱤᱫ ᱜᱮ, ᱚᱱᱟ ᱥᱮᱸᱫᱽᱨᱟ ᱞᱟᱹᱜᱤᱫ ᱜᱮ ᱛᱮᱦᱮᱧ ᱞᱮ ᱥᱮᱴᱮᱨ ᱟᱠᱟᱱᱟ ᱟᱨ ᱞᱮ ᱨᱟᱠᱟᱵ ᱟᱠᱟᱱᱟ ᱱᱚᱣᱟ ᱵᱩᱨᱩ ᱪᱮᱛᱟᱱ ᱛᱮ᱾ ᱨᱟᱢᱞᱟᱞ, ᱢᱤᱫᱴᱟᱝ ᱫᱤᱠᱩ ᱛᱮ ᱠᱟᱛᱷᱟ ᱢᱮᱱᱟᱜᱼᱟ᱾ ᱴᱷᱤᱠ᱾ ᱠᱮᱸᱪᱳ ᱠᱷᱩᱸᱴᱛᱮ ᱠᱮᱣᱴᱮ᱾ ᱠᱟᱛᱷᱟ ᱫᱚ ᱢᱟᱱᱮ ᱛᱟᱲᱟᱣ ᱛᱟᱲᱟᱣ ᱛᱮ, ᱵᱟᱣᱞᱟ ᱛᱟᱲᱟᱣ ᱛᱟᱲᱟᱣ ᱛᱮ ᱠᱚᱭᱞᱟ, ᱠᱚᱭᱞᱟ ᱛᱟᱲᱟᱣ ᱛᱟᱲᱟᱣ ᱛᱮ ᱰᱟᱭᱢᱚᱱᱰ᱾ ᱰᱟᱭᱢᱚᱱᱰ ᱫᱚ ᱡᱟᱦᱟᱸ ᱥᱟᱱᱛᱟᱲ ᱛᱮᱫᱚ ᱪᱮᱫ ᱠᱚ ᱢᱮᱛᱟᱜᱼᱟ ᱵᱟᱹᱧ ᱵᱟᱲᱟᱭᱟ, ᱢᱮᱱᱠᱷᱟᱱ ᱟᱹᱰᱤ ᱫᱟᱢᱤᱭᱟᱱᱟᱜ ᱫᱷᱤᱨᱤ ᱠᱟᱱᱟ᱾ ᱟᱵᱚᱱᱟᱜ ᱱᱚᱣᱟ ᱟᱡᱚᱫᱤᱭᱟᱹ ᱵᱩᱨᱩ ᱨᱮ ᱵᱟᱰᱟᱭ ᱢᱮᱱᱟᱜᱼᱟ, ᱥᱮᱫᱟᱭ ᱠᱷᱚᱱᱟᱜ, ᱥᱮᱫᱟᱭ ᱡᱩᱜᱽ ᱡᱟᱯᱟᱜ ᱠᱷᱚᱱᱟᱜ ᱟᱵᱚ ᱫᱚ ᱱᱚᱣᱟ ᱫᱚ ᱢᱤᱫᱴᱟᱝ ᱥᱮᱨᱣᱟ ᱠᱟᱱ ᱛᱟᱵᱚᱱᱟ, ᱢᱤᱫᱴᱟᱝ ᱨᱟᱹᱭᱨᱤᱛ ᱟᱹᱨᱤᱪᱟᱹᱞᱤ, ᱢᱤᱫᱴᱟᱝ ᱥᱟᱱᱛᱟᱲ ᱢᱟᱭᱟᱢ ᱨᱮᱱᱟᱜ ᱢᱤᱫᱴᱟᱝ ᱜᱚᱨᱚᱵᱽ ᱟᱨ ᱜᱚᱨᱚᱡᱽ ᱠᱟᱱᱟ᱾ ᱱᱚᱣᱟ ᱫᱚ ᱱᱚᱣᱟ ᱠᱟᱱᱟ, ᱢᱮᱱᱟᱠᱚ ᱠᱚᱲᱟ ᱡᱩᱫᱤᱢ ᱡᱟᱱᱟᱢ ᱟᱠᱟᱱᱟ, ᱡᱩᱫᱤ ᱟᱡᱚᱫᱤᱭᱟᱹ ᱵᱩᱨᱩ ᱵᱟᱢ ᱪᱟᱞᱟᱣ ᱟᱠᱟᱱᱟ, ᱛᱟᱦᱚᱞᱮ ᱟᱢ ᱫᱚ ᱟᱭᱳ ᱞᱟᱡ ᱨᱮᱜᱮ ᱢᱮᱱᱟᱢᱟ᱾ ᱟᱨ ᱡᱩᱫᱤ ᱟᱭᱳ, ᱪᱮᱫ ᱢᱮᱱᱟᱹᱧ ᱥᱮ? ᱮᱠᱟᱞ, ᱮᱠᱟᱞ᱾ ᱥᱟᱱᱟᱢ ᱫᱤᱥᱚᱢ ᱦᱚᱲ ᱱᱚᱣᱟ ᱫᱚ ᱦᱟᱸᱜ ᱞᱟᱹᱭ ᱨᱮᱱᱟᱜ ᱠᱟᱛᱷᱟ ᱵᱟᱝ ᱠᱟᱱᱟ, ᱮᱱᱛᱮ ᱨᱮᱦᱚᱸ ᱫᱟᱫᱟᱭ ᱫᱚᱥᱨᱟᱣᱟᱫ ᱵᱚᱱᱟ᱾ ᱚᱱᱟ ᱠᱷᱟᱹᱛᱤᱨ ᱜᱮ ᱞᱟᱹᱭ ᱛᱚᱨᱟ, ᱪᱮᱫᱟᱜ ᱵᱟᱝᱢᱟ ᱠᱷᱮᱨᱣᱟᱞ ᱠᱚᱫᱚ ᱥᱮᱸᱫᱽᱨᱟ ᱡᱟᱹᱛ ᱠᱟᱱᱟ ᱠᱚ, ᱥᱮᱸᱫᱽᱨᱟᱭᱟᱠᱚ, ᱠᱟᱨᱠᱟᱭᱟᱠᱚ᱾ ᱢᱮᱱᱠᱷᱟᱱ ᱟᱡᱚᱫᱤᱭᱟᱹ ᱵᱩᱨᱩ ᱨᱮᱱ ᱥᱟᱱᱛᱟᱲ ᱚᱞᱚᱜ ᱟᱠᱚ, ᱯᱟᱲᱦᱟᱜ ᱟᱠᱚ, ᱱᱚᱰᱮᱱ ᱠᱷᱚᱱ ᱱᱚᱝᱠᱟᱱ ᱢᱟᱪᱮᱫ, ᱱᱚᱝᱠᱟᱱ ᱢᱟᱪᱮᱛᱟᱹᱱᱤ ᱠᱚ ᱵᱮᱱᱟᱜᱼᱟ, ᱱᱚᱣᱟ ᱫᱚ ᱫᱤᱥᱚᱢ ᱦᱚᱲ ᱴᱷᱮᱱ ᱦᱚᱸ ᱯᱟᱞᱮ ᱦᱟᱦᱟᱲᱟ ᱨᱮᱱᱟᱜ ᱠᱟᱛᱷᱟ᱾ ᱟᱹᱰᱤ ᱜᱮ ᱦᱟᱦᱟᱲᱟᱜ᱾ ᱵᱟᱲᱟᱭᱟᱵᱚᱱ ᱵᱩᱨᱩ ᱫᱤᱥᱚᱢ ᱦᱚᱲ ᱫᱚ ᱥᱟᱦᱟᱱ, ᱥᱟᱠᱟᱢ, ᱫᱟᱹᱛᱟᱹᱱᱤ ᱱᱚᱣᱟ ᱠᱚ ᱟᱹᱠᱷᱨᱤᱧ ᱠᱟᱛᱮ ᱟᱠᱚᱣᱟᱜ ᱡᱤᱵᱚᱱ ᱡᱟᱯᱚᱱ, ᱢᱮᱱᱠᱷᱟᱱ ᱚᱞᱚᱜ ᱯᱟᱲᱦᱟᱣ ᱚᱠᱟ ᱨᱮᱠᱚ ᱧᱟᱢ ᱠᱮᱜᱼᱟ? ᱱᱚᱝᱠᱟᱱᱟᱜ ᱦᱩᱫᱤᱥ, ᱱᱚᱝᱠᱟᱱᱟᱜ ᱦᱟᱛᱟᱝ ᱪᱮᱠᱟᱛᱮ ᱦᱮᱡ ᱮᱱ ᱛᱟᱠᱚᱣᱟ? ᱠᱤᱪᱷᱩ ᱫᱤᱱ ᱢᱟᱲᱟᱝ ᱡᱟᱦᱟᱸ ᱤᱫᱤ ᱠᱟᱛᱮ ᱮᱯᱮᱨᱦᱮᱸᱰᱮᱡ ᱦᱩᱭᱩᱜ ᱠᱟᱱ ᱛᱟᱦᱮᱸᱫ, ᱛᱮᱦᱮᱧ ᱦᱟᱹᱵᱤᱡ ᱛᱮ ᱟᱵᱚᱨᱮᱱ ᱢᱤᱫᱴᱟᱝ ᱵᱟᱨᱭᱟ ᱤᱭᱩᱴᱤᱭᱩᱵᱽ ᱪᱮᱱᱮᱞ ᱠᱚ ᱟᱠᱚᱣᱟᱜ ᱢᱚᱱ ᱠᱩᱥᱤ ᱠᱚ ᱨᱚᱲ ᱡᱚᱝ ᱠᱟᱱᱟ, ᱫᱟᱱᱟᱝ ᱠᱷᱚᱱ, ᱥᱟᱺᱜᱤᱧ ᱠᱷᱚᱱ, ᱟᱨ ᱱᱚᱰᱮᱱ ᱦᱟᱱᱟ ᱱᱚᱣᱟ ᱠᱟᱛᱮ ᱠᱚ ᱤᱭᱟᱹᱭᱮᱫ ᱠᱚᱣᱟ᱾ ᱯᱟᱞᱮ ᱟᱢ ᱟᱨ ᱤᱧ ᱦᱚᱸ ᱦᱟᱸᱜ ᱵᱟᱞᱟᱝ ᱵᱟᱫᱚᱜᱼᱟ᱾ ᱮᱠᱟᱞ᱾ ᱚᱱᱟ ᱫᱚ ᱵᱟᱰᱟᱭ ᱠᱟᱛᱮ ᱜᱮ, ᱠᱟᱨᱚᱱ ᱥᱟᱶᱛᱟ ᱮᱵᱷᱮᱱ ᱟᱨ ᱴᱤᱵᱷᱤ ᱫᱤᱥᱚᱢ ᱡᱟᱦᱟᱸ ᱨᱮᱜᱮ ᱢᱟᱹᱱᱢᱤᱭᱟᱜ ᱠᱟᱛᱷᱟ ᱫᱟᱵᱟᱣ ᱠᱚ ᱢᱚᱱᱮ ᱠᱟᱜᱼᱟ, ᱡᱟᱦᱟᱸ ᱨᱮ ᱢᱟᱹᱱᱢᱤ ᱠᱚ ᱱᱟᱦᱟᱪᱟᱨ ᱟᱠᱟᱱᱟ, ᱚᱸᱰᱮ ᱥᱟᱶᱛᱟ ᱮᱵᱷᱮᱱ ᱟᱨ ᱴᱤᱵᱷᱤ ᱫᱤᱥᱚᱢ ᱥᱟᱶᱛᱮ ᱢᱤᱫ ᱵᱟᱨ ᱪᱮᱱᱮᱞ ᱫᱚᱠᱚ ᱪᱟᱞᱟᱣ ᱠᱟᱱᱟ, ᱢᱮᱱᱠᱷᱟᱱ ᱥᱟᱶᱛᱟ ᱮᱵᱷᱮᱱ ᱴᱤᱵᱷᱤ ᱫᱤᱥᱚᱢᱟᱜ ᱜᱚᱨᱚᱵᱽ ᱟᱨ ᱜᱚᱨᱚᱡᱽ ᱥᱟᱱᱛᱟᱲ ᱡᱟᱹᱛᱤ ᱪᱮᱛᱟᱱ ᱨᱮ ᱟᱹᱰᱤ ᱛᱮᱫ ᱜᱮ ᱢᱮᱱᱟᱜᱼᱟ᱾ ᱚᱱᱟ ᱠᱷᱟᱹᱛᱤᱨ ᱜᱮ ᱡᱟᱦᱟᱸ ᱨᱮ ᱰᱟᱹᱱ ᱠᱚ ᱠᱩᱴᱟᱹᱢ ᱜᱚᱡ ᱞᱮᱫ ᱠᱤᱱᱟ, ᱥᱟᱶᱛᱟ ᱮᱵᱷᱮᱱ ᱟᱨ ᱤᱭᱩᱴᱤᱭᱩᱵᱽ ᱠᱤᱱ ᱪᱟᱞᱟᱣᱟ ᱪᱮᱫ? ᱮᱠᱟᱞ, ᱮᱠᱟᱞ, ᱮᱠᱟᱞ᱾ ᱧᱮᱞᱮᱜᱼᱟ ᱵᱚᱱ ᱡᱟᱦᱟᱸ ᱫᱚ ᱵᱟᱨᱭᱟ ᱡᱩᱣᱟᱹᱱ ᱛᱚᱨᱛᱟᱡᱟ ᱡᱟᱦᱟᱸ ᱜᱚᱜᱚ ᱦᱚᱲ, ᱢᱮᱱᱫᱚ ᱵᱤᱨᱵᱷᱩᱢ ᱡᱮᱞᱟ ᱨᱮ ᱡᱟᱦᱟᱸ ᱠᱩᱴᱟᱹᱢ ᱜᱚᱡ ᱞᱮᱫ ᱠᱤᱱᱟ, ᱢᱮᱱᱠᱷᱟᱱ ᱡᱤᱣᱤ ᱟᱞᱟᱭ ᱞᱮᱠᱟᱱᱟᱜ ᱡᱟᱦᱟᱸ ᱯᱚᱨᱤᱥᱛᱷᱤᱛᱤ, ᱚᱱᱠᱟᱱᱟᱜ ᱡᱟᱭᱜᱟ ᱨᱮ ᱪᱟᱞᱟᱣ ᱠᱟᱛᱮᱫ ᱚᱱᱠᱟᱱᱟᱜ ᱱᱤᱭᱩᱡᱽ ᱠᱟᱵᱷᱟᱨ, ᱱᱚᱣᱟ ᱫᱚ ᱵᱟᱝ ᱟᱞᱜᱟᱱᱟ, ᱵᱟᱝ ᱥᱚᱡᱟᱣᱟ, ᱟᱹᱰᱤ ᱜᱮ ᱟᱸᱴ ᱜᱮᱭᱟ᱾ ᱛᱮᱦᱮᱧ ᱫᱚ ᱤᱧ ᱦᱚᱸ ᱚᱱᱠᱟ ᱜᱤᱧ ᱵᱩᱡᱷᱟᱹᱣᱮᱫ ᱛᱟᱦᱮᱸᱫ᱾ ᱟᱡᱚᱫᱤᱭᱟᱹ ᱵᱩᱨᱩ ᱵᱤᱨ ᱵᱩᱨᱩ ᱢᱮᱱᱟᱜᱼᱟ, ᱠᱷᱚᱸᱡᱽᱞᱟᱝ ᱢᱮᱱᱟᱜᱼᱟ, ᱦᱟᱹᱛᱤ ᱛᱟᱹᱨᱩᱵ ᱪᱮᱛᱟᱛ ᱠᱚᱪᱚ ᱢᱮᱱᱟᱜ ᱠᱚᱣᱟ᱾ ᱢᱮᱱᱠᱷᱟᱱ ᱮᱱᱟᱝ ᱥᱮᱛᱟᱜ ᱨᱮᱞᱟᱝ ᱥᱮᱴᱮᱨ ᱟᱠᱟᱱᱟ, ᱟᱹᱰᱤ ᱜᱷᱟᱹᱲᱤ ᱛᱟᱭᱚᱢ ᱥᱮᱴᱮᱨ ᱦᱩᱭ ᱟᱠᱟᱱᱟ ᱟᱹᱪᱩᱨ ᱵᱤᱦᱩᱨ ᱠᱟᱛᱮ᱾ ᱟᱨ ᱱᱚᱰᱮ ᱧᱟᱢ ᱠᱟᱫᱮᱭᱟᱞᱤᱧ ᱟᱨ ᱢᱤᱫ ᱢᱟᱪᱮᱫ, ᱟᱨ ᱢᱤᱫ ᱢᱟᱪᱮᱫ ᱵᱤᱱᱟᱹ ᱯᱩᱭᱥᱟᱹ ᱛᱮ ᱵᱟᱝᱢᱟᱭ ᱯᱟᱲᱦᱟᱣᱮᱫ ᱠᱚᱣᱟ᱾ ᱱᱚᱣᱟ ᱜᱮ ᱛᱮᱦᱮᱧ ᱫᱚᱧ ᱟᱸᱡᱚᱢ ᱟᱯᱮᱭᱟ, ᱥᱟᱹᱨᱤ ᱜᱮ ᱵᱤᱱᱟᱹ ᱯᱩᱭᱥᱟᱹ ᱥᱮ ᱱᱚᱣᱟ ᱵᱤᱱᱟᱹ ᱯᱩᱭᱥᱟᱹ ᱨᱮᱦᱚᱸ ᱢᱤᱫᱴᱟᱝ ᱮᱴᱟᱜ ᱨᱚᱠᱚᱢᱟᱜ ᱦᱚᱨ ᱰᱟᱦᱟᱨ ᱢᱮᱱᱟᱜᱼᱟ? ᱠᱷᱟᱹᱞᱤ ᱠᱤ ᱥᱮᱪᱮᱫᱚᱜ ᱞᱟᱹᱜᱤᱫ ᱢᱮᱱᱟᱜᱼᱟ ᱥᱮ ᱱᱤᱡᱮᱨᱟᱜ ᱡᱤᱭᱚᱱ ᱜᱩᱪᱷᱟᱹᱣ ᱨᱮᱱᱟᱜ ᱠᱟᱛᱷᱟ ᱦᱚᱸ ᱢᱮᱱᱟᱜᱼᱟ? ᱪᱮᱫ ᱮᱢ ᱞᱟᱹᱭᱟ? ᱮᱠᱟᱞ, ᱧᱮᱞᱮᱜᱼᱟ ᱵᱚᱱ ᱡᱟᱦᱟᱸ ᱞᱮᱠᱟ ᱡᱤᱞᱤᱧ ᱥᱮᱱ ᱨᱮᱱᱟᱜ ᱜᱷᱚᱴᱚᱱᱟ, ᱡᱟᱦᱟᱸ ᱫᱚ ᱯᱩᱥᱨᱤ ᱞᱮᱠᱟ ᱛᱟᱦᱮᱸ ᱠᱟᱱᱟ, ᱢᱮᱱᱠᱷᱟᱱ ᱜᱟᱫᱩᱨ ᱜᱟᱫᱩᱨ ᱛᱮᱵᱚᱱ ᱵᱟᱞᱵᱟᱞᱟᱣ ᱪᱟᱵᱟ ᱠᱮᱜᱼᱟ, ᱱᱤᱛᱚᱜ ᱠᱮᱱᱥᱟᱨ ᱨᱮ ᱯᱚᱨᱤᱱᱚᱛᱚ ᱟᱠᱟᱱᱟ᱾ ᱢᱮᱱᱠᱷᱟᱱ ᱚᱱᱟ ᱡᱟᱦᱟᱸ ᱠᱮᱱᱥᱟᱨ ᱚᱠᱟ ᱞᱮᱠᱟᱨᱮ ᱟᱨᱚ ᱵᱚᱱ ᱱᱟᱯᱟᱭᱟ ᱥᱮ ᱪᱮᱫ ᱨᱮ ᱪᱮᱠᱟᱭᱮᱱᱟ, ᱛᱮᱦᱮᱧ ᱡᱟᱦᱟᱸ ᱡᱟᱭᱜᱟ ᱨᱮ ᱛᱮᱦᱮᱧ ᱵᱷᱤᱡᱤᱴ ᱦᱮᱡ ᱦᱩᱭ ᱟᱠᱟᱱᱟ, ᱱᱚᱰᱮ ᱦᱚᱸ ᱥᱮᱢ ᱰᱨᱮᱥ ᱟᱛᱮᱫ, ᱟᱨ ᱩᱱᱠᱩ ᱜᱤᱫᱽᱨᱟᱹ ᱦᱚᱸᱠᱚ ᱢᱮᱱᱮᱜᱼᱟ ᱡᱮ ᱟᱞᱮ ᱴᱷᱮᱱ ᱠᱷᱚᱱ ᱫᱚ 1 ᱴᱟᱠᱟ ᱦᱚᱸ ᱵᱟᱠᱚ ᱦᱟᱛᱟᱣᱟ᱾ ᱛᱟᱦᱚᱞᱮ ᱥᱟᱹᱨᱤ ᱜᱮ ᱠᱤ ᱩᱱᱟᱹᱜ ᱥᱚᱨᱮᱥᱟᱱ ᱢᱟᱹᱱᱢᱤ ᱢᱮᱱᱟᱜ ᱠᱚᱣᱟ ᱵᱩᱨᱩ ᱠᱚᱪᱟ ᱨᱮ? ᱥᱮ ᱚᱠᱟ ᱨᱮᱠᱚ ᱧᱟᱢᱮᱜᱼᱟ ᱱᱚᱝᱠᱟᱱᱟᱜ ᱟᱨᱡᱟᱣ ᱴᱟᱠᱟ ᱥᱮ ᱚᱱᱠᱟᱱᱟᱜ ᱢᱩᱨᱟᱹᱭ, ᱡᱟᱦᱟᱸᱛᱮ ᱱᱚᱝᱠᱟᱱᱟᱜ ᱚᱲᱟᱜ ᱠᱚᱠᱚ ᱵᱮᱱᱟᱣᱮᱜᱼᱟ ᱟᱨ ᱱᱚᱝᱠᱟ ᱜᱤᱫᱽᱨᱟᱹ ᱠᱚ ᱥᱮᱪᱮᱫᱮᱫ ᱠᱚᱣᱟ? ᱦᱮᱨᱟᱞ ᱫᱟ᱾ ᱮᱠᱫᱚᱢ ᱱᱚᱣᱟ ᱜᱮ ᱠᱩᱠᱞᱤ ᱠᱟᱱᱟ ᱧᱮᱧᱮᱞᱤᱭᱟᱹ ᱠᱚ, ᱯᱟᱞᱮ ᱟᱯᱮ ᱠᱚ ᱴᱷᱮᱱ ᱦᱚᱸ᱾ ᱫᱮᱞᱟ, ᱩᱱᱤ ᱞᱤᱧ ᱟᱹᱜᱩ ᱟᱠᱟᱫᱮᱭᱟ, ᱩᱱᱤ ᱢᱟᱪᱮᱫ, ᱡᱟᱦᱟᱸᱭ ᱫᱚ ᱱᱚᱣᱟ ᱨᱮᱱᱟᱜ ᱵᱚᱸᱠ, ᱱᱚᱣᱟ ᱨᱮᱱᱟᱜ ᱜᱷᱩᱲᱪᱤ, ᱱᱚᱣᱟ ᱨᱮᱱᱟᱜ ᱜᱟᱹᱦᱤᱨ ᱠᱟᱛᱷᱟᱭ ᱟᱸᱡᱚᱢ ᱟᱵᱚᱱᱟ᱾ ᱫᱮᱞᱟ ᱜᱚᱢᱠᱮ, ᱥᱟᱹᱜᱩᱱ ᱟᱛᱟᱝ ᱫᱟᱨᱟᱢ ᱴᱤᱵᱷᱤ ᱫᱤᱥᱚᱢ ᱨᱮ, ᱥᱟᱶᱛᱟ ᱮᱵᱷᱮᱱ ᱨᱮ, ᱵᱤᱫᱩ ᱪᱟᱸᱫᱟᱱ ᱚᱯᱷᱤᱥᱤᱭᱟᱞ ᱨᱮ, ᱚᱱᱤᱞ ᱪᱚᱱᱫᱨᱚ ᱢᱟᱱᱰᱤ ᱚᱯᱷᱤᱥᱤᱭᱟᱞ ᱨᱮ᱾ ᱢᱟᱥᱮ ᱟᱵᱮᱱᱟᱜ ᱠᱟᱹᱴᱤᱡ ᱩᱯᱨᱩᱢ ᱵᱮᱱ ᱞᱟᱹᱭ ᱜᱚᱫᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱚᱱᱛᱳᱥ ᱥᱚᱨᱮᱱ, ᱟᱹᱛᱩ ᱵᱷᱩᱵᱩᱠᱫᱟ ᱯᱚᱲᱟᱰᱤ, ᱵᱟᱜᱽᱢᱩᱱᱰᱤ ᱛᱷᱟᱱᱟ, ᱟᱡᱚᱫᱤᱭᱟᱹ ᱵᱩᱨᱩ᱾ ᱛᱮᱦᱮᱧ ᱞᱮ ᱧᱮᱞ ᱧᱟᱢᱮᱜᱼᱟ ᱟᱢᱟᱜ ᱱᱚᱣᱟ ᱵᱚᱦᱚᱜ ᱪᱚᱴ ᱨᱮ ᱢᱮᱱ ᱥᱮ ᱟᱢᱟᱜ ᱱᱚᱣᱟ ᱢᱤᱫᱴᱟᱝ ᱵᱤᱫᱽᱫᱟᱞᱚᱭ ᱱᱚᱰᱮ ᱦᱚᱸ ᱧᱮᱞᱚᱜ ᱠᱟᱱᱟ, ᱵᱷᱩᱵᱩᱠᱫᱟ ᱥᱤᱥᱩ ᱥᱤᱠᱠᱷᱟ ᱠᱮᱱᱫᱨᱚ᱾ ᱟᱨ ᱱᱚᱣᱟ ᱨᱮᱱᱟᱜ ᱡᱩᱫᱤ ᱮᱛᱚᱦᱚᱵ ᱮᱢ ᱞᱟᱹᱭᱟ᱾ ᱮᱛᱚᱦᱚᱵ ᱫᱚ ᱦᱟᱸᱜ ᱞᱟᱦᱟ ᱫᱚ ᱯᱟᱹᱦᱤᱞ 2017 15 ᱟᱜᱚᱥᱴ ᱨᱮᱫᱚ ᱤᱧ ᱟᱨ ᱢᱤᱫᱴᱤᱡ ᱠᱷᱩᱲᱟᱹ ᱦᱚᱲ, ᱯᱚᱭᱥᱟ ᱫᱤᱭᱮ ᱜᱮ, ᱢᱟᱱᱮ ᱜᱤᱫᱽᱨᱟᱹ ᱴᱷᱮᱡ ᱠᱷᱚᱡ ᱜᱮ ᱢᱟᱥᱮ ᱨᱮ 30 ᱴᱟᱠᱟ ᱠᱟᱛᱮ ᱞᱤᱧ ᱦᱟᱛᱟᱣ ᱠᱮᱭᱟ᱾ ᱢᱤᱫᱴᱤᱡ ᱫᱟᱨᱮ ᱵᱩᱴᱟᱹ ᱪᱟᱴᱟᱱᱤ ᱨᱮᱞᱤᱧ ᱮᱛᱚᱦᱚᱵ ᱞᱮᱫᱟ ᱱᱚᱣᱟ ᱥᱮᱪᱮᱫ ᱫᱚ᱾ ᱧᱮᱞ ᱫᱟᱞᱮ ᱟᱞᱮ ᱟᱹᱛᱩ ᱨᱮ ᱟᱹᱰᱤ ᱥᱟᱺᱜᱤᱧ ᱨᱮ ᱯᱨᱟᱭᱢᱟᱨᱤ ᱥᱠᱩᱞ ᱢᱮᱱᱟᱜᱼᱟ, ᱪᱟᱞᱟᱜ ᱠᱟᱹᱴᱤᱡ ᱜᱤᱫᱽᱨᱟᱹ ᱠᱚ ᱚᱯᱚᱥᱚᱴᱚᱜ ᱠᱟᱱᱟ ᱠᱚ᱾ ᱚᱱᱠᱟ ᱠᱟᱛᱮ ᱟᱹᱞᱤᱧ ᱞᱤᱧ ᱜᱚᱞᱯᱷᱚ ᱠᱮᱫᱟ, ᱠᱟᱠᱟ ᱠᱷᱩᱲᱟᱹ ᱛᱟᱹᱞᱤᱧ ᱢᱮᱛᱟᱭ ᱠᱟᱹᱱᱟᱹᱧ, ᱱᱚᱝᱠᱟ ᱞᱟᱝ ᱪᱟᱹᱞᱩᱭ ᱞᱮᱠᱷᱟᱱ ᱜᱟᱱᱚᱜᱼᱟ ᱥᱮ ᱵᱟᱝ? ᱜᱟᱨᱡᱮᱱ ᱠᱚ ᱥᱟᱞᱟᱜ ᱟᱞᱳᱪᱚᱱᱟ ᱦᱩᱭᱱᱟ, ᱢᱮᱱ ᱫᱟᱠᱚ, "ᱦᱮᱸ, ᱮᱢᱚᱜ ᱟᱞᱮ, ᱢᱟᱥᱮ ᱨᱮ 30 ᱴᱟᱠᱟ ᱠᱟᱛᱮ ᱮᱢᱚᱜ ᱟᱞᱮ᱾" ᱚᱱᱠᱟ ᱠᱟᱛᱮ ᱢᱤᱫᱴᱤᱡ ᱚᱱᱟ ᱫᱟᱨᱮ ᱵᱩᱴᱟᱹ ᱦᱟᱱᱟ ᱱᱟ ᱴᱟᱺᱰᱤ, ᱵᱚᱞ ᱮᱱᱮᱡ ᱴᱟᱺᱰᱤ ᱥᱩᱨ ᱨᱮ ᱢᱮᱱᱟᱜᱼᱟ, ᱚᱸᱰᱮ ᱞᱤᱧ ᱪᱟᱹᱞᱩ ᱞᱮᱫᱟᱞᱤᱧ᱾ ᱛᱟᱨᱯᱚᱨ ᱚᱱᱟ ᱰᱟᱦᱟᱨ ᱫᱷᱟᱨᱮ ᱨᱮ ᱪᱟᱞᱟᱣ ᱪᱟᱞᱟᱣ ᱠᱟᱛᱮ ᱚᱱᱟ ᱨᱳᱰ ᱫᱷᱟᱨᱮ ᱡᱟᱞᱟᱛᱮ ᱚᱸᱰᱮ ᱤᱭᱟᱹ ᱠᱚ ᱦᱤᱡᱩᱜ ᱟᱠᱚ ᱫᱚᱢᱮ ᱜᱟᱱ ᱜᱮ, ᱟᱭᱢᱟ ᱴᱩᱨᱤᱥᱴ ᱠᱚᱠᱚ ᱦᱮᱡ ᱥᱮᱱ ᱠᱚᱜ ᱠᱮᱭᱟ ᱨᱳᱰ ᱫᱷᱟᱨᱮ ᱨᱮ, ᱧᱮᱞ ᱞᱤᱧᱟ ᱠᱚ, ᱯᱟᱲᱦᱟᱣᱮᱫ ᱠᱚᱣᱟᱞᱤᱧ᱾ ᱛᱚ ᱚᱱᱠᱟ ᱠᱟᱛᱮ ᱩᱱ ᱫᱚ ᱚᱱᱮ 2018 ᱨᱮ ᱩᱱᱠᱩ ᱠᱚ ᱢᱮᱱ ᱠᱮᱫᱟ, "ᱟᱞᱚᱵᱮᱱ ᱦᱟᱛᱟᱣᱟ ᱜᱤᱫᱽᱨᱟᱹ ᱴᱷᱮᱡ ᱠᱷᱚᱡ ᱯᱚᱭᱥᱟ ᱫᱚ, ᱟᱞᱮ ᱞᱮ ᱥᱟᱦᱟᱡᱽᱡᱚ ᱵᱮᱱᱟ᱾" ᱛᱟᱨᱯᱚᱨᱮ, ᱟᱪᱪᱷᱟ, ᱟᱪᱪᱷᱟ᱾ ᱦᱮᱸ᱾ ᱜᱚᱢᱠᱮ, ᱢᱮᱱᱫᱚ ᱧᱩᱛᱩᱢ ᱪᱮᱫ ᱮᱢ ᱞᱟᱹᱭ ᱠᱮᱫ ᱛᱟᱢᱟ? ᱥᱚᱱᱛᱳᱥ ᱥᱚᱨᱮᱱ᱾ ᱥᱚᱱᱛᱳᱥ ᱥᱚᱨᱮᱱ᱾ ᱱᱤᱛᱚᱜ ᱫᱚ ᱢᱟᱪᱮᱫ ᱥᱚᱱᱛᱳᱥ ᱥᱚᱨᱮᱱ᱾ ᱦᱮᱸ, ᱢᱟᱪᱮᱫ ᱥᱚᱱᱛᱳᱥ ᱥᱚᱨᱮᱱ᱾ ᱢᱟᱪᱮᱫ ᱥᱚᱱᱛᱳᱥ ᱥᱚᱨᱮᱱ, ᱱᱚᱜᱼᱚᱭ ᱡᱮ ᱱᱚᱣᱟ ᱟᱡᱚᱫᱤᱭᱟᱹ ᱵᱩᱨᱩ ᱨᱮ ᱱᱚᱝᱠᱟ ᱤᱧᱦᱚᱸ ᱦᱤᱡᱩᱜ ᱦᱤᱡᱩᱜ ᱛᱮ ᱟᱨᱦᱚᱸ ᱢᱤᱫᱴᱟᱝ ᱵᱟᱨᱭᱟ ᱡᱟᱭᱜᱟᱧ ᱧᱮᱞ ᱟᱠᱟᱫᱼᱟ ᱡᱮ ᱱᱚᱝᱠᱟ ᱜᱮ ᱱᱚᱝᱠᱟ ᱥᱤᱥᱩ ᱥᱤᱠᱠᱷᱟ ᱠᱮᱱᱫᱨᱚ ᱵᱮᱱᱟᱣ ᱠᱟᱱᱟ᱾ ᱱᱚᱣᱟ ᱨᱮᱠᱤ ᱡᱟᱦᱟᱱᱟᱜ ᱢᱤᱫᱴᱟᱝ ᱠᱟᱨᱚᱱ ᱢᱮᱱᱟᱜᱼᱟ ᱱᱚᱰᱮ ᱜᱮ? ᱦᱳᱭ, ᱚᱱᱟᱜᱮ᱾ ᱟᱯᱮ ᱧᱮᱞᱚᱜ ᱠᱟᱱᱟ ᱵᱩᱨᱩ ᱪᱮᱛᱟᱱ ᱨᱮ ᱟᱹᱰᱤ ᱜᱟᱱ ᱦᱚᱲ ᱯᱟᱲᱦᱟᱣ ᱥᱟᱱᱟᱭᱮᱫ ᱯᱮᱭᱟ᱾ ᱦᱚᱨ ᱫᱷᱟᱨᱮ ᱠᱚᱨᱮ ᱯᱟᱲᱦᱟᱣᱮᱫ ᱠᱚᱣᱟ, ᱚᱠᱚᱭ ᱫᱚ ᱥᱟᱫᱤ ᱞᱟᱛᱟᱨ ᱨᱮᱠᱚ ᱯᱟᱲᱦᱟᱣᱮᱫ ᱠᱚᱣᱟ᱾ ᱢᱮᱱᱠᱷᱟᱱ ᱪᱮᱫᱟᱜ ᱚᱱᱠᱟ ᱯᱟᱲᱦᱟᱣ ᱥᱟᱱᱟᱭᱮᱫ ᱯᱮᱭᱟ? ᱥᱟᱱᱟ ᱯᱮ ᱧᱟᱢ ᱠᱮᱫᱟ ᱚᱠᱟᱨᱮ? ᱪᱮᱫ ᱠᱟᱱᱟ ᱠᱟᱨᱚᱱ? ᱵᱟᱹᱠᱤ ᱦᱚᱲᱟᱜ ᱫᱚ ᱦᱟᱸᱜ ᱪᱮᱫ ᱠᱟᱱ ᱛᱟᱠᱚᱣᱟ ᱚᱱᱟ ᱫᱚ ᱦᱟᱸᱜ ᱵᱟᱹᱧ ᱢᱮᱱ ᱫᱟᱲᱮᱭᱟᱜᱼᱟ, ᱢᱮᱱᱠᱷᱟᱱ ᱤᱧᱟᱹᱜ ᱫᱚ ᱟᱞᱮ ᱟᱹᱛᱩ ᱨᱮ ᱢᱟᱱᱮ ᱥᱤᱠᱠᱷᱟ ᱨᱮᱭᱟᱜ ᱵᱤᱥᱚᱭ ᱛᱮᱫᱚ ᱰᱷᱮᱨ ᱜᱮ ᱛᱟᱭᱚᱢ ᱨᱮ ᱢᱮᱱᱟᱜ ᱞᱮᱭᱟ ᱟᱨ ᱛᱟᱦᱮᱸ ᱠᱟᱱᱟᱞᱮ᱾ ᱱᱤᱛᱚᱜ ᱡᱟ ᱴᱩᱠᱩ ᱜᱮ ᱵᱟᱝ ᱠᱤᱪᱷᱩᱴᱟᱝ ᱠᱚ ᱵᱮᱱᱟᱣ ᱠᱟᱱᱟ᱾ ᱯᱟᱹᱦᱤᱞ ᱫᱚ ᱰᱷᱮᱨ ᱜᱮ ᱟᱞᱮ ᱟᱹᱛᱩ ᱨᱮᱫᱚ ᱢᱟᱱᱮ ᱢᱟᱫᱽᱫᱷᱚᱢᱤᱠ ᱯᱟᱥᱤᱡ ᱫᱚ ᱦᱚᱲ ᱵᱟᱝ ᱜᱮᱠᱚ ᱛᱟᱦᱮᱸ ᱠᱟᱱᱟ ᱠᱚ᱾ ᱦᱮᱸ᱾ ᱴᱷᱤᱠ, ᱱᱚᱜᱼᱚ ᱱᱚᱣᱟ ᱠᱟᱛᱷᱟ ᱠᱷᱚᱱ ᱜᱮ ᱡᱮᱞᱮᱧ ᱥᱮᱨᱮᱧ ᱨᱮᱱᱟᱜ ᱥᱮᱨᱮᱧ ᱦᱚᱸ ᱫᱤᱥᱚᱢ ᱫᱩᱱᱤᱭᱟᱹ ᱨᱮ᱾ ᱵᱟᱝᱢᱟ ᱚᱱᱟ ᱟᱛᱳ ᱨᱮᱦᱚᱸ ᱚᱞᱚᱜ ᱯᱟᱲᱦᱟᱣ ᱵᱟᱠᱚ ᱵᱟᱲᱟᱭᱟ, ᱟᱡ ᱟᱭᱳ ᱵᱟᱵᱟᱣᱟᱜ ᱧᱩᱛᱩᱢ ᱵᱟᱠᱚ ᱞᱟᱹᱭ ᱫᱟᱲᱮᱭᱟᱜᱼᱟ᱾ ᱟᱫᱚ ᱛᱟᱦᱚᱞᱮ ᱟᱢ ᱫᱚ ᱜᱚᱢᱠᱮ ᱚᱠᱟ ᱠᱷᱚᱱᱮᱢ ᱯᱟᱲᱦᱟᱣ ᱟᱠᱟᱱ ᱛᱟᱵᱚᱱᱟ? ᱤᱧ ᱫᱚ ᱦᱟᱸᱜ ᱟᱞᱮ ᱴᱷᱮᱡ ᱠᱷᱚᱱ 2 ᱠᱤᱞᱳᱢᱤᱴᱟᱨ ᱜᱟᱱ ᱥᱟᱺᱜᱤᱧ ᱨᱮ ᱯᱨᱟᱭᱢᱟᱨᱤ ᱥᱠᱩᱞ ᱢᱮᱱᱟᱜᱼᱟ, ᱚᱸᱰᱮ ᱜᱤᱧ ᱯᱟᱲᱦᱟᱣ ᱟᱠᱟᱱᱟ᱾ ᱛᱟᱨᱯᱚᱨᱮ ᱟᱨ ᱵᱟᱹᱠᱤ ᱦᱟᱭ ᱥᱠᱩᱞ ᱠᱚᱫᱚ ᱦᱟᱱᱟ ᱟᱡᱚᱫᱤᱭᱟᱹ ᱥᱮᱫ ᱢᱮᱱᱟᱜᱼᱟ ᱥᱟᱺᱜᱤᱧ ᱨᱮ, ᱚᱸᱰᱮ ᱵᱷᱚᱨᱛᱤ ᱠᱟᱛᱮ᱾ ᱟᱪᱪᱷᱟ, ᱱᱚᱣᱟ ᱵᱷᱩᱵᱩᱵᱫᱟ ᱡᱟᱦᱟᱸ ᱟᱯᱮ ᱟᱛᱳ ᱨᱮᱫᱚ ᱥᱠᱩᱞ ᱢᱮᱱᱟᱜᱼᱟ ᱥᱮ ᱵᱟᱹᱱᱩᱜᱼᱟ? ᱯᱨᱟᱭᱢᱟᱨᱤ ᱯᱨᱟᱛᱷᱚᱢᱤᱠ ᱵᱤᱫᱽᱫᱟᱞᱚᱭ ᱢᱮᱱᱟᱜᱼᱟ ᱥᱮ ᱵᱟᱹᱱᱩᱜᱼᱟ? ᱱᱚᱰᱮ ᱫᱚ ᱵᱟᱹᱱᱩᱜᱼᱟ᱾ ᱥᱚᱨᱠᱟᱨᱤ ᱞᱮᱠᱟ ᱛᱮᱫᱚ ᱮᱠᱢᱟᱛᱨᱚ ᱚᱱᱟ ᱫᱟᱜ ᱴᱤᱭᱩᱵᱽᱣᱮᱞ ᱛᱮᱫ ᱜᱮ ᱢᱮᱱᱟᱜᱼᱟ ᱯᱚᱧᱪᱟᱭᱮᱛ ᱠᱷᱚᱱ, ᱟᱨ ᱵᱟᱠᱷᱟᱡ ᱫᱚ ᱪᱮᱫ ᱜᱮ ᱵᱟᱹᱱᱩᱜᱼᱟ ᱥᱚᱨᱠᱟᱨᱤ ᱵᱤᱥᱚᱭ ᱛᱮᱫᱚ᱾ ᱵᱟᱝ ᱫᱚ ᱱᱚᱣᱟ ICDS centre, community hall, restroom, ᱚᱱᱮᱠ ᱠᱤᱪᱷᱩ ᱜᱮ ᱡᱟᱦᱟᱸ ᱛᱤᱱᱟᱹᱜ ᱜᱮ ᱟᱵᱚ ᱵᱟᱲᱟᱭ ᱠᱮᱫ ᱜᱮᱭᱟ ᱵᱚᱱ ᱪᱮᱫ ᱠᱚ ᱠᱟᱱᱟ ᱟᱵᱚ ᱥᱚᱵ ᱜᱚᱵᱷᱚᱨᱱᱢᱮᱱᱴ ᱠᱷᱚᱱ ᱧᱟᱢᱚᱜᱼᱟ, ᱢᱮᱱᱠᱷᱟᱱ ᱚᱱᱟ ᱠᱚᱫᱚ ᱟᱞᱮ ᱟᱹᱛᱩ ᱨᱮᱫᱚ ᱵᱟᱹᱱᱩᱜᱼᱟ᱾ ᱟᱯᱮ ᱡᱟᱪᱟᱭ ᱫᱟᱲᱮᱭᱟᱜᱼᱟ ᱯᱮ, ᱧᱮᱞ ᱫᱟᱲᱮᱭᱟᱜᱼᱟ ᱯᱮ, ᱜᱚᱴᱟ ᱟᱹᱛᱩ ᱵᱷᱤᱡᱤᱴ ᱯᱮ᱾ ᱫᱤᱥᱚᱢ ᱦᱚᱲ ᱱᱚᱰᱮ ᱵᱚᱱ ᱧᱮᱞᱟ ᱡᱮ ᱡᱟᱦᱟᱸ ᱛᱤᱱᱟᱹᱜ ᱥᱴᱮᱴᱢᱮᱱᱴ ᱮ ᱮᱢᱮᱫ ᱛᱟᱵᱚᱱᱟ, ᱠᱤᱱᱛᱩ ᱠᱚᱯᱤᱭᱮᱫ ᱞᱮᱠᱟᱭ ᱵᱩᱡᱷᱟᱹᱜ ᱠᱟᱱᱟ᱾ ᱚᱠᱟᱨᱮ ᱪᱚᱭ ᱟᱸᱡᱚᱢ ᱟᱠᱟᱫᱼᱟ, ᱵᱟᱝ ᱫᱚ ᱵᱩᱨᱩ ᱪᱮᱛᱟᱱ ᱨᱮᱱᱟᱜ ᱚᱱᱟ ᱡᱤᱞᱤᱧ ᱥᱮᱨᱮᱧ ᱨᱮᱱᱟᱜ ᱜᱷᱚᱴᱚᱱᱟ ᱜᱮ᱾ ᱢᱮᱱᱠᱷᱟᱱ ᱪᱮᱫ ᱠᱟᱱᱟ ᱥᱟᱹᱨᱤᱭᱟᱜ? ᱥᱟᱹᱨᱤᱜᱮᱭ ᱠᱚᱯᱤᱭᱮᱫᱼᱟ ᱥᱮ ᱵᱟᱥᱛᱚᱵ ᱜᱮ ᱚᱱᱟ ᱠᱟᱱᱟ? ᱠᱟᱹᱴᱤᱡ ᱞᱟᱦᱟ ᱥᱮᱱ ᱵᱚᱱ ᱛᱚᱞᱟᱥ ᱤᱫᱤᱭᱟ ᱠᱟᱛᱷᱟ ᱠᱚ᱾ ᱦᱮᱸ, ᱠᱟᱛᱷᱟ ᱫᱚ ᱱᱚᱣᱟ ᱠᱟᱱᱟ, ᱥᱚᱱᱛᱳᱥ ᱵᱟᱹᱵᱩ, ᱱᱚᱜᱼᱚᱭ ᱡᱮ 2018 ᱠᱷᱚᱱᱮᱢ ᱯᱟᱲᱦᱟᱣᱮᱫ ᱠᱚᱣᱟ, ᱛᱮᱦᱮᱧ ᱤᱧ ᱧᱮᱞ ᱠᱮᱫᱟ ᱜᱤᱫᱽᱨᱟᱹ ᱠᱚᱣᱟᱜ ᱰᱨᱮᱥ ᱢᱮᱱᱟᱜᱼᱟ, ᱜᱤᱫᱽᱨᱟᱹ ᱠᱚᱣᱟᱜ ᱵᱳᱭ ᱠᱷᱟᱛᱟ ᱦᱚᱸ ᱢᱮᱱᱟᱜᱼᱟ᱾ ᱟᱨ ᱢᱤᱫᱴᱟᱝ ᱢᱤᱞᱟᱹᱜ ᱠᱟᱱᱟ ᱡᱮ ᱡᱮᱞᱮᱧ ᱥᱮᱨᱮᱧ ᱟᱛᱳ ᱨᱮ ᱡᱟᱦᱟᱸᱭ ᱢᱤᱫ ᱢᱟᱹᱭ ᱟᱵᱚᱱᱤᱡ ᱮ ᱯᱟᱲᱦᱟᱣᱮᱫ ᱠᱚ, ᱩᱱᱤᱭᱟᱜ ᱜᱤᱫᱽᱨᱟᱹ ᱯᱤᱫᱽᱨᱟᱹ, ᱢᱮᱱᱫᱚ ᱩᱱᱤ ᱡᱟᱦᱟᱸᱭ ᱜᱤᱫᱽᱨᱟᱹ ᱠᱚ ᱯᱟᱲᱦᱟᱣᱮᱫ ᱠᱚ, ᱩᱱᱠᱩᱣᱟᱜ ᱦᱚᱸ ᱢᱮᱱ ᱰᱨᱮᱥ ᱠᱟᱱᱟ᱾ ᱱᱚᱣᱟ ᱨᱮᱱᱟᱜ ᱯᱷᱩᱠᱟᱹᱨ ᱫᱚ ᱚᱠᱟᱨᱮ? ᱢᱟᱱᱮ ᱱᱚᱣᱟ ᱨᱮᱱᱟᱜ ᱠᱟᱨᱚᱱ ᱛᱮᱫ ᱫᱚ ᱪᱮᱫ? ᱟᱢᱟᱜ ᱦᱚᱸ ᱚᱱᱟ ᱰᱨᱮᱥ, ᱩᱱᱤᱭᱟᱜ ᱦᱚᱸ ᱚᱱᱟ ᱰᱨᱮᱥ᱾ ᱠᱟᱨᱚᱱ ᱫᱚ ᱤᱧ ᱫᱚ ᱦᱟᱸᱜ 2018 ᱨᱮᱫᱚ ᱱᱚᱜᱼᱚ ᱱᱚᱣᱟ ᱡᱟᱦᱟᱸ ᱯᱮ ᱧᱮᱞ ᱧᱟᱢ ᱮᱫᱟ, ᱚᱱᱟ ᱴᱨᱟᱥᱴ ᱮ ᱪᱟᱞᱟᱣ ᱟᱹᱜᱩᱭᱮᱫ ᱛᱤᱧ ᱛᱟᱦᱮᱱᱟ᱾ ᱛᱟᱨᱯᱚᱨᱮ ᱪᱟᱞᱟᱣ ᱠᱟᱛᱮ ᱠᱤᱪᱷᱩ ᱫᱤᱱ ᱵᱟᱫᱮ ᱨᱮᱜᱮ ᱟᱨᱚ ᱚᱱᱠᱟ ᱴᱩᱨᱤᱥᱴ ᱠᱟᱹᱴᱤᱡ ᱧᱩᱛᱩᱢᱟᱜ ᱵᱮᱱ, ᱪᱮᱫ ᱴᱨᱟᱥᱴ ᱨᱮᱱᱟᱜ ᱧᱩᱛᱩᱢ ᱪᱮᱫ? ᱟᱹᱞᱤᱧᱟᱜ ᱥᱚᱯᱱᱚ ᱢᱤᱦᱤᱨ ᱯᱷᱟᱣᱩᱱᱰᱮᱥᱚᱱ᱾ ᱦᱳᱭ, ᱱᱚᱰᱮ ᱵᱳᱨᱰ ᱨᱮᱵᱚᱱ ᱧᱮᱞᱟ ᱮᱠᱫᱚᱢ ᱜᱚᱴᱟ ᱜᱚᱴᱟ ᱠᱷᱚᱫᱟ ᱢᱮᱱᱟᱜᱼᱟ, ᱡᱟᱦᱟᱸ ᱫᱚ ᱥᱚᱯᱱᱚ ᱢᱤᱦᱤᱨ ᱯᱷᱟᱣᱩᱱᱰᱮᱥᱚᱱ᱾ ᱟᱫᱚ ᱩᱱᱤ ᱜᱮ ᱦᱟᱸᱜ ᱟᱹᱞᱤᱧ ᱫᱚ ᱢᱟᱲᱟᱝ ᱠᱷᱚᱡ ᱫᱚ ᱪᱟᱹᱞᱩ ᱟᱹᱜᱩ ᱟᱠᱟᱫ ᱛᱟᱹᱞᱤᱧᱟ᱾ ᱛᱟᱨᱯᱚᱨᱮ ᱟᱨ ᱢᱤᱫᱴᱮᱡ ᱤᱥᱠᱚᱱ ᱠᱚ ᱛᱟᱦᱮᱸ ᱞᱮᱱᱟ, ᱢᱤᱫᱴᱤᱡ ᱦᱚᱨᱮ ᱠᱨᱤᱥᱱᱚ ᱧᱩᱛᱩᱢ ᱛᱮ, ᱦᱮᱸ, ᱩᱱᱠᱩ ᱠᱚ ᱛᱟᱦᱮᱸ ᱠᱟᱱᱟ᱾ ᱛᱟᱨᱯᱚᱨᱮ ᱩᱱᱠᱩ ᱫᱚ ᱢᱤᱫᱴᱮᱡ ᱫᱷᱚᱨᱢᱚ ᱵᱤᱥᱚᱭ ᱛᱮᱠᱚ ᱯᱟᱲᱦᱟᱣᱮᱫ ᱠᱚ ᱠᱷᱟᱹᱛᱤᱨ ᱛᱮ ᱩᱱᱠᱩ ᱫᱚ ᱦᱟᱸᱜ ᱞᱮ ᱵᱟᱞᱮ ᱮᱠᱴᱤᱵᱷ ᱞᱮᱫ ᱠᱚᱣᱟ᱾ ᱩᱱᱠᱩ ᱫᱚ ᱠᱷᱚᱡ ᱫᱚ ᱚᱪᱚᱜ ᱠᱟᱱᱟᱞᱮ᱾ ᱢᱟᱱᱮ ᱩᱱᱠᱩ ᱫᱚ ᱟᱠᱚᱣᱟᱜ ᱟᱞᱟᱫᱟ ᱵᱤᱥᱚᱭ, ᱟᱞᱟᱫᱟ ᱥᱟᱵᱡᱮᱠᱴ᱾ ᱟᱵᱚ ᱢᱤᱫᱴᱤᱡ ᱥᱟᱱᱛᱟᱲ ᱫᱚ ᱟᱞᱟᱫᱟ ᱡᱟᱹᱛ ᱤᱭᱟᱹ ᱠᱟᱱᱟ ᱵᱚᱱ, ᱛᱚ ᱟᱵᱚᱣᱟᱜ ᱟᱞᱟᱫᱟ ᱵᱚᱸᱜᱟ ᱵᱩᱨᱩ ᱢᱮᱱᱟᱜ ᱛᱟᱵᱚᱱᱟ, ᱫᱷᱚᱨᱚᱢ ᱠᱚᱨᱚᱢ ᱟᱞᱟᱫᱟ ᱦᱮᱱᱟᱜ ᱛᱟᱵᱚᱱᱟ᱾ ᱢᱮᱱᱠᱷᱟᱱ ᱩᱱᱠᱩᱣᱟᱜ ᱫᱚ ᱢᱤᱫᱴᱮᱡ ᱚᱱᱮ ᱡᱮ ᱦᱚᱨᱮ ᱠᱨᱤᱥᱱᱚ ᱢᱤᱫᱴᱤᱡ ᱩᱱᱠᱩᱣᱟᱜ ᱫᱷᱚᱨᱢᱚ ᱯᱨᱚᱥᱟᱨ ᱢᱮᱱᱟᱜ ᱛᱟᱠᱚᱣᱟ, ᱚᱱᱟ ᱠᱷᱟᱹᱛᱤᱨ ᱛᱮ ᱩᱱᱠᱩ ᱴᱷᱮᱡ ᱠᱷᱚᱱ ᱫᱚ ᱦᱟᱸᱜ ᱤᱭᱟᱹ ᱦᱩᱭ ᱠᱟᱱᱟ᱾ ᱠᱤᱱᱛᱩ ᱩᱱ ᱥᱚᱢᱚᱭ ᱚᱱᱟ ᱞᱟᱦᱟ ᱠᱷᱚᱡ ᱜᱮ ᱱᱩᱭ ᱥᱚᱯᱱᱚ ᱢᱤᱦᱤᱨ ᱯᱷᱟᱣᱩᱱᱰᱮᱥᱚᱱ ᱫᱚ ᱢᱮᱱᱟᱭᱟ᱾ ᱱᱩᱭ ᱥᱚᱯᱱᱚ ᱢᱤᱦᱤᱨ ᱯᱷᱟᱣᱩᱱᱰᱮᱥᱚᱱ, ᱚᱠᱟ ᱢᱟᱱᱮ 2018 ᱥᱟᱞ ᱠᱷᱚᱱ ᱜᱮ ᱟᱢ ᱥᱟᱝ ᱮ ᱡᱳᱜᱟᱡᱳᱜᱽ ᱠᱮᱫᱟ? ᱪᱮᱫ ᱞᱮᱠᱟ ᱵᱷᱟᱵᱽᱛᱮ ᱚᱱᱟ ᱫᱚ? ᱩᱱᱤ ᱫᱚ ᱦᱟᱸᱜ ᱤᱧ ᱫᱚ ᱦᱟᱱᱟ ᱵᱤᱞᱟᱹᱛ ᱨᱮ ᱢᱤᱫᱴᱤᱡ ᱟᱞᱮ ᱦᱟᱱᱟ ᱵᱟᱜᱽᱢᱩᱱᱰᱤ ᱟᱞᱮ ᱞᱟᱦᱟ ᱥᱮᱫ ᱜᱮ ᱢᱤᱫᱴᱤᱡ ᱟᱹᱛᱩ ᱢᱮᱱᱟᱜᱼᱟ, ᱚᱸᱰᱮ ᱢᱤᱫ ᱦᱚᱲᱮ ᱪᱟᱹᱠᱨᱤᱭᱟ ᱟᱠᱚ ᱠᱳᱞᱠᱟᱛᱟ ᱨᱤᱡ ᱜᱮ, ᱩᱱᱤ ᱜᱮ ᱧᱟᱢᱟᱫ ᱞᱤᱧ ᱛᱟᱦᱮᱱᱟᱭ᱾ ᱪᱮᱫ ᱞᱮᱠᱟ ᱠᱚ ᱥᱟᱦᱟᱡᱽᱡᱚ ᱟᱠᱟᱫ ᱢᱮᱭᱟ ᱚᱸᱰᱮ ᱠᱷᱚᱱ ᱩᱱᱠᱩᱣᱟᱜ ᱩᱱᱤ ᱥᱚᱯᱱᱚ ᱢᱤᱦᱤᱨ ᱯᱷᱟᱣᱩᱱᱰᱮᱥᱚᱱ? ᱯᱨᱚᱛᱷᱚᱢ ᱚᱱᱮ ᱧᱟᱢ ᱠᱮᱫ ᱞᱤᱧᱟ, ᱢᱮᱱᱫᱟ ᱜᱤᱫᱽᱨᱟᱹ ᱴᱷᱮᱡ ᱠᱷᱚᱱ ᱯᱚᱭᱥᱟ ᱫᱚ ᱟᱞᱚᱢ ᱦᱟᱛᱟᱭᱟ, ᱤᱧ ᱱᱤᱱᱟᱹᱜ ᱠᱟᱛᱮᱧ ᱮᱢᱟᱢᱟ᱾ ᱯᱨᱚᱛᱷᱚᱢ ᱫᱚ 500 ᱴᱟᱠᱟ ᱠᱟᱛᱮ ᱢᱟᱥᱮ ᱨᱮ ᱮᱢᱟᱞᱤᱧ ᱠᱟᱱ ᱛᱟᱦᱮᱱᱟ᱾ ᱦᱮᱸ, ᱡᱮ ᱤᱧ ᱱᱤᱱᱟᱹᱜ ᱤᱧ ᱮᱢᱟᱢᱟ, ᱠᱤᱱᱛᱩ ᱜᱤᱫᱽᱨᱟᱹ ᱴᱷᱮᱡ ᱠᱷᱚᱡ ᱫᱚ ᱟᱞᱚᱢ ᱦᱟᱛᱟᱭᱟ, ᱫᱤᱱ ᱫᱤᱱ ᱛᱤᱧ ᱵᱟᱲᱦᱟᱣ ᱛᱟᱢᱟ᱾ ᱢᱮᱱᱠᱷᱟᱱ ᱩᱱᱟᱹᱜ ᱦᱚᱴᱟᱛ ᱜᱮ ᱵᱟᱲᱦᱟᱜ ᱛᱟᱢᱟ ᱢᱚᱱ ᱢᱚᱱᱮ ᱫᱚ ᱵᱟᱝ᱾ ᱯᱨᱚᱛᱷᱚᱢ ᱨᱮ 500 ᱮᱢᱟᱫ ᱞᱤᱧᱟ, ᱢᱤᱫ ᱵᱚᱪᱷᱚᱨ ᱯᱚᱨᱮ ᱨᱮ 750 ᱨᱟᱠᱟᱵ ᱟᱠᱟᱫ ᱛᱟᱹᱞᱤᱧᱟ, ᱛᱟᱨᱯᱚᱨᱮ 1000, 1500, 2500, 3000 ᱠᱟᱛᱮ ᱮᱢᱟᱞᱤᱧ ᱠᱟᱱᱟ᱾ ᱱᱤᱛᱚᱜ ᱛᱤᱱᱟᱹᱜ? 3000 ᱮᱢᱟᱞᱤᱧ ᱠᱟᱱᱟ᱾ ᱱᱤᱛᱚᱜ 3000᱾ ᱦᱮᱸ᱾ ᱥᱟᱶᱛᱮ ᱢᱤᱫᱴᱟᱝ ᱵᱟᱹᱵᱩ ᱢᱟᱹᱭ ᱜᱤᱫᱽᱨᱟᱹ ᱛᱮᱠᱚ ᱠᱚ ᱞᱟᱹᱭ ᱛᱚᱨᱟ ᱠᱮᱜᱼᱟ, ᱵᱮᱞᱮ ᱦᱚᱸ, ᱫᱟᱠᱟ ᱦᱚᱸ, ᱱᱚᱜᱼᱚ ᱱᱚᱣᱟ ᱠᱷᱚᱨᱚᱪ ᱟᱫᱚ ᱦᱟᱸᱜ ᱯᱟᱹᱦᱤᱞ ᱛᱮᱫᱚ ᱦᱟᱸᱜ ᱚᱱᱟ ᱠᱚᱫᱚ ᱵᱟᱞᱮ ᱧᱟᱢᱮᱫ ᱛᱟᱦᱮᱱᱟᱞᱮ᱾ ᱛᱟᱨᱯᱚᱨᱮ ᱢᱤᱫᱴᱤᱡ ᱫᱤᱵᱩ ᱵᱨᱚᱛᱚ ᱨᱟᱭ ᱧᱩᱛᱩᱢᱟᱱᱤᱡ ᱦᱚᱲ ᱥᱟᱞᱟᱜ ᱚᱱᱠᱟ ᱧᱮᱯᱮᱞ ᱦᱩᱭᱱᱟ ᱚᱱᱟ ᱰᱟᱦᱟᱨ ᱨᱮᱜᱮ᱾ ᱩᱱᱤ ᱧᱮᱞᱮᱫ ᱞᱮᱭᱟ, ᱱᱚᱰᱮ ᱞᱮ ᱯᱟᱲᱦᱟᱣᱮᱫ ᱠᱚᱣᱟᱞᱮ᱾ ᱟᱫᱚ ᱩᱱᱤ ᱢᱮᱱ ᱠᱮᱫᱟ, "ᱛᱟᱦᱚᱞᱮ ᱢᱮᱰᱤᱠᱮᱞ ᱠᱮᱢᱯ ᱠᱚ ᱠᱚᱨᱟᱣ ᱦᱩᱭᱩᱜᱼᱟ, ᱟᱯᱮ ᱵᱩᱨᱩ ᱛᱚ ᱫᱚᱢᱮ ᱦᱟᱱᱟ ᱱᱚᱣᱟ ᱨᱳᱜᱽ ᱧᱟᱢ ᱠᱚᱣᱟ᱾" ᱦᱮᱸ, ᱛᱚ ᱢᱮᱱᱫᱟᱹᱧ, "ᱴᱷᱤᱠ ᱢᱮᱱᱟᱜᱼᱟ, ᱠᱚᱨᱟᱣ ᱢᱮ᱾" ᱫᱤᱱ ᱟᱹᱫᱤᱧᱟ, ᱱᱤᱭᱟᱹ ᱫᱤᱱ ᱦᱤᱞᱳᱜ ᱠᱚᱨᱟᱣ ᱦᱩᱭᱩᱜᱼᱟ᱾ ᱛᱟᱦᱚᱞᱮ ᱯᱨᱚᱛᱷᱚᱢ ᱢᱮᱰᱤᱠᱮᱞ ᱱᱚᱰᱮ ᱮᱠᱞᱟ ᱜᱮ ᱠᱚᱨᱟᱣ ᱠᱮᱫᱟ, ᱟᱞᱮ ᱟᱹᱛᱩ ᱨᱮ ᱮᱠᱞᱟ ᱜᱮ 100ᱴᱟ ᱯᱮᱥᱮᱱᱴ ᱮ ᱧᱮᱞ ᱠᱮᱫ ᱠᱚᱣᱟ᱾ ᱛᱟᱨᱯᱚᱨᱮ 6 ᱢᱟᱥ ᱯᱚᱨᱮ ᱨᱮᱫᱚ ᱢᱮᱱᱫᱟ ᱵᱟᱨᱭᱟ ᱟᱹᱛᱩ ᱨᱮ ᱧᱮᱞ ᱦᱩᱭᱩᱜᱼᱟ, ᱢᱮᱱᱫᱟ ᱟᱨ ᱚᱠᱟ ᱠᱚᱨᱮ ᱚᱱᱠᱟ ᱪᱟᱞᱟᱜ ᱠᱟᱱᱟ, ᱟᱢ ᱞᱮᱠᱟ ᱯᱟᱲᱦᱟᱣᱮᱫ ᱠᱚᱣᱟ ᱠᱚ ᱥᱮ ᱵᱟᱝ ᱠᱚ ᱯᱟᱲᱦᱟᱣ ᱠᱚᱣᱟ, ᱚᱱᱠᱟᱱᱟᱜ ᱡᱟᱭᱜᱟ ᱧᱮᱞ ᱢᱮ, ᱡᱟᱦᱟᱸ ᱠᱚᱨᱮ ᱫᱚ ᱚᱱᱠᱟ ᱠᱤᱪᱷᱩ ᱚᱥᱩᱵᱤᱫᱷᱟ ᱢᱮᱱᱟᱜᱼᱟ, ᱚᱱᱠᱟᱱᱟᱜ ᱡᱟᱭᱜᱟ ᱧᱮᱞ ᱢᱮ᱾ ᱟᱫᱚ ᱤᱧ ᱦᱚᱧ ᱧᱮᱞ ᱠᱮᱫᱟ, ᱛᱟᱦᱚᱞᱮ ᱡᱮᱞᱮᱧ ᱥᱮᱨᱮᱧ ᱨᱮ ᱱᱚᱝᱠᱟ ᱠᱤᱪᱷᱩ ᱚᱥᱩᱵᱤᱫᱷᱟ ᱢᱮᱱᱟᱜᱼᱟ, ᱚᱱᱠᱟ ᱤᱭᱟᱹ ᱠᱚᱫᱚ ᱰᱟᱠᱛᱟᱨ ᱨᱮᱱᱟᱜ ᱵᱤᱥᱚᱭ ᱛᱮᱫᱚ ᱠᱟᱹᱴᱤᱡ ᱚᱥᱩᱵᱤᱫᱷᱟᱧ ᱧᱮᱞ ᱠᱮᱫᱟ᱾ ᱟᱨ ᱚᱱᱟ ᱞᱟᱦᱟ ᱨᱮᱦᱚᱸ ᱢᱮᱱ ᱵᱟᱲᱟᱧ ᱠᱮᱭᱟ, ᱩᱱᱤ ᱡᱟ ᱡᱮᱞᱮᱧ ᱥᱮᱨᱮᱧ ᱨᱮᱵᱚᱱ ᱧᱮᱞ ᱞᱮᱫᱮᱭᱟ, ᱢᱟᱞᱚᱛᱤ, ᱩᱱᱤ ᱫᱚ ᱤᱧ ᱦᱟᱛᱚᱢ ᱠᱟᱱᱟ, ᱱᱚᱸᱰᱮ ᱜᱮ ᱤᱧ ᱦᱩᱰᱤᱧ ᱫᱟᱫᱟ ᱵᱟᱹᱨᱤᱡ ᱠᱩᱲᱤ ᱜᱤᱫᱟᱹᱨ ᱠᱟᱱᱟ, ᱟᱨ ᱩᱱᱤ ᱵᱟᱝᱠᱟ ᱢᱩᱨᱢᱩ ᱫᱚ ᱤᱧ ᱟᱹᱞᱤᱧ ᱨᱤᱡ ᱠᱩᱢᱟᱹᱝ ᱠᱟᱱᱟ᱾ ᱜᱚᱢᱠᱮ, ᱡᱮᱞᱮᱧ ᱥᱮᱨᱮᱧ ᱨᱮᱱᱟᱜ ᱠᱟᱛᱷᱟ ᱫᱚ ᱦᱟᱸᱜ ᱥᱮᱠᱮᱱᱰ ᱴᱟᱭᱤᱢ ᱞᱤᱧ ᱠᱩᱞᱤ ᱢᱮᱭᱟ ᱦᱟᱸᱜ, ᱚᱱᱟ ᱞᱟᱹᱜᱤᱫ ᱛᱚ ᱞᱟᱹᱭ ᱫᱟᱣ ᱞᱤᱧ ᱮᱢᱟᱢᱟ᱾ ᱢᱟᱱᱚᱛᱟᱱ ᱥᱚᱱᱛᱳᱥ ᱜᱚᱢᱠᱮ, ᱢᱮᱱᱫᱚ ᱢᱟᱪᱮᱫ ᱥᱚᱱᱛᱳᱥ ᱜᱚᱢᱠᱮ, ᱱᱚᱜᱼᱚᱭ ᱡᱮ ᱟᱢᱟᱜ ᱥᱚᱯᱱᱚ ᱢᱤᱦᱤᱨ ᱯᱷᱟᱣᱩᱱᱰᱮᱥᱚᱱ, ᱱᱩᱭ ᱥᱚᱯᱱᱚ ᱢᱤᱦᱤᱨ ᱯᱷᱟᱣᱩᱱᱰᱮᱥᱚᱱ ᱫᱚ ᱚᱠᱟ ᱠᱚᱨᱮ ᱱᱚᱝᱠᱟᱱᱟᱜ ᱟᱵᱚᱱᱟᱜ ᱥᱮᱪᱮᱫ ᱟᱠᱷᱲᱟ ᱠᱚᱨᱮ ᱦᱮᱞᱯ ᱮᱜᱼᱟᱭ? ᱩᱱᱤᱭᱟᱜ ᱫᱚ ᱦᱟᱸᱜ ᱯᱮ ᱡᱟᱭᱜᱟ ᱨᱮ ᱦᱮᱱᱟᱜ ᱛᱟᱭᱟ, ᱤᱪᱟᱹᱜ ᱠᱚᱴᱚ ᱞᱮᱵᱩ ᱡᱟᱨᱟ, ᱟᱨ ᱱᱚᱛᱮ ᱱᱚᱣᱟ ᱟᱹᱞᱤᱧᱟᱜ, ᱛᱟᱨᱯᱚᱨᱮ ᱚᱸᱰᱮ ᱪᱤᱨᱩ ᱵᱮᱲᱟ ᱨᱮ ᱢᱮᱱᱟᱜ ᱛᱟᱭᱟ᱾ ᱟᱪᱪᱷᱟ, ᱟᱪᱪᱷᱟ, ᱱᱩᱭ ᱥᱩᱢᱩᱝ ᱜᱮ ᱢᱮᱱᱟᱭᱟ, ᱢᱟᱱᱮ ᱱᱚᱝᱠᱟᱱ ᱯᱷᱟᱣᱩᱱᱰᱮᱥᱚᱱ ᱥᱮ ᱱᱚᱝᱠᱟᱱ ᱮᱱᱡᱤᱳ ᱠᱚ ᱟᱨᱦᱚᱸ ᱢᱮᱱᱟᱜ ᱟᱨᱦᱚᱸ ᱢᱮᱱᱟᱜ ᱠᱚᱣᱟ, ᱢᱟᱱᱮ ᱢᱤᱫᱴᱟᱹᱜ ᱯᱷᱟᱣᱩᱱᱰᱮᱥᱚᱱ ᱛᱮ ᱢᱤᱫᱴᱟᱹᱜ ᱜᱤᱫᱽᱨᱟᱹ ᱦᱟᱸᱜ ᱥᱚᱢᱯᱩᱨᱱᱚ ᱟᱭᱟᱜ ᱤᱭᱟᱹ ᱛᱚ ᱥᱚᱝᱥᱟᱨ ᱨᱮᱱᱟᱜ ᱵᱚᱦᱚᱱ ᱛᱚ ᱵᱟᱝ ᱠᱚ ᱜᱚᱜ ᱫᱟᱲᱮᱭᱟᱜᱼᱟ᱾ ᱢᱤᱫᱴᱤᱡ ᱮᱱᱡᱤᱳ ᱢᱟᱱᱮ ᱩᱱᱟᱹᱜ ᱜᱟᱱ ᱫᱚ ᱦᱟᱸᱜ ᱵᱟᱵᱮᱱ ᱧᱟᱢᱟ, ᱥᱚᱨᱠᱟᱨᱤ ᱛᱚ ᱵᱟᱝ ᱠᱟᱱᱟ᱾ ᱡᱟ ᱴᱩᱠᱩ ᱥᱟᱦᱟᱭ ᱮᱢᱟᱢᱟ, ᱟᱨᱚ ᱦᱚᱭᱛᱳ ᱩᱱᱤ ᱵᱟᱭ ᱮᱢ ᱫᱟᱲᱮᱭᱟᱜ ᱢᱮᱭᱟ ᱱᱚᱣᱟ ᱡᱤᱱᱤᱥ, ᱛᱚ ᱟᱨ ᱢᱤᱫ ᱦᱚᱲ ᱮᱴᱟᱜ ᱡᱤᱱᱤᱥᱮ ᱮᱢᱟᱫ ᱢᱮᱭᱟ᱾ ᱚᱱᱠᱟ ᱠᱟᱛᱮᱫ ᱢᱟᱱᱮ ᱯᱨᱟᱭ ᱮᱱᱡᱤᱳ ᱜᱮ ᱦᱟᱱᱟ ᱱᱚᱣᱟ ᱠᱚ ᱥᱟᱦᱟᱡᱽᱡᱚ ᱞᱮᱭᱟ ᱠᱚ᱾ ᱦᱮᱸ᱾ ᱟᱪᱪᱷᱟ, ᱢᱤᱫᱴᱟᱝ ᱠᱟᱛᱷᱟ ᱱᱚᱰᱮ ᱫᱤᱥᱚᱢ ᱦᱚᱲ ᱵᱟᱰᱟᱭ ᱥᱟᱱᱟ ᱠᱚᱣᱟ ᱡᱮ ᱱᱚᱜᱼᱚᱭ ᱡᱮ ᱟᱯᱮ ᱟᱡᱚᱫᱤᱭᱟᱹ ᱵᱩᱨᱩ ᱨᱮ ᱦᱚᱨ ᱫᱷᱟᱨᱮ ᱨᱮ ᱜᱤᱫᱽᱨᱟᱹ ᱯᱮ ᱯᱟᱲᱦᱟᱣ ᱯᱮ ᱫᱷᱩᱨᱟᱹᱣ ᱮᱱᱟ, ᱱᱚᱣᱟ ᱨᱮᱠᱤ ᱟᱯᱮᱭᱟᱜ ᱠᱳᱱᱳ ᱢᱤᱫᱴᱟᱝ ᱡᱮ ᱡᱟᱦᱟᱸᱭ ᱠᱚ ᱧᱮᱞ ᱯᱮ ᱢᱟ ᱡᱮ ᱟᱯᱮ ᱯᱮ ᱯᱟᱲᱦᱟᱣᱮᱫ ᱠᱚᱣᱟ, ᱱᱚᱣᱟ ᱵᱚᱫᱚᱞ ᱛᱮ ᱢᱤᱫᱴᱟᱝ ᱥᱟᱦᱟᱡᱽᱡᱚ ᱠᱚ ᱮᱢᱟ ᱯᱮᱭᱟ, ᱱᱚᱝᱠᱟᱱ ᱢᱤᱫᱴᱟᱝ ᱠᱩᱠᱢᱩ ᱟᱯᱮᱭᱟᱜ ᱢᱮᱱᱟᱜᱼᱟ? ᱞᱟᱦᱟ ᱛᱮᱫᱚ ᱵᱟᱝ ᱛᱟᱦᱮᱸ ᱠᱟᱱᱟ ᱡᱮ ᱦᱚᱲ ᱥᱟᱦᱟᱡᱽᱡᱚ ᱠᱚ ᱮᱢᱟ ᱞᱮ ᱢᱟ ᱢᱮᱱᱛᱮ ᱫᱚ᱾ ᱟᱞᱮ ᱫᱚ ᱚᱱᱟ ᱫᱚ ᱱᱤᱡᱮ ᱛᱮᱜᱮ ᱞᱮ ᱪᱟᱞᱟᱣᱮᱫ ᱛᱟᱦᱮᱱᱟ, ᱡᱚᱛᱚ ᱫᱤᱱ ᱥᱚᱢᱵᱷᱚᱵ ᱱᱤᱡᱮᱨᱟᱜ ᱠᱷᱚᱢᱚᱛᱟ ᱤᱱᱠᱟᱹ ᱪᱟᱞᱟᱣᱟ, ᱠᱤᱱᱛᱩ ᱟᱞᱮ ᱦᱚᱸ ᱵᱟᱞᱮ ᱵᱟᱲᱟᱭ ᱞᱮᱫᱟ ᱡᱮ ᱞᱟᱦᱟᱛᱮ ᱡᱮ ᱟᱨᱚ ᱯᱚᱨᱮᱛᱮ ᱱᱚᱝᱠᱟ ᱮᱱᱡᱤᱳ ᱠᱚ ᱥᱟᱯᱳᱨᱴ ᱞᱮᱭᱟ ᱢᱮᱱᱛᱮ ᱫᱚ᱾ ᱛᱟᱨᱯᱚᱨᱮ ᱮᱱᱡᱤᱳ ᱥᱟᱯᱳᱨᱴ ᱠᱟᱛᱮ ᱟᱹᱰᱤ ᱜᱟᱱ ᱵᱷᱟᱹᱜᱤ ᱦᱩᱭ ᱠᱟᱱᱟ, ᱡᱮ ᱜᱤᱫᱽᱨᱟᱹᱣᱟᱜ ᱯᱚᱭᱥᱟ ᱵᱟᱧᱪᱟᱣ ᱠᱟᱱᱟ᱾ ᱛᱟᱨᱯᱚᱨᱮ ᱚᱱᱮ ᱡᱮ ᱯᱨᱳᱴᱤᱱ ᱵᱷᱤᱴᱟᱢᱤᱱ ᱛᱚ ᱡᱚᱢᱟᱜ ᱵᱟᱝ ᱠᱚ ᱧᱟᱢᱟ ᱟᱞᱮ ᱵᱩᱨᱩ ᱨᱮᱫᱚ, ᱟᱨ ᱵᱤᱞᱟᱹᱛ ᱠᱷᱚᱡ ᱫᱚᱢᱮ ᱥᱟᱺᱜᱤᱧ ᱨᱮ ᱰᱤᱢ ᱵᱤᱞᱤ ᱠᱚᱨᱮᱱᱟᱜ ᱤᱭᱟᱹ ᱢᱮᱱᱟᱜᱼᱟ, ᱛᱚ ᱩᱱᱠᱩ ᱚᱱᱮᱠ ᱠᱤᱪᱷᱩ ᱜᱮ ᱠᱚ ᱥᱟᱦᱟᱡᱽᱡᱚ ᱞᱮᱭᱟ ᱠᱚ ᱮᱱᱡᱤᱳ ᱠᱚ᱾ ᱦᱟᱹᱱᱤ ᱦᱚᱭᱛᱳ ᱢᱤᱫᱴᱟᱝ ᱮᱱᱡᱤᱳ ᱵᱤᱞᱤ ᱮᱢ ᱠᱮᱫ ᱠᱷᱟᱱ ᱢᱤᱫᱴᱟᱝ ᱮᱱᱡᱤᱳ ᱫᱚ ᱪᱷᱳᱞᱟᱭ ᱮᱢ ᱠᱮᱫᱟ, ᱟᱨ ᱢᱤᱫᱴᱟᱝ ᱮᱱᱡᱤᱳ ᱫᱚ ᱢᱤᱰ ᱰᱮ ᱢᱤᱞ ᱮ ᱮᱢ ᱠᱮᱫᱟ᱾ ᱚᱱᱠᱟ ᱠᱟᱛᱮ ᱦᱟᱹᱱᱤ ᱱᱟᱹᱭ ᱮᱱᱡᱤᱳ ᱠᱚ ᱮᱴᱟᱪ ᱠᱚ ᱛᱟᱦᱮᱱ ᱜᱮᱭᱟ ᱠᱚ᱾ ᱨᱟᱢᱞᱟᱞ, ᱵᱩᱡᱷᱟᱹᱣ ᱧᱟᱢᱚᱜ ᱠᱟᱱᱟ, ᱛᱟᱨ ᱢᱟᱱᱮ ᱱᱚᱣᱟ ᱮᱞᱟᱠᱟ ᱨᱮᱱ ᱡᱟᱦᱟᱸᱭ ᱫᱟᱬᱟᱱ ᱠᱚ ᱦᱤᱡᱩᱜᱼᱟ, ᱟᱵᱚᱨᱮᱱ ᱡᱟᱦᱟᱸᱭ ᱥᱟᱦᱟᱨ ᱱᱟᱜᱟᱨ ᱨᱮᱠᱚ ᱛᱟᱦᱮᱱᱟ, ᱱᱚᱝᱠᱟᱱ ᱢᱟᱹᱱᱢᱤ ᱠᱚᱣᱟᱜ ᱫᱟᱭᱟ ᱫᱩᱞᱟᱹᱲ ᱠᱷᱟᱹᱛᱤᱨ ᱜᱮ ᱱᱚᱣᱟ ᱠᱚᱨᱮᱱᱟᱜ ᱡᱟᱦᱟᱸ ᱥᱤᱥᱩ ᱥᱤᱠᱠᱷᱟ ᱠᱮᱱᱫᱨᱚ ᱥᱮ ᱜᱚᱲᱚ ᱫᱚᱠᱚ ᱧᱟᱢᱮᱫ ᱜᱮᱭᱟ᱾ ᱱᱚᱣᱟ ᱫᱚ ᱵᱷᱟᱹᱜᱤ ᱠᱟᱹᱢᱤ ᱠᱟᱱ ᱜᱮᱭᱟ᱾ ᱮᱠᱟᱞ, ᱮᱠᱟᱞ, ᱮᱠᱟᱞ᱾ ᱦᱮᱸ᱾ ᱢᱮᱱᱠᱷᱟᱱ ᱟᱨ ᱢᱤᱫᱴᱟᱝ ᱠᱟᱛᱷᱟ ᱱᱚᱝᱠᱟ ᱨᱟᱠᱟᱵ ᱠᱟᱱᱟ ᱡᱮ ᱱᱚᱜᱼᱚᱭ ᱡᱮ ᱟᱯᱮ ᱱᱚᱝᱠᱟ ᱯᱮ ᱤᱭᱟᱹᱭᱮᱫ ᱠᱚᱫᱚ, ᱚᱞᱚᱜ ᱯᱟᱲᱦᱟᱣ ᱨᱮᱱᱟᱜ ᱢᱤᱫᱴᱟᱝ, ᱪᱮᱫ ᱤᱧ ᱞᱟᱹᱭ ᱛᱟᱵᱚᱱᱟ, ᱱᱚᱝᱠᱟᱱ ᱯᱮ ᱡᱚᱛᱱᱚ ᱠᱟᱛᱮ ᱯᱮ ᱯᱟᱲᱦᱟᱣᱮᱫ ᱠᱚᱣᱟ ᱟᱛᱳ ᱴᱚᱞᱟ ᱨᱮᱱ ᱜᱤᱫᱽᱨᱟᱹ, ᱟᱫᱚ ᱱᱚᱣᱟ ᱛᱟᱭᱚᱢ ᱨᱮ ᱟᱯᱮᱭᱟᱜ ᱪᱮᱫ ᱠᱩᱠᱢᱩ ᱢᱮᱱᱟᱜᱼᱟ? ᱱᱩᱠᱩ ᱛᱤᱱᱟᱹᱜ ᱦᱟᱹᱵᱤᱡ ᱯᱮ ᱞᱟᱦᱟ ᱫᱟᱲᱮᱭᱟᱠᱚᱣᱟ? ᱟᱞᱮᱭᱟᱜ ᱠᱩᱠᱢᱩ ᱫᱚ ᱪᱮᱫ ᱢᱮᱱ, ᱟᱞᱮᱭᱟᱜ ᱫᱚ ᱡᱮ ᱟᱭᱳᱼᱵᱟᱵᱟ ᱦᱚᱭᱛᱳ ᱟᱞᱮ ᱴᱷᱟᱠ ᱴᱷᱤᱠ ᱵᱟᱝ ᱠᱚ ᱯᱟᱲᱦᱟᱣ ᱯᱩᱨᱟᱹᱣ ᱫᱟᱲᱮᱭᱟᱜ ᱞᱮᱭᱟ, ᱚᱱᱮ ᱫᱟᱛ ᱥᱤᱠᱠᱷᱟ ᱠᱟᱱᱟᱞᱮ, ᱟᱫᱷᱟ ᱫᱤᱱ ᱨᱮ ᱯᱟᱲᱦᱟᱣ ᱠᱟᱛᱮ ᱞᱮ ᱵᱟᱹᱜᱤ ᱠᱟᱫᱟᱞᱮ, ᱡᱟᱛᱮ ᱜᱤᱫᱟᱹᱨ ᱨᱤᱡ ᱜᱤᱫᱟᱹᱨ, ᱢᱟᱱᱮ ᱯᱚᱨᱮᱨ ᱡᱮᱱᱟᱨᱮᱥᱚᱱ ᱨᱮ ᱡᱟᱛᱮ ᱩᱱᱠᱩ ᱫᱚ ᱱᱚᱝᱠᱟ ᱟᱞᱮ ᱨᱤᱡ ᱟᱭᱳᱼᱵᱟᱵᱟ ᱞᱮᱠᱟ ᱫᱚ ᱠᱟᱴ ᱥᱟᱦᱟᱱ ᱠᱚᱫᱚ ᱟᱞᱚ ᱜᱚᱜ ᱦᱩᱭᱩᱜ ᱛᱟᱠᱚ ᱢᱟ, ᱠᱤᱪᱷᱩ ᱵᱷᱟᱹᱞᱤ ᱱᱟᱯᱟᱭ ᱱᱟᱯᱟᱭ ᱡᱟᱢᱟ ᱰᱨᱮᱥ ᱠᱚᱠᱚ ᱦᱚᱨᱚᱜ ᱫᱟᱲᱮᱭᱟᱜ ᱢᱟ, ᱫᱤᱥᱚᱢ ᱠᱚ ᱧᱮᱞ ᱢᱟ, ᱫᱟᱬᱟ ᱫᱟᱲᱮᱭᱟᱜ ᱢᱟᱠᱚ᱾ ᱚᱱᱟ ᱠᱚ ᱩᱫᱽᱫᱮᱥᱥᱚ ᱠᱟᱛᱮ ᱜᱮ ᱟᱞᱮ ᱱᱚᱣᱟ ᱥᱮᱪᱮᱫ ᱫᱚᱞᱮ ᱮᱛᱚᱦᱚᱵ ᱟᱠᱟᱫᱟ᱾ ᱦᱳᱭ, ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ ᱡᱟᱦᱟᱸ ᱵᱩᱨᱩ ᱫᱤᱥᱚᱢ ᱨᱮᱱᱟᱜ ᱡᱟᱦᱟᱸ ᱟᱱᱟᱴ ᱮᱴᱠᱮᱴᱚᱬᱮ, ᱡᱟᱦᱟᱸ ᱫᱚ ᱚᱞᱚᱜ ᱯᱟᱲᱦᱟᱣ ᱨᱮᱱᱟᱜ ᱥᱮᱪᱮᱫ ᱵᱟᱹᱛᱤ ᱟᱹᱰᱤ ᱜᱟᱱ ᱜᱮ ᱧᱩᱛᱟᱹᱛ ᱨᱮ ᱛᱟᱦᱮᱸ ᱠᱟᱱᱟ, ᱢᱮᱱᱠᱷᱟᱱ ᱱᱤᱛᱚᱜ ᱵᱟᱹᱭ ᱵᱟᱹᱭ ᱛᱮ ᱡᱩᱞᱩᱜ ᱠᱟᱱᱟ ᱜᱚᱴᱟ ᱵᱩᱨᱩ᱾ ᱡᱟᱦᱟᱸ ᱞᱮᱠᱟ ᱵᱚᱱ ᱧᱮᱞᱮᱜᱼᱟ ᱡᱤᱞᱤᱧ ᱥᱮᱨᱮᱧ ᱨᱮ, ᱱᱚᱰᱮ ᱵᱷᱩᱵᱩᱠᱫᱟ ᱟᱛᱳ ᱨᱮᱦᱚᱸ ᱥᱮᱭ ᱚᱱᱟ ᱰᱩᱡ ᱫᱤᱦᱟᱹ ᱱᱤᱛᱚᱜ ᱵᱟᱹᱭ ᱵᱟᱹᱭ ᱛᱮ ᱠᱮᱨᱟᱥᱤᱱ ᱠᱚ ᱫᱩᱞᱟᱜ ᱠᱟᱱᱟ ᱟᱨ ᱫᱷᱟᱹᱜᱟᱹᱣ ᱫᱷᱟᱹᱜᱟᱹᱣ ᱦᱟᱯᱮᱱ ᱫᱤᱱ ᱦᱤᱞᱳᱜ ᱡᱩᱞᱩᱜ ᱢᱟ, ᱱᱚᱣᱟ ᱟᱸᱥ ᱟᱨ ᱠᱩᱠᱢᱩ ᱟᱛᱮᱫ ᱠᱚ ᱠᱟᱹᱢᱤ ᱠᱟᱱ ᱛᱟᱵᱚᱱᱟ᱾ ᱟᱪᱪᱷᱟ ᱜᱚᱢᱠᱮ, ᱱᱚᱰᱮ ᱦᱟᱸᱜ ᱞᱮ ᱧᱮᱞ ᱠᱮᱫ ᱜᱮᱭᱟ ᱡᱟᱦᱟᱸ ᱫᱚ ᱥᱚᱯᱱᱚ ᱢᱤᱦᱤᱨ ᱯᱷᱟᱣᱩᱱᱰᱮᱥᱚᱱ, ᱱᱩᱭ ᱢᱟ ᱱᱤᱛᱚᱜ ᱢᱮᱱᱟᱭᱟ, ᱡᱟᱦᱟᱸ ᱫᱚ ᱵᱳᱨᱰ ᱨᱮᱵᱮᱱ ᱚᱞ ᱟᱠᱟᱫᱮᱭᱟ᱾ ᱦᱮᱸ, ᱦᱮᱸ᱾ ᱢᱮᱱᱠᱷᱟᱱ ᱟᱨ ᱛᱤᱱᱟᱹᱜ ᱜᱟᱱ ᱯᱷᱟᱣᱩᱱᱰᱮᱥᱚᱱ ᱱᱤᱛᱚᱜ ᱵᱚᱨᱛᱚᱢᱟᱱ ᱨᱮ ᱟᱵᱮᱱ ᱥᱟᱞᱟᱜ ᱜᱚᱲᱚ ᱢᱮᱱᱟᱜ ᱠᱚᱣᱟ ᱠᱚ, ᱜᱚᱲᱚ ᱟᱵᱮᱱ ᱠᱟᱱᱟ ᱥᱮ ᱵᱟᱝ? ᱜᱚᱲᱚ ᱫᱚ ᱛᱟᱦᱮᱸ ᱠᱟᱱ ᱜᱮᱭᱟ ᱠᱚ, ᱱᱩᱭ ᱟᱯ ᱞᱳᱴᱟᱥ ᱯᱷᱟᱣᱩᱱᱰᱮᱥᱚᱱ ᱥᱩᱵᱚᱱ ᱢᱩᱠᱷᱟᱨᱡᱤ ᱛᱟᱦᱮᱸ ᱠᱟᱱᱟᱭ, ᱢᱮᱱᱠᱷᱟᱱ ᱚᱱᱮ ᱡᱮ ᱡᱮᱞᱮᱧ ᱥᱮᱨᱮᱧ ᱨᱮ ᱡᱟᱦᱟᱸ ᱤᱭᱟᱹ ᱦᱩᱭ ᱠᱟᱱᱟ, ᱵᱷᱟᱭᱨᱟᱞ ᱠᱟᱱᱟ, ᱤᱱᱟᱹ ᱦᱤᱞᱳᱜ ᱠᱷᱚᱱ ᱦᱟᱸᱜ ᱢᱟᱱᱮ ᱩᱱᱤ ᱦᱚᱸ ᱢᱤᱫᱴᱟᱝ ᱰᱳᱱᱮᱴ ᱮ ᱦᱟᱛᱟᱣᱮᱫ ᱛᱟᱦᱮᱱᱟ ᱛᱚ GBS company. ᱟᱫᱚ ᱩᱱᱤ ᱡᱚᱠᱷᱚᱱᱮ ᱧᱮᱞ ᱠᱮᱫᱟ ᱯᱩᱨᱩᱞᱤᱭᱟᱹ ᱨᱮ ᱵᱟᱨ ᱡᱟᱭᱜᱟ ᱨᱮ ᱮᱢᱮᱫ ᱛᱟᱦᱮᱱᱟᱭ, ᱛᱚ ᱧᱮᱞ ᱠᱮᱫᱟ ᱱᱚᱰᱮ ᱡᱮ ᱵᱟᱝ ᱠᱚ ᱮᱢᱟ, ᱯᱷᱨᱤ ᱩᱱᱤ ᱧᱩᱛᱩᱢ ᱠᱮᱫᱟᱭ᱾ ᱤᱱᱟᱹ ᱦᱤᱞᱳᱜ ᱠᱷᱚᱱ ᱜᱮ ᱟᱫᱚ ᱩᱱᱤ GBS company ᱫᱚ ᱩᱱᱤ ᱥᱩᱵᱚᱱ ᱢᱩᱠᱷᱟᱨᱡᱤ ᱴᱷᱮᱱ ᱡᱟᱦᱟᱸ ᱰᱳᱱᱮᱴ ᱮᱢᱟᱭ ᱠᱟᱱ ᱛᱟᱦᱮᱱᱟ, ᱚᱱᱟ ᱫᱚᱭ ᱵᱚᱱᱫᱚ ᱟᱠᱟᱫᱟ ᱦᱟᱸᱜ᱾ ᱢᱟᱱᱮ ᱩᱱᱤ ᱠᱩᱞᱤ ᱠᱮᱫᱮᱭᱟ, ᱛᱟᱦᱚᱞᱮ ᱢᱮᱱᱫᱟ, "ᱱᱩᱱᱟᱹᱜ ᱠᱤᱪᱷᱩ ᱯᱩᱨᱩᱞᱤᱭᱟᱹ ᱧᱩᱛᱩᱢ ᱛᱮᱢ ᱤᱫᱤᱭᱮᱫᱟ, ᱛᱚ ᱚᱠᱟ ᱠᱟᱫᱟᱢ? ᱯᱩᱨᱩᱞᱤᱭᱟᱹ ᱨᱮ ᱜᱤᱫᱟᱹᱨ ᱵᱟᱢ ᱮᱢ ᱟᱠᱟᱫ ᱠᱚᱣᱟ?" ᱚᱱᱠᱟ ᱠᱟᱛᱮ ᱜᱮ ᱩᱱᱤ ᱫᱚ ᱦᱟᱸᱰᱮ ᱵᱚᱱᱫᱚ ᱟᱠᱟᱱ ᱛᱟᱭᱟ, ᱚᱱᱟ ᱡᱟᱞᱟᱛᱮ ᱥᱩᱵᱚᱱ ᱢᱩᱠᱷᱟᱨᱡᱤ ᱱᱚᱰᱮ ᱦᱚᱸ ᱵᱚᱱᱫᱚ ᱠᱮᱫᱟᱭ᱾ ᱦᱟᱸᱰᱮ ᱵᱟᱭ ᱮᱢᱟ ᱫᱟᱲᱮᱭᱟᱭ ᱠᱟᱱᱟ, ᱛᱚ ᱚᱠᱟ ᱠᱷᱚᱡ ᱮᱢᱟᱢᱟ? ᱢᱤᱫᱴᱤᱡ ᱛᱟᱨ ᱢᱟᱱᱮ ᱟᱢᱟᱜ ᱨᱮᱦᱚᱸ ᱚᱱᱟ ᱨᱮᱱᱟᱜ ᱤᱯᱷᱮᱠᱴ ᱯᱟᱲᱟᱣ ᱟᱠᱟᱱᱟ? ᱦᱮᱸ, ᱤᱯᱷᱮᱠᱴ ᱯᱟᱲᱟᱣ ᱟᱠᱟᱱᱟ᱾ ᱟᱪᱪᱷᱟ, ᱠᱟᱹᱴᱤᱡ ᱦᱟᱸᱜ ᱞᱟᱦᱟ ᱥᱮᱫ ᱤᱧ ᱠᱩᱠᱞᱤ ᱢᱮᱭᱟ᱾ ᱱᱚᱜᱼᱚᱭ ᱡᱮ ᱥᱚᱯᱱᱚ ᱢᱤᱦᱤᱨ ᱯᱷᱟᱣᱩᱱᱰᱮᱥᱚᱱ, ᱱᱩᱭ ᱫᱚ ᱛᱤᱱᱟᱹᱜ ᱫᱤᱱ ᱟᱢ ᱥᱟᱞᱟᱜ ᱮ ᱡᱚᱲᱟᱣ ᱟᱠᱟᱱᱟ ᱱᱤᱛᱚᱜ ᱫᱷᱟᱹᱵᱤᱡ ᱛᱮ, ᱛᱮᱦᱮᱧ ᱫᱷᱟᱹᱵᱤᱡ ᱛᱮ? ᱛᱮᱦᱮᱧ ᱫᱷᱟᱹᱵᱤᱡ ᱛᱮ 8 ᱵᱚᱪᱷᱚᱨ ᱦᱩᱭᱩᱜ ᱠᱟᱱ ᱛᱟᱭᱟ ᱱᱩᱭᱟᱜ ᱫᱚ᱾ ᱟᱨ ᱡᱟᱦᱟᱸᱭ ᱥᱩᱵᱷᱚᱢ ᱢᱩᱠᱷᱟᱨᱡᱤ? ᱩᱱᱤ ᱫᱚ ᱦᱟᱸᱜ 2024 ᱨᱮ ᱵᱚᱞᱚ ᱞᱮᱱᱟᱭ᱾ ᱢᱟᱱᱮ ᱠᱩᱞᱤ ᱠᱤᱫᱤᱧᱟ ᱪᱮᱫ ᱠᱚᱯᱮ ᱧᱟᱢᱟ, ᱪᱮᱫ ᱠᱚ ᱵᱟᱝ᱾ ᱟᱫᱚᱧ ᱞᱟᱹᱭ ᱟᱫᱮᱭᱟ, ᱢᱮᱰᱟᱢ ᱫᱚ ᱱᱚᱣᱟ ᱠᱚᱛᱮᱫ ᱜᱮ ᱤᱢᱟᱹᱧᱟᱭ, ᱥᱤᱨᱤᱯ ᱱᱚᱰᱮ ᱜᱤᱫᱽᱨᱟᱹᱣᱟᱜ ᱯᱚᱨᱤᱠᱠᱷᱟ ᱵᱳᱭ ᱠᱷᱟᱛᱟ ᱟᱨ ᱚᱱᱟ ᱯᱚᱲᱟᱥᱩᱱᱟ ᱨᱮᱱᱟᱜ ᱡᱟᱦᱟᱸ ᱢᱤᱫᱴᱟᱝ ᱥᱤᱥᱴᱮᱢ, ᱚᱱᱟ ᱠᱚ ᱮᱢᱟᱦᱟᱹᱧᱟ ᱯᱚᱨᱤᱠᱠᱷᱟ ᱠᱚᱨᱮᱱᱟᱜ᱾ ᱛᱚ ᱠᱤᱱᱛᱩ ᱱᱚᱝᱠᱟ ᱢᱤᱰ ᱰᱮ ᱢᱤᱞ ᱥᱮ ᱦᱟᱱᱟ ᱱᱚᱣᱟ ᱵᱤᱥᱠᱩᱴ ᱯᱤᱥᱠᱩᱴ ᱴᱤᱯᱷᱤᱱ ᱢᱤᱯᱷᱤᱱ ᱠᱚᱫᱚ ᱵᱟᱭ ᱮᱢᱟ᱾ ᱟᱫᱚ ᱢᱮᱱᱫᱟ, ᱛᱟᱦᱚᱞᱮ ᱴᱷᱤᱠ ᱜᱮᱭᱟ, ᱟᱞᱮ ᱢᱤᱰ ᱰᱮ ᱢᱤᱞ ᱞᱮ ᱪᱟᱹᱞᱩ ᱠᱟᱛᱟᱢᱟ ᱟᱨ ᱠᱤᱪᱷᱩ ᱥᱟᱦᱟᱡᱽᱡᱚ ᱞᱮᱠᱟ ᱯᱚᱭᱥᱟ ᱞᱮ ᱮᱢᱟᱢᱟ ᱞᱮ, ᱡᱟᱛᱮ ᱟᱢᱟᱜ ᱜᱮ ᱦᱩᱭᱩᱜ ᱛᱟᱢ ᱟᱨ ᱠᱟᱹᱴᱤᱡ ᱵᱟᱲᱦᱟᱣ ᱧᱚᱜ ᱠᱷᱟᱡ ᱩᱱᱟᱹᱜ ᱚᱥᱩᱵᱤᱫᱷᱟ ᱵᱟᱝ ᱦᱩᱭᱩᱜ ᱛᱟᱢᱟ, ᱥᱩᱱᱩᱢ ᱵᱩᱞᱩᱝ ᱛᱮ ᱨᱮᱦᱚᱸ ᱦᱩᱭᱩᱜ ᱛᱟᱢᱟ, ᱚᱱᱠᱟ ᱠᱟᱛᱮ 1500 ᱴᱟᱠᱟ ᱮᱢᱟᱦᱟᱹᱧ ᱠᱟᱱ ᱛᱟᱦᱮᱱᱟ ᱩᱱᱤ᱾ ᱟᱯ ᱞᱳᱴᱟᱥ ᱯᱷᱟᱣᱩᱱᱰᱮᱥᱚᱱ, ᱦᱮᱸ, ᱥᱩᱵᱚᱱ ᱢᱩᱠᱷᱟᱨᱡᱤ᱾ ᱦᱮᱸ, ᱦᱮᱸ, 1500᱾ ᱢᱟᱱᱛᱷᱞᱤ 1500᱾ ᱦᱮᱸ, 1500, ᱟᱨ ᱮᱥᱤᱥᱴᱮᱱᱴ ᱮ ᱮᱢᱟᱭ ᱠᱟᱱ ᱛᱟᱦᱮᱱᱟ 500, ᱟᱨ ᱫᱟᱠᱟ ᱤᱥᱤᱱ ᱵᱟᱵᱚᱫ 4000 ᱴᱟᱠᱟ ᱮᱢᱚᱜ ᱠᱟᱱ ᱛᱟᱦᱮᱱᱟ᱾ ᱯᱷᱟᱥᱴ ᱴᱟᱭᱤᱢ ᱠᱷᱚᱡ ᱜᱮ? ᱦᱮᱸ, ᱯᱷᱟᱥᱴ ᱴᱟᱭᱤᱢ ᱠᱷᱚᱡ ᱜᱮ᱾ ᱟᱨ ᱥᱚᱯᱱᱚ ᱢᱤᱦᱤᱨ ᱦᱚᱸᱛᱚ ᱮᱢᱟᱢ ᱠᱟᱱ ᱜᱮᱭᱟ᱾ ᱥᱚᱯᱱᱚ ᱢᱤᱦᱤᱨ ᱫᱚ ᱩᱱ ᱫᱚ ᱴᱤᱯᱷᱤᱱ ᱫᱚ ᱵᱟᱭ ᱮᱢᱟᱹᱧ ᱠᱟᱱ ᱛᱟᱦᱮᱱᱟ᱾ ᱩᱱᱤ ᱫᱚ ᱤᱧᱟᱹᱜ ᱱᱚᱣᱟ ᱡᱟᱦᱟᱸ ᱥᱟᱢᱢᱟᱱᱤᱠ ᱠᱚ ᱢᱮᱛᱟᱜ ᱠᱟᱱᱟ, ᱱᱚᱣᱟ ᱫᱚ ᱵᱮᱛᱚᱱ ᱫᱚ ᱵᱟᱝ ᱢᱮᱱ ᱜᱟᱱᱚᱜᱼᱟ᱾ ᱟᱪᱪᱷᱟ᱾ ᱦᱮᱸ, 500 ᱴᱟᱠᱟ ᱮᱛᱚᱦᱚᱵ ᱞᱮᱫᱟ, ᱚᱱᱟ ᱫᱚ ᱥᱟᱢᱢᱟᱱᱤᱠ ᱢᱮᱱ ᱜᱟᱱᱚᱜᱼᱟ᱾ ᱟᱪᱪᱷᱟ᱾ ᱦᱳᱭ, ᱟᱫᱚ ᱦᱮᱨᱟ ᱫᱟ, ᱱᱚᱰᱮ ᱠᱟᱹᱴᱤᱡ ᱤᱧ ᱨᱟᱹᱯᱩᱫ ᱧᱚᱜ ᱥᱟᱱᱟᱧ ᱠᱟᱱᱟ᱾ ᱦᱚᱸᱜᱼᱚᱭ ᱡᱮ ᱱᱩᱭ ᱢᱤᱦᱤᱨ ᱦᱚᱸᱭ ᱮᱢᱟᱢ ᱠᱟᱱᱟ, ᱡᱟᱦᱟᱸ ᱫᱚ ᱥᱚᱯᱱᱚ ᱢᱤᱦᱤᱨ ᱯᱷᱟᱣᱩᱱᱰᱮᱥᱚᱱ ᱦᱚᱸ, ᱟᱨ ᱮᱯᱞᱟᱴᱟᱥ ᱯᱷᱟᱣᱩᱱᱰᱮᱥᱚᱱ, ᱡᱟᱦᱟᱸ ᱥᱩᱵᱷᱚᱢ ᱢᱩᱠᱷᱟᱨᱡᱤ ᱦᱚᱸ, ᱢᱮᱱᱠᱷᱟᱱ ᱦᱚᱸᱜᱼᱚᱭ ᱡᱮ ᱠᱚ ᱮᱢᱟ ᱯᱮ ᱠᱟᱱᱟ, ᱟᱨ ᱜᱤᱫᱽᱨᱟᱹ ᱦᱚᱸᱠᱚ ᱢᱮᱱ ᱠᱮᱜᱼᱟ ᱡᱮ ᱟᱞᱮ ᱴᱷᱮᱱ ᱠᱷᱚᱱ ᱫᱚ ᱯᱚᱭᱥᱟ ᱵᱟᱠᱚ ᱦᱟᱛᱟᱣ ᱮᱫᱟ, ᱢᱮᱱᱫᱚ ᱜᱟᱨᱡᱮᱱ ᱴᱷᱮᱱ ᱵᱟᱯᱮ ᱦᱟᱛᱟᱣᱮᱜᱼᱟ, ᱱᱚᱣᱟ ᱛᱤᱱᱟᱹᱜ ᱜᱟᱱ ᱥᱟᱹᱨᱤᱭᱟ? ᱦᱟᱛᱟᱣ ᱫᱟᱯᱮ ᱥᱮ ᱵᱟᱝ ᱜᱟᱨᱡᱮᱱ ᱴᱷᱮᱱ? ᱵᱟᱞᱮ ᱦᱟᱛᱟᱣᱟ ᱜᱟᱨᱡᱮᱱ ᱴᱷᱮᱱ ᱠᱷᱚᱱ᱾ ᱟᱨᱚ ᱱᱩᱠᱩ ᱟᱹᱛᱩ ᱨᱮ ᱜᱟᱨᱡᱮᱱ ᱦᱮᱱᱟᱜ ᱠᱚᱣᱟ, ᱠᱩᱞᱤ ᱫᱟᱲᱮᱭᱟᱠᱚᱣᱟ ᱯᱮ᱾ ᱟᱨᱚ ᱮᱠᱞᱟ ᱨᱮᱯᱮ ᱠᱩᱞᱤ ᱠᱚᱣᱟ, ᱦᱚᱭᱛᱳ ᱤᱧ ᱥᱟᱢᱟᱝ ᱨᱮᱫᱚ ᱵᱟᱝ ᱠᱚ ᱢᱮᱱᱟ ᱠᱚ, ᱵᱟᱨ ᱯᱟᱨᱥᱚᱱᱟᱞ ᱚᱲᱟᱜ ᱨᱮ ᱵᱚᱞᱚ ᱠᱟᱛᱮ ᱯᱮ ᱠᱩᱞᱤ ᱠᱚᱣᱟ ᱯᱮ᱾ ᱥᱚᱱᱛᱳᱥ ᱜᱚᱢᱠᱮ, ᱛᱟᱦᱚᱞᱮ ᱠᱤ ᱟᱢ ᱱᱚᱣᱟ ᱨᱮ ᱪᱮᱫ ᱮᱢ ᱢᱮᱱᱟ? ᱥᱟᱹᱨᱤ ᱜᱮ ᱟᱢ ᱦᱚᱸᱢ ᱢᱮᱱᱟ ᱡᱮ ᱡᱮᱦᱮᱛᱩ ᱜᱟᱨᱡᱮᱱ ᱴᱷᱮᱱ ᱵᱟᱢ ᱦᱟᱛᱟᱣᱮᱜᱼᱟ, ᱛᱟᱦᱚᱞᱮ ᱱᱚᱣᱟ ᱫᱚ ᱯᱷᱨᱤ ᱛᱮᱢ ᱯᱟᱲᱦᱟᱣᱮᱫ ᱠᱚᱣᱟ ᱥᱮ ᱪᱮᱫ ᱮᱢ ᱢᱮᱱᱟ? ᱵᱟᱝ, ᱵᱟᱝ, ᱯᱷᱨᱤ ᱫᱚ ᱵᱟᱝ ᱢᱮᱱ ᱜᱟᱱᱚᱜᱼᱟ᱾ ᱱᱚᱣᱟ ᱫᱚ ᱡᱟ ᱴᱩᱠᱩ ᱜᱤᱧ ᱧᱟᱢ ᱫᱟᱹᱧ, ᱦᱚᱭᱛᱳ ᱥᱚᱝᱥᱟᱨ ᱵᱟᱝ ᱪᱟᱞᱟᱜ ᱠᱟᱱ ᱛᱤᱧᱟᱹ, ᱱᱚᱣᱟ ᱢᱤᱫᱴᱤᱡ ᱟᱞᱟᱫᱟ ᱵᱮᱯᱟᱨ, ᱠᱤᱱᱛᱩ ᱡᱟ ᱴᱩᱠᱩ ᱜᱤᱧ ᱧᱟᱢᱟ ᱚᱱᱟ ᱫᱚᱧ ᱢᱮᱱᱟ ᱧᱟᱢ ᱜᱮ, ᱱᱚᱣᱟ ᱫᱚ ᱯᱷᱨᱤ ᱫᱚ ᱵᱟᱝ ᱢᱮᱱ ᱜᱟᱱᱚᱜᱼᱟ᱾ ᱟᱨᱚ ᱵᱩᱨᱩ ᱨᱮ ᱫᱚᱢᱮ 30ᱴᱟ ᱡᱟᱭᱜᱟ ᱨᱮ ᱱᱚᱝᱠᱟ ᱪᱟᱞᱟᱜ ᱠᱟᱱᱟ ᱛᱚ, ᱩᱱᱠᱩ ᱚᱱᱟ ᱠᱚᱨᱮ ᱯᱮ ᱠᱩᱞᱤ ᱫᱟᱲᱮᱭᱟᱠᱚᱣᱟ ᱯᱮ᱾ 30ᱴᱟ ᱡᱟᱭᱜᱟ ᱨᱮ, ᱢᱟᱱᱮ 30 ᱵᱩᱡᱷᱟᱹᱣ ᱫᱟᱲᱮᱭᱟᱜ ᱠᱟᱱᱟᱢ? ᱢᱟᱱᱮ 30ᱴᱤ ᱪᱟᱞᱟᱜ ᱠᱟᱱᱟ᱾ ᱦᱮᱸ, ᱟᱨ 30, 31ᱴᱟ ᱦᱩᱭᱩᱜᱼᱟ᱾ ᱛᱚ ᱨᱟᱢᱞᱟᱞ, ᱵᱩᱡᱷᱟᱹᱣ ᱧᱟᱢᱚᱜ ᱠᱟᱱᱟ ᱡᱮ ᱱᱚᱣᱟ ᱟᱡᱳᱫᱤᱭᱟᱹ ᱵᱩᱨᱩ ᱥᱩᱢᱩᱝ ᱨᱮᱜᱮ ᱱᱚᱝᱠᱟᱱ 30ᱴᱤ ᱥᱤᱥᱩ ᱥᱤᱠᱠᱷᱟ ᱠᱮᱱᱫᱨᱚ ᱪᱟᱞᱟᱜ ᱠᱟᱱᱟ᱾ ᱱᱚᱰᱮ ᱫᱚ ᱢᱤᱫᱴᱟᱝ ᱟᱹᱰᱤ ᱢᱟᱨᱟᱝ ᱦᱟᱦᱟᱲᱟ ᱠᱟᱛᱷᱟ᱾ ᱥᱟᱹᱨᱤᱜᱮ ᱟᱵᱚᱱᱟᱜ ᱥᱮᱪᱮᱫ ᱨᱮᱱᱟᱜ ᱞᱟᱹᱠᱛᱤ ᱢᱮᱱᱟᱜᱼᱟ᱾ ᱥᱚᱨᱠᱟᱨ ᱦᱚᱸ ᱠᱚᱢ ᱫᱚ ᱵᱟᱭ ᱮᱢᱚᱜ ᱠᱟᱱᱟ᱾ ᱮᱱᱛᱮ ᱨᱮᱦᱚᱸ ᱥᱚᱱᱛᱳᱥ ᱵᱟᱹᱵᱩ, ᱟᱢ ᱦᱚᱧ ᱠᱩᱞᱤ ᱛᱚᱨᱟ ᱢᱮᱜᱮᱭᱟ ᱚᱱᱟ ᱠᱟᱛᱷᱟ ᱜᱮ᱾ ᱥᱚᱨᱠᱟᱨ ᱛᱚ ᱮᱢᱚᱜ ᱠᱟᱱᱟ, ᱥᱳᱲᱮ ᱮᱢᱚᱜ ᱠᱟᱱᱟᱭ, ᱵᱮᱞᱮ ᱮᱢᱚᱜ ᱠᱟᱱᱟᱭ, ᱟᱯᱮ ᱯᱮᱨᱟᱞᱟᱞ ᱨᱮ ᱟᱛᱳ ᱟᱛᱳ ᱨᱮ ᱱᱚᱝᱠᱟ ᱡᱩᱫᱤ ᱯᱮ ᱠᱷᱩᱞᱟᱹᱣᱟ, ᱛᱟᱦᱚᱞᱮ ᱥᱚᱨᱠᱟᱨᱟᱜ ᱯᱨᱳᱜᱨᱟᱢ ᱠᱚ, ᱯᱨᱚᱠᱚᱞᱯᱚ ᱫᱚ ᱯᱷᱞᱚᱯ ᱩᱛᱟᱹᱨᱚᱜ ᱛᱟᱭᱟ᱾ ᱪᱮᱫ ᱤᱧ ᱢᱮᱱᱟ, ᱥᱚᱨᱠᱟᱨᱟᱜ ᱫᱚ ᱡᱚᱛᱚ ᱠᱚ ᱦᱚᱭᱛᱳ ᱥᱤᱠᱠᱷᱟ ᱨᱮᱭᱟᱜ ᱤᱭᱟᱹ ᱫᱚ ᱱᱤᱛᱚᱜ ᱫᱚᱯᱮ ᱵᱩᱡᱽ ᱟᱠᱟᱫ ᱛᱟᱵᱚᱱ ᱜᱮᱭᱟ ᱪᱮᱫ ᱞᱮᱠᱟ ᱪᱟᱞᱟᱜ ᱠᱟᱱᱟ ᱯᱨᱟᱭᱢᱟᱨᱤ ᱨᱮᱭᱟᱜ ᱫᱚ᱾ ᱛᱟᱨᱯᱚᱨᱮ ᱤᱧ ᱠᱷᱚᱡ ᱫᱚ ᱚᱱᱟ ᱫᱚ ᱜᱟᱨᱡᱮᱱ ᱠᱚ ᱟᱨᱚ ᱵᱮᱥᱤ ᱠᱚ ᱞᱟᱹᱭ ᱫᱟᱲᱮᱭᱟᱜᱼᱟ ᱡᱮ ᱯᱨᱟᱭᱢᱟᱨᱤ ᱨᱮ ᱥᱠᱩᱞ ᱫᱚ, ᱡᱮᱦᱮᱛᱩ ᱩᱱᱠᱩ ᱨᱮᱱ ᱜᱤᱫᱽᱨᱟᱹ ᱫᱚ ᱯᱨᱟᱭᱢᱟᱨᱤ ᱯᱟᱲᱦᱟᱜ ᱠᱟᱱᱟ ᱠᱚ, ᱩᱱᱠᱩ ᱠᱚ ᱞᱟᱹᱭ ᱫᱟᱲᱮᱭᱟᱯᱮᱭᱟ ᱡᱮ ᱯᱨᱟᱭᱢᱟᱨᱤ ᱥᱚᱨᱠᱟᱨ ᱥᱠᱩᱞ ᱨᱮᱭᱟᱜ ᱚᱵᱚᱥᱛᱟ ᱪᱮᱫ ᱞᱮᱠᱟ ᱦᱩᱭ ᱠᱟᱱᱟ ᱢᱮᱱᱛᱮ᱾ ᱩᱱᱠᱩ ᱫᱚ ᱜᱟᱨᱡᱮᱱ ᱴᱷᱮᱱ ᱜᱮᱯᱮ ᱧᱟᱢᱟ ᱯᱮ᱾ ᱞᱟᱹᱭ ᱜᱟᱱᱚᱜᱼᱟ, ᱱᱚᱣᱟ ᱫᱚ ᱮᱠᱥᱴᱨᱟ ᱴᱚᱱᱤᱠ ᱮᱢᱟ ᱠᱚ ᱠᱟᱱ ᱞᱮᱠᱟ᱾ ᱢᱮᱱᱫᱚ ᱟᱵᱚ ᱨᱮᱱ ᱢᱟᱪᱮᱫ ᱠᱚᱯᱮ ᱵᱮᱱᱟᱣ ᱟᱠᱟᱱ ᱛᱟᱵᱚᱱᱟ, ᱡᱮ ᱟᱵᱚᱨᱮᱱ ᱜᱤᱫᱟᱹᱨ ᱯᱤᱫᱟᱹᱨ ᱠᱚ ᱱᱟᱯᱟᱭ ᱧᱚᱜ ᱥᱮᱪᱮᱫ ᱠᱚ ᱧᱟᱢ ᱢᱟ᱾ ᱥᱚᱱᱛᱳᱥ ᱵᱟᱹᱵᱩ, ᱢᱩᱪᱟᱹᱫ ᱨᱮ ᱫᱤᱥᱚᱢ ᱦᱚᱲ ᱠᱚ ᱧᱮᱞ ᱢᱮᱭᱟ, ᱱᱚᱣᱟᱴᱟᱜ ᱮᱯᱤᱥᱳᱰ ᱞᱤᱧ ᱢᱩᱪᱟᱹᱫᱟ, ᱚᱱᱟ ᱛᱟᱭᱚᱢ ᱟᱨᱵᱚᱱ ᱛᱷᱩᱛᱤᱭᱟ᱾ ᱡᱮᱞᱮᱧᱚᱜ ᱠᱟᱱᱟ ᱵᱷᱤᱰᱤᱭᱳ, ᱟᱹᱰᱤ ᱜᱷᱟᱹᱲᱤᱡ ᱧᱮᱞ ᱦᱚᱲ ᱵᱟᱝ ᱥᱟᱱᱟ ᱠᱚᱣᱟ᱾ ᱟᱢᱟᱜ ᱱᱤᱛ ᱚᱠᱛᱚ ᱨᱮ ᱟᱵᱚᱨᱮᱱ ᱟᱹᱰᱤ ᱟᱭᱢᱟ ᱥᱩᱥᱟᱹᱨᱤᱭᱟᱹ ᱠᱚ ᱢᱮᱱᱟᱜ ᱠᱚᱣᱟ, ᱪᱟᱹᱠᱨᱤ ᱵᱟᱹᱠᱨᱤ ᱦᱚᱲ ᱠᱚ ᱢᱮᱱᱟᱜ ᱠᱚᱣᱟ, ᱪᱮᱫ ᱪᱮᱫ ᱚᱵᱷᱟᱵᱽ ᱢᱮᱱᱟᱜ ᱛᱟᱢᱟ? ᱚᱵᱷᱟᱵᱽ ᱫᱚ ᱤᱧᱟᱹᱜ ᱫᱚ ᱱᱚᱣᱟ ᱫᱚ ᱡᱮᱦᱮᱛᱩ ᱱᱚᱣᱟ ᱫᱚ ᱤᱧᱟᱹᱜ ᱫᱚ ᱯᱟᱨᱥᱚᱱᱟᱞ ᱜᱷᱚᱨ, ᱚᱲᱟᱜ ᱠᱟᱱ ᱜᱮᱭᱟ᱾ ᱦᱟᱸᱰᱮ ᱡᱟᱦᱟᱸ ᱡᱮᱞᱮ ᱥᱮᱫ ᱨᱮ ᱧᱮᱞ ᱧᱟᱢ ᱞᱮᱫᱟ, ᱚᱱᱟ ᱫᱚ ᱦᱟᱸᱜ ᱵᱟᱝ ᱠᱟᱱᱟ, ᱠᱤᱱᱛᱩ ᱱᱚᱣᱟ ᱫᱚ ᱤᱧᱟᱹᱜ ᱫᱚ ᱯᱟᱨᱥᱚᱱᱟᱞ ᱠᱟᱱ ᱜᱮᱭᱟ᱾ ᱢᱮᱱᱠᱷᱟᱱ ᱠᱟᱹᱴᱤᱡ ᱜᱟᱱ ᱠᱚ ᱥᱟᱦᱟᱡᱽᱡᱚ ᱠᱟᱫᱤᱧᱟ, 25,000 ᱜᱟᱱ ᱴᱟᱠᱟ ᱞᱮᱠᱟ ᱠᱚ ᱥᱟᱦᱟᱡᱽᱡᱚ ᱠᱟᱫᱤᱧᱟ᱾ ᱢᱮᱱᱠᱷᱟᱱ ᱱᱚᱣᱟ ᱫᱚ ᱤᱧᱟᱹᱜ ᱫᱚ ᱤᱧ ᱛᱮᱜᱮ ᱵᱟᱹᱠᱤ ᱫᱚᱧ ᱠᱷᱚᱨᱪᱟ ᱟᱠᱟᱫᱟ᱾ ᱱᱚᱣᱟ ᱚᱲᱟᱜ ᱨᱮ ᱠᱷᱚᱨᱪᱟ ᱫᱚ ᱱᱚᱣᱟ ᱡᱟᱦᱟᱸ ᱚᱲᱟᱜ ᱠᱚ ᱱᱚᱜᱼᱚᱭ ᱮᱢ ᱵᱮᱱᱟᱣ ᱟᱠᱟᱫᱼᱟ, ᱢᱮᱱᱠᱷᱟᱱ ᱟᱹᱰᱤ ᱵᱮᱥ, ᱟᱹᱰᱤ ᱥᱚᱠᱛᱚ ᱠᱮᱴᱮᱡ ᱜᱮᱭᱟ᱾ ᱱᱚᱣᱟ ᱚᱠᱚᱭᱟᱜ ᱯᱚᱭᱥᱟ ᱛᱮ? ᱱᱚᱣᱟ ᱫᱚ ᱤᱧᱟᱹᱜ ᱯᱚᱭᱥᱟ ᱛᱮᱜᱮ᱾ ᱤᱧ ᱨᱮᱱ ᱢᱮᱨᱚᱢ ᱰᱟᱹᱝᱨᱤ ᱛᱟᱦᱮᱸ ᱠᱟᱱᱟ ᱠᱚ, ᱛᱟᱨᱯᱚᱨᱮ ᱥᱩᱠᱨᱤ ᱠᱚᱧ ᱟᱹᱥᱩᱞ ᱞᱮᱫ ᱠᱚᱣᱟ, ᱩᱱᱠᱩ ᱠᱚ ᱟᱹᱠᱷᱨᱤᱧ ᱠᱟᱛᱮ ᱱᱚᱣᱟ ᱚᱲᱟᱜ ᱫᱚᱧ ᱵᱮᱱᱟᱣ ᱟᱠᱟᱫᱟ᱾ ᱱᱚᱣᱟ ᱚᱲᱟᱜ ᱨᱮᱭᱟᱜ ᱠᱷᱚᱨᱪᱟ ᱫᱚ ᱟᱱᱩᱢᱟᱱᱤᱠ ᱯᱮ ᱵᱩᱡᱽ ᱫᱟᱲᱮᱭᱟᱜ ᱠᱟᱱ ᱜᱮᱭᱟ᱾ ᱩᱱᱠᱩ 25,000 ᱠᱚ ᱥᱟᱦᱟᱡᱽᱡᱚ ᱟᱠᱟᱫᱤᱧᱟ, ᱦᱟᱹᱱᱤ ᱱᱟᱹᱭ, ᱚᱱᱟ ᱦᱚᱸ ᱢᱤᱫ ᱦᱚᱲ ᱫᱚ ᱵᱟᱝ᱾ ᱧᱩᱛᱩᱢ ᱦᱚᱧ ᱞᱟᱹᱭ ᱟᱯᱮ ᱠᱟᱱᱟ, ᱱᱩᱭ ᱡᱟᱦᱟᱸᱭ ᱪᱟᱞᱟᱣ ᱮᱫᱟᱭ ᱥᱚᱯᱱᱚ ᱢᱤᱦᱤᱨ, ᱩᱱᱤ ᱤᱱᱟᱹ ᱨᱤᱱᱟᱹᱫᱷᱟᱨᱤ ᱨᱟᱭ, ᱛᱟᱨᱯᱚᱨᱮ ᱢᱤᱫᱴᱮᱡ ᱫᱷᱚᱨᱚᱢᱵᱤᱨ ᱯᱚᱨᱟᱢᱟᱱᱤᱠ, ᱡᱟᱫᱚᱵᱯᱩᱨ ᱵᱤᱥᱥᱚᱵᱤᱫᱽᱫᱟᱞᱚᱭ ᱨᱤᱡ ᱤᱭᱟᱹ ᱠᱟᱱᱟ, ᱥᱴᱩᱰᱮᱱᱴ, ᱢᱤᱫᱴᱤᱡ ᱡᱷᱩᱢᱩᱨ ᱥᱤᱞᱯᱤ ᱠᱟᱱᱟᱭ᱾ ᱟᱨ ᱛᱟᱨᱯᱚᱨᱮ ᱱᱩᱭ ᱥᱳᱵᱷᱚᱱ ᱢᱩᱠᱷᱟᱨᱡᱤ 10,000 ᱮ ᱮᱢᱟ ᱠᱟᱫᱤᱧᱟ᱾ ᱟᱸᱡᱚᱢᱮᱫ ᱵᱚᱱ ᱥᱟᱱᱟᱢ ᱫᱤᱥᱚᱢ ᱦᱚᱲ, ᱱᱚᱣᱟ ᱡᱟᱦᱟᱸ ᱚᱲᱟᱜ ᱢᱮᱱᱟᱜᱼᱟ, ᱛᱤᱱᱟᱹᱜ ᱜᱟᱱ ᱯᱚᱭᱥᱟ ᱠᱷᱚᱨᱪᱟ ᱫᱟᱲᱮᱭᱟᱜᱼᱟ? ᱛᱟᱦᱚᱞᱮ ᱟᱵᱚ ᱵᱚᱱ ᱧᱮᱞᱮᱫᱼᱟ, ᱟᱹᱰᱤ ᱢᱟᱨᱟᱝ ᱡᱟᱦᱟᱸ ᱢᱤᱫᱴᱮᱱ ᱠᱟᱛᱷᱟ ᱩᱠᱩᱨᱮ ᱢᱮᱱᱟᱜᱼᱟ, ᱫᱟᱱᱟᱝ ᱨᱮ ᱢᱮᱱᱟᱜᱼᱟ, ᱥᱮ ᱵᱟᱵᱚᱱ ᱵᱟᱲᱟᱭ ᱠᱟᱱ ᱛᱟᱦᱮᱸᱫ, ᱡᱟᱦᱟᱸ ᱫᱚ ᱱᱚᱣᱟ ᱚᱡᱚᱫᱤᱭᱟᱹ ᱵᱩᱨᱩ ᱢᱚᱴᱟᱢᱩᱴᱤ ᱢᱚᱬᱮ ᱜᱚᱴᱮᱡ ᱵᱞᱚᱠ ᱱᱚᱣᱟᱭ ᱫᱚᱠᱷᱚᱞ ᱟᱠᱟᱫᱟ᱾ ᱥᱟᱹᱨᱤ ᱜᱮᱛᱚ? ᱦᱮᱸ, ᱢᱚᱬᱮ ᱜᱚᱴᱮᱡ ᱵᱞᱚᱠ, ᱢᱚᱬᱮ ᱜᱚᱴᱮᱡ᱾ ᱪᱮᱫ ᱪᱮᱫ ᱵᱞᱚᱠ? ᱟᱲᱥᱟ, ᱵᱚᱞᱚᱨᱟᱢᱯᱩᱨ, ᱛᱟᱨᱯᱚᱨ ᱵᱟᱜᱽᱢᱩᱱᱰᱤ, ᱡᱷᱟᱞᱫᱟ 1, ᱡᱷᱟᱞᱫᱟ 2᱾ ᱴᱷᱤᱠ᱾ ᱱᱚᱜᱼᱚᱭ ᱦᱩᱭᱱᱟ᱾ ᱟᱸᱡᱚᱢᱮᱜᱼᱟ ᱵᱚᱱ, ᱢᱚᱬᱮ ᱜᱚᱴᱮᱡ ᱵᱞᱚᱠ, ᱢᱟᱱᱮ ᱠᱟᱹᱴᱤᱡ ᱢᱟᱹᱴᱤᱡ ᱵᱩᱨᱩ ᱫᱚ ᱵᱟᱝ ᱠᱟᱱᱟ᱾ ᱢᱟᱱᱮ ᱵᱩᱨᱩ ᱪᱚᱴ ᱨᱮ ᱫᱮᱡ ᱠᱟᱛᱮ ᱴᱩᱨᱤᱥᱴ ᱠᱚ ᱢᱮᱱᱟ ᱡᱮ ᱚᱡᱚᱫᱤᱭᱟᱹ ᱵᱩᱨᱩ ᱚᱠᱟ ᱥᱮᱫ ᱢᱮᱱᱟᱜᱼᱟ᱾ ᱵᱩᱨᱩ ᱪᱚᱴ ᱨᱮ ᱫᱮᱡ ᱠᱟᱛᱮ ᱢᱮᱱᱟ ᱚᱡᱚᱫᱤᱭᱟᱹ ᱵᱩᱨᱩ ᱚᱠᱟ ᱥᱮᱫ ᱨᱮ ᱢᱮᱱᱟᱜᱼᱟ, ᱟᱸᱫᱟᱜ ᱛᱟᱣᱟᱜ ᱪᱟᱵᱟᱜ ᱟᱢ᱾ 84ᱴᱤ ᱥᱮ 85ᱴᱤ ᱟᱹᱛᱩ ᱢᱮᱱᱟᱜᱼᱟ, ᱢᱚᱬᱮ ᱜᱚᱴᱮᱡ ᱵᱞᱚᱠ ᱮ ᱫᱚᱠᱷᱚᱞ ᱟᱠᱟᱫᱟ᱾ ᱟᱨ ᱞᱟᱹᱭ ᱠᱮᱜᱼᱟᱭ ᱪᱮᱫ ᱞᱮᱠᱟ, 30ᱴᱤ ᱱᱚᱝᱠᱟᱱᱟᱜ ᱥᱮᱱᱴᱟᱨ ᱪᱟᱞᱟᱜ ᱠᱟᱱᱟ, ᱟᱭᱟᱜ ᱡᱟᱦᱟᱸ ᱞᱮᱠᱟ ᱱᱳᱴᱤᱥ ᱟᱠᱟᱫᱼᱟᱭ᱾ ᱢᱮᱱᱠᱷᱟᱱ ᱵᱩᱡᱽ ᱫᱟᱲᱮᱭᱟᱜ ᱠᱟᱱᱟ ᱵᱚᱱ, ᱢᱮᱱᱠᱷᱟᱱ ᱪᱮᱫ ᱞᱮᱠᱟ ᱵᱷᱟᱵᱮ ᱟᱠᱚᱣᱟᱜ ᱡᱟᱦᱟᱸ ᱥᱟᱵ ᱥᱟᱢᱴᱟᱣ, ᱱᱚᱣᱟ ᱡᱟᱦᱟᱸ ᱚᱞᱚᱜ ᱯᱟᱲᱦᱟᱣ ᱨᱮᱱᱟᱜ ᱰᱟᱦᱟᱨ, ᱟᱨ ᱡᱟᱦᱟᱸ ᱞᱮᱠᱟ ᱵᱷᱟᱵᱮ ᱠᱚ ᱜᱚᱲᱚ ᱟᱠᱚ ᱠᱟᱱᱟ᱾ ᱟᱪᱪᱷᱟ, ᱜᱚᱴᱟ ᱵᱩᱨᱩ ᱱᱚᱣᱟ 30ᱴᱤ ᱡᱟᱦᱟᱸ ᱛᱤᱱᱟᱹᱜ ᱪᱟᱞᱟᱜ ᱠᱟᱱ ᱛᱟᱯᱮᱭᱟ, ᱜᱚᱴᱟ ᱵᱩᱨᱩ ᱠᱤ ᱱᱚᱝᱠᱟ ᱯᱷᱟᱣᱩᱱᱰᱮᱥᱚᱱ ᱠᱚ ᱜᱚᱲᱚ ᱟᱛᱮᱫ ᱜᱮ? ᱦᱮᱸ, ᱜᱚᱴᱟ ᱱᱚᱣᱟ NGO ᱠᱷᱚᱡ ᱜᱮ ᱪᱟᱞᱟᱜᱼᱟ, ᱡᱟᱦᱟᱸ ᱛᱤᱱᱟᱹᱜ ᱜᱮ ᱢᱮᱱᱟᱜ ᱵᱩᱨᱩ ᱨᱮ ᱡᱚᱛᱚ NGO ᱠᱷᱚᱡ ᱜᱮ ᱪᱟᱞᱟᱜᱼᱟ᱾ ᱦᱮᱸ, ᱢᱟᱱᱮ ᱛᱚ ᱫᱤᱥᱚᱢ ᱦᱚᱲ ᱧᱮᱞᱮᱫᱼᱟ ᱵᱚᱱ ᱡᱮ ᱥᱟᱹᱨᱤᱜᱮ ᱡᱟᱦᱟᱸᱭ ᱠᱚᱵᱚᱱ, ᱡᱟᱦᱟᱸ ᱟᱵᱚᱣᱟᱜ ᱡᱚᱞ ᱡᱚᱱᱛᱚ ᱠᱟᱛᱷᱟ ᱠᱟᱱᱟ ᱡᱮ ᱛᱩᱲᱤ ᱵᱟᱲᱜᱮ ᱥᱟᱺᱜᱤᱧ ᱠᱷᱚᱡ ᱫᱚ ᱡᱷᱩᱲ ᱜᱮ ᱧᱮᱞᱚᱜᱼᱟ, ᱢᱮᱱᱠᱷᱟᱱ ᱥᱟᱹᱨᱤᱜᱮ ᱥᱩᱨ ᱨᱮᱵᱚᱱ ᱦᱮᱡ ᱞᱮᱱᱠᱷᱟᱱ ᱟᱨᱚ ᱵᱮᱥ ᱪᱮᱦᱨᱟ ᱵᱚᱱ ᱵᱩᱡᱷᱟᱹᱣᱟ᱾ ᱡᱟᱦᱟᱸ ᱞᱮᱠᱟ ᱥᱟᱶᱛᱟ ᱮᱵᱷᱮᱱᱮ ᱢᱮᱱ ᱟᱠᱟᱫ ᱜᱮᱭᱟ ᱠᱟᱛᱷᱟ ᱠᱚ, ᱡᱩᱫᱤ ᱟᱢᱟᱜ ᱡᱟᱦᱮᱨ ᱛᱟᱦᱮᱱ ᱛᱟᱢᱟ ᱠᱩᱞᱦᱤ ᱢᱩᱪᱟᱹᱫ ᱨᱮ ᱟᱨ ᱟᱢ ᱚᱲᱟᱜ ᱠᱷᱚᱱ ᱵᱚᱸᱜᱟᱭᱟ, ᱢᱮᱱᱟᱢ ᱱᱚᱰᱮ ᱠᱷᱚᱡ ᱜᱤᱧ ᱵᱚᱸᱜᱟᱭᱟ, ᱟᱢ ᱫᱚ ᱱᱚᱰᱮ ᱠᱟᱱᱟᱢ ᱱᱟᱭᱠᱮ, ᱚᱲᱟᱜ ᱠᱷᱚᱱ ᱵᱚᱸᱜᱟᱭᱟ, ᱟᱢ ᱡᱟᱦᱮᱨ ᱛᱟᱢ ᱠᱩᱞᱦᱤ ᱢᱩᱪᱟᱹᱫ ᱨᱮ᱾ ᱚᱱᱟ ᱠᱷᱟᱹᱛᱤᱨ ᱫᱮᱞᱟ ᱥᱮ ᱫᱤᱥᱚᱢ ᱦᱚᱲ ᱠᱟᱹᱴᱤᱡ ᱵᱚᱱ ᱨᱟᱠᱟᱵ ᱢᱟ ᱟᱵᱚᱣᱟᱜ ᱵᱩᱨᱩ ᱪᱮᱛᱟᱱ ᱥᱮᱱ, ᱡᱮᱦᱮᱛᱩ ᱱᱟᱜᱟᱢ ᱟᱱᱟᱜ ᱴᱷᱟᱶ ᱠᱟᱱᱟ, ᱠᱟᱹᱴᱤᱡ ᱵᱚᱱ ᱴᱩᱸᱰᱟᱹᱝ ᱨᱟᱠᱟᱵ ᱢᱟ, ᱵᱩᱨᱩ ᱨᱮ ᱪᱮᱫ ᱢᱮᱱᱟᱜᱼᱟ ᱟᱨ ᱪᱮᱫ ᱵᱟᱲᱟᱭ ᱦᱚᱪᱚ ᱥᱟᱱᱟᱭᱮᱫ ᱞᱮᱭᱟ ᱫᱤᱥᱚᱢ ᱦᱚᱲ ᱠᱚ ᱡᱮ ᱱᱚᱰᱮ ᱪᱮᱫ ᱪᱮᱠᱟᱣ ᱠᱟᱱᱟ, ᱢᱩᱞ ᱡᱟᱦᱟᱸ ᱩᱫᱽᱫᱮᱥᱥᱚ ᱪᱮᱫ ᱠᱟᱱᱟ᱾ ᱮᱱᱟᱱ ᱨᱮᱜᱮ ᱥᱟᱶᱛᱟ ᱮᱵᱷᱮᱱ ᱨᱮᱱ ᱴᱤᱢ ᱞᱮᱠᱟᱛᱮ ᱡᱟᱦᱟᱸ ᱛᱤᱱᱟᱹᱜ ᱞᱮ ᱥᱮᱴᱮᱨ ᱞᱮᱱ, ᱟᱨ ᱛᱮᱦᱮᱧ ᱦᱚᱸ ᱡᱟᱦᱟᱸ ᱞᱮ ᱥᱮᱴᱮᱨ ᱟᱠᱟᱱ, ᱢᱮᱱᱫᱚ ᱴᱤᱵᱷᱤ ᱫᱤᱥᱚᱢ ᱤᱭᱩᱴᱩᱵᱽ ᱪᱮᱱᱮᱞ ᱥᱮ ᱚᱱᱤᱞ ᱪᱚᱱᱫᱨᱚ ᱢᱟᱱᱰᱤ ᱚᱯᱷᱤᱥᱤᱭᱟᱞ ᱥᱮ ᱵᱤᱫᱩ ᱪᱟᱸᱫᱟᱱ ᱥᱮ ᱥᱟᱶᱛᱟ ᱮᱵᱷᱮᱱ ᱠᱷᱚᱡ ᱛᱮᱦᱮᱧ ᱦᱚᱸ ᱡᱟᱦᱟᱸᱭ ᱫᱟᱱᱟᱝ, ᱡᱟᱦᱟᱸᱭ ᱫᱟᱯᱟᱞ, ᱡᱟᱦᱟᱸᱭ ᱢᱤᱫᱴᱮᱱ ᱵᱟᱹᱲᱤᱡ ᱢᱤᱫᱴᱮᱱ ᱯᱨᱚᱠᱨᱤᱭᱟ ᱥᱮ ᱵᱟᱹᱲᱤᱡ ᱯᱨᱚᱵᱷᱟᱵᱽ ᱯᱟᱲᱟᱣᱟᱭ ᱢᱟ, ᱚᱱᱠᱟ ᱫᱚ ᱵᱟᱝ᱾ ᱟᱯᱮ ᱥᱟᱹᱨᱤᱭᱟᱜ ᱵᱟᱲᱟᱭ ᱦᱚᱪᱚ ᱞᱟᱹᱜᱤᱫ ᱜᱮ ᱛᱮᱦᱮᱧ ᱱᱚᱣᱟ ᱵᱩᱨᱩ ᱪᱮᱛᱟᱱ ᱨᱟᱠᱟᱵ᱾ ᱨᱟᱢᱞᱟᱞ, ᱟᱞᱟᱝ ᱛᱟᱞᱟᱨᱮ ᱢᱤᱫᱴᱟᱝ ᱠᱟᱛᱷᱟᱧ ᱞᱟᱹᱭ ᱛᱚᱨᱟ ᱠᱟᱜᱼᱟ, ᱥᱚᱱᱛᱳᱥ ᱵᱟᱹᱵᱩ ᱢᱮᱱᱟᱭᱟ᱾ ᱧᱮᱧᱮᱞᱤᱭᱟᱹ ᱠᱚ, ᱱᱚᱣᱟ ᱤᱧ ᱦᱚᱧ ᱢᱮᱛᱟ ᱠᱚᱣᱟ ᱡᱮ ᱨᱟᱢᱞᱟᱞ ᱢᱟᱱᱰᱤᱭᱟᱜ ᱥᱟᱶᱛᱟ ᱮᱵᱷᱮᱱ, ᱦᱮᱨᱮᱞ ᱦᱮᱢᱵᱨᱚᱢᱟᱜ ᱴᱤᱵᱷᱤ ᱫᱤᱥᱚᱢ ᱟᱨ ᱵᱤᱫᱩ ᱪᱟᱸᱫᱟᱱ ᱚᱯᱷᱤᱥᱤᱭᱟᱞ ᱥᱟᱶᱛᱮ ᱚᱱᱤᱞ ᱪᱚᱱᱫᱨᱚ ᱢᱟᱱᱰᱤᱭᱟᱜ, ᱚᱠᱚᱭ ᱦᱚᱸ ᱯᱟᱞᱮᱱ ᱥᱟᱶᱛᱟ ᱵᱟᱹᱭᱨᱤ ᱫᱚ ᱴᱷᱤᱠ ᱵᱟᱝ ᱠᱟᱱᱟ ᱵᱚᱱ, ᱤᱧᱟᱹᱜ ᱢᱮᱱᱛᱮ ᱢᱮᱱᱟᱜᱼᱟ᱾ ᱪᱮᱫᱟᱜ ᱵᱟᱝᱢᱟ ᱥᱟᱱᱟᱢᱟᱜ ᱦᱚᱲᱢᱚ ᱨᱮᱜᱮ ᱥᱟᱱᱛᱟᱲ ᱢᱟᱭᱟᱢ ᱞᱤᱸᱡᱤᱜ ᱠᱟᱱᱟ, ᱟᱨ ᱥᱟᱱᱛᱟᱲ ᱡᱟᱹᱛᱤ ᱡᱩᱫᱤ ᱠᱚ ᱰᱮᱵᱷᱞᱚᱯᱚᱜᱼᱟ, ᱜᱚᱨᱚᱵᱽ ᱫᱚ ᱟᱞᱮᱭᱟᱜ ᱦᱚᱸ, ᱟᱢᱟᱜ ᱦᱚᱸ, ᱤᱧᱟᱹᱜ ᱦᱚᱸ, ᱨᱟᱢᱞᱟᱞᱟᱜ ᱦᱚᱸ᱾ ᱴᱷᱤᱠ, ᱥᱮ ᱪᱮᱫ? ᱴᱷᱤᱠ, ᱴᱷᱤᱠ᱾ ᱮᱱᱛᱮ ᱨᱮᱦᱚᱸ ᱠᱤᱪᱷᱩ ᱦᱚᱲ ᱟᱹᱰᱤ ᱥᱟᱺᱜᱤᱧ ᱠᱷᱚᱱ ᱛᱟᱦᱮᱸ ᱠᱟᱛᱮ ᱟᱹᱰᱤ ᱟᱭᱢᱟ ᱨᱚᱠᱚᱢ ᱠᱟᱛᱷᱟ ᱠᱚ ᱞᱟᱹᱭᱫᱟ᱾ ᱠᱤᱱᱛᱩ ᱥᱚᱱᱛᱳᱥ ᱵᱟᱹᱵᱩ, ᱤᱧ ᱢᱟ ᱡᱮᱞᱮᱧ ᱥᱮᱨᱮᱧ ᱦᱤᱡᱩᱜ ᱵᱟᱝ ᱥᱟᱱᱟᱧ ᱠᱟᱱ ᱛᱟᱦᱮᱸᱫ, ᱴᱤᱵᱷᱤ ᱫᱤᱥᱚᱢ ᱵᱟᱭ ᱦᱤᱡᱩᱜ ᱠᱟᱱ ᱛᱟᱦᱮᱸᱫ, ᱥᱟᱶᱛᱟ ᱮᱵᱷᱮᱱ ᱛᱮᱠᱚ ᱠᱚ ᱦᱮᱡᱼᱟ᱾ ᱟᱢ ᱤᱧ ᱵᱟᱨ ᱵᱟᱨᱮᱢ ᱯᱷᱳᱱᱟᱹᱧ ᱠᱟᱱ ᱛᱟᱦᱮᱸᱫ, ᱪᱮᱫ ᱞᱟᱹᱭ ᱥᱟᱱᱟᱭᱮᱫ ᱢᱮ ᱛᱟᱦᱮᱸᱫ? ᱢᱟᱱᱮ ᱢᱚᱪᱟ ᱨᱮᱱᱟᱜ ᱚᱠᱟ ᱴᱷᱮᱱᱟᱜ ᱠᱟᱛᱷᱟ ᱟᱢ ᱵᱟᱢ ᱯᱩᱥᱴᱟᱹᱣ ᱫᱟᱲᱮᱭᱟᱜ ᱠᱟᱱᱟ, ᱚᱠᱚᱭ ᱴᱷᱮᱱ ᱵᱟᱢ ᱞᱟᱹᱭ ᱫᱟᱲᱮᱭᱟᱜ ᱠᱟᱱ ᱛᱟᱦᱮᱸᱫ? ᱤᱧ ᱫᱚ ᱫᱤᱥᱚᱢ ᱦᱚᱲ ᱴᱷᱮᱱ ᱱᱚᱣᱟ ᱜᱤᱧ ᱢᱮᱱᱟ, ᱱᱚᱣᱟ ᱠᱷᱟᱹᱛᱤᱨ ᱛᱮᱜᱮ ᱴᱤᱵᱷᱤ ᱫᱤᱥᱚᱢ ᱫᱚᱧ ᱱᱮᱣᱛᱟ ᱞᱮᱫᱮᱭᱟ ᱡᱮ ᱟᱡᱳᱫᱤᱭᱟᱹ ᱵᱩᱨᱩ ᱨᱮ ᱟᱨᱚ ᱫᱚᱢᱮ ᱜᱟᱱ ᱱᱚᱝᱠᱟ ᱚᱯᱚᱥᱚᱴᱚ ᱟᱹᱛᱩ ᱢᱮᱱᱟᱜ ᱟᱠᱟᱫᱟ᱾ ᱱᱚᱝᱠᱟ ᱜᱮ ᱟᱨᱚ ᱟᱞᱮ ᱢᱟᱪᱮᱛᱤᱭᱟᱹ ᱥᱚᱢᱟᱡᱽ ᱞᱟᱦᱟ ᱞᱟᱹᱜᱤᱫ ᱢᱮᱱᱟᱜ ᱟᱠᱟᱫ ᱞᱮᱭᱟ, ᱡᱟᱛᱮ ᱡᱚᱛᱚ ᱦᱚᱲ ᱜᱮᱠᱚ ᱧᱮᱞ ᱞᱮᱢᱟ ᱟᱞᱮ ᱦᱚᱸ ᱡᱮ ᱥᱚᱢᱟᱡᱽ ᱞᱮ ᱞᱟᱦᱟᱭᱮᱫᱟ ᱢᱮᱱᱛᱮ᱾ ᱢᱤᱫᱴᱤᱡ ᱟᱹᱛᱩ ᱨᱮ ᱡᱮ ᱜᱤᱫᱽᱨᱟᱹ ᱯᱟᱲᱦᱟᱣ ᱠᱟᱛᱮ ᱥᱚᱢᱟᱡᱽ ᱢᱟᱨᱟᱝᱚᱜᱼᱟ, ᱚᱱᱠᱟᱱᱟᱜ ᱵᱮᱯᱟᱨ ᱫᱚ ᱵᱟᱝ ᱠᱟᱱᱟ᱾ ᱜᱚᱴᱟ ᱟᱡᱳᱫᱤᱭᱟᱹ ᱵᱩᱨᱩ ᱨᱮ ᱡᱚᱛᱚ ᱠᱷᱚᱱ ᱵᱟᱝ ᱠᱚ ᱱᱚᱝᱠᱟ ᱥᱚᱢᱟᱡᱽ ᱠᱚ ᱞᱟᱦᱟᱭᱟ ᱡᱚᱛᱚ ᱠᱚ ᱥᱟᱱᱟᱢ ᱠᱚᱛᱮ, ᱢᱮᱱᱠᱷᱟᱱ ᱵᱟᱝ ᱞᱟᱦᱟ ᱫᱟᱲᱮᱭᱟᱜᱼᱟ ᱢᱤᱫ ᱦᱚᱲ ᱛᱮᱫᱚ᱾ ᱡᱚᱛᱚ ᱠᱷᱚᱱ ᱵᱟᱝ ᱠᱚ ᱥᱮᱪᱮᱫᱚᱜᱼᱟ, ᱵᱟᱝ ᱥᱟᱯᱳᱨᱴ ᱵᱟᱝ ᱠᱚ ᱮᱢᱟ, ᱛᱚᱛᱚ ᱠᱷᱚᱱ ᱟᱡᱳᱫᱤᱭᱟᱹ ᱵᱩᱨᱩ ᱫᱚ ᱥᱚᱢᱟᱡᱽ ᱵᱟᱝ ᱞᱟᱦᱟ ᱫᱟᱲᱮᱭᱟᱜᱼᱟ᱾ ᱟᱨ ᱪᱮᱫ ᱪᱚᱝ᱾ ᱟᱹᱰᱤ ᱟᱭᱢᱟ ᱥᱟᱨᱦᱟᱣ ᱨᱟᱢᱞᱟᱞ, ᱥᱟᱨᱦᱟᱣ ᱨᱮᱱᱟᱜ ᱠᱟᱛᱷᱟ ᱠᱟᱱ ᱜᱮᱭᱟ᱾ ᱪᱮᱫᱟᱜ ᱵᱟᱝᱢᱟ ᱡᱟᱦᱟᱸ ᱢᱮᱱᱮᱫᱼᱟᱭ ᱱᱩᱭ ᱥᱚᱱᱛᱳᱥ ᱵᱟᱹᱵᱩ ᱡᱟᱦᱟᱸᱭ ᱞᱟᱹᱭ ᱠᱮᱜᱼᱟ ᱡᱮ ᱠᱷᱟᱹᱞᱤ ᱢᱤᱫᱴᱟᱝ ᱥᱩᱢᱩᱝ ᱟᱛᱳ ᱩᱛᱱᱟᱹᱣ ᱞᱮᱱᱠᱷᱟᱱ ᱛᱚ ᱵᱟᱝ ᱦᱩᱭᱩᱜᱼᱟ᱾ ᱱᱚᱣᱟ ᱵᱤᱨ ᱵᱩᱨᱩ ᱛᱮ ᱯᱮᱨᱮᱡ ᱟᱠᱟᱱ, ᱫᱟᱨᱮ ᱱᱟᱹᱲᱤ ᱛᱮ ᱡᱷᱟᱹᱵᱤᱨᱟᱹᱞᱤ ᱡᱷᱟᱵᱽᱨᱟᱣ ᱟᱠᱟᱱ ᱥᱮᱫᱟᱭᱟᱜ ᱡᱷᱚᱛᱚ ᱠᱷᱚᱱᱟᱜ ᱜᱚᱨᱚᱵᱟᱱᱟᱜ ᱴᱷᱟᱶ ᱥᱟᱱᱛᱟᱲ ᱠᱚᱣᱟᱜ ᱟᱡᱳᱫᱤᱭᱟᱹ ᱵᱩᱨᱩ ᱨᱮᱱ ᱠᱷᱮᱨᱣᱟᱞ ᱠᱚ, ᱱᱩᱠᱩ ᱨᱮᱱ ᱜᱤᱫᱟᱹᱨ ᱯᱤᱫᱟᱹᱨ ᱠᱚ ᱥᱮᱪᱮᱫᱚᱜᱼᱟ, ᱱᱩᱠᱩ ᱠᱚ ᱚᱞᱚᱜ ᱯᱟᱲᱦᱟᱣᱚᱜᱼᱟ᱾ ᱟᱨ ᱱᱚᱣᱟ ᱨᱮ ᱥᱟᱱᱟᱢ ᱴᱚᱴᱷᱟ ᱨᱮᱱ ᱵᱚᱱ ᱜᱚᱲᱚ ᱟᱠᱚᱣᱟ, ᱜᱟᱛᱮ ᱠᱚᱣᱟ ᱵᱚᱱ, ᱩᱫᱩᱜ ᱟᱠᱚᱣᱟ ᱵᱚᱱ ᱦᱚᱨ, ᱮᱸᱰᱮ ᱨᱮᱥᱮ ᱰᱮᱵᱷᱞᱚᱯ ᱫᱚ, ᱥᱮ ᱪᱮᱫ? ᱮᱠᱟᱞ, ᱮᱠᱟᱞ, ᱮᱠᱟᱞ᱾ ᱥᱟᱹᱨᱤᱜᱮ ᱵᱟᱲᱟᱭᱟᱵᱚᱱ, ᱵᱤᱨ ᱫᱤᱥᱚᱢ ᱱᱚᱣᱟ ᱵᱩᱨᱩ ᱠᱚᱪᱟ ᱨᱮᱫᱚ ᱩᱫ ᱯᱩᱴᱠᱟᱹ ᱡᱚᱢ ᱠᱟᱛᱮᱫ, ᱥᱟᱦᱟᱱ ᱥᱟᱠᱟᱢ ᱫᱟᱹᱛᱟᱹᱱᱤ ᱟᱛᱮᱫ ᱡᱟᱦᱟᱸ ᱞᱮᱠᱟ ᱥᱮᱫᱟᱭ ᱠᱚ ᱛᱟᱦᱮᱸ ᱠᱟᱱᱟ, ᱩᱱᱠᱩ ᱟᱹᱫᱤᱢ ᱡᱟᱱᱣᱟᱨ, ᱟᱹᱫᱤᱢ ᱢᱟᱱᱩᱥ ᱞᱮᱠᱟᱜᱮ᱾ ᱢᱮᱱᱠᱷᱟᱱ ᱱᱤᱛᱚᱜ ᱡᱟᱦᱟᱸ ᱦᱚᱸᱜᱼᱚᱭ ᱥᱤᱠᱷᱱᱟᱹᱛ ᱵᱟᱹᱛᱤ, ᱵᱟᱲᱟᱭ ᱜᱮᱭᱟᱵᱚᱱ ᱟᱵᱚᱣᱟᱜ ᱥᱤᱠᱷᱱᱟᱹᱛ ᱵᱮᱜᱚᱨ ᱪᱮᱫ ᱦᱚᱸ ᱵᱟᱹᱱᱩᱜᱼᱟ᱾ ᱢᱮᱱᱠᱷᱟᱱ ᱱᱩᱠᱩ ᱡᱟᱦᱟᱸ ᱠᱚ ᱠᱟᱹᱢᱤ ᱠᱟᱱᱟ, ᱱᱚᱣᱟ ᱫᱚ ᱥᱟᱹᱨᱤᱜᱮ ᱥᱟᱨᱦᱟᱣᱟᱱᱟᱜ ᱠᱟᱱᱟ ᱟᱨ ᱟᱵᱚᱣᱟᱜ ᱥᱟᱶᱛᱟ ᱞᱟᱹᱜᱤᱫ ᱜᱚᱨᱚᱵᱟᱱᱟᱜ ᱠᱟᱱᱟ᱾ ᱱᱚᱣᱟ ᱫᱚ ᱥᱟᱱᱟᱢ ᱦᱚᱲ ᱛᱮᱜᱮ ᱟᱵᱚᱣᱟᱜ ᱥᱟᱯᱳᱨᱴ ᱨᱮᱱᱟᱜ ᱠᱟᱱ ᱜᱮᱭᱟ ᱢᱮᱱᱛᱮᱜᱮ ᱥᱟᱱᱟᱢ ᱦᱚᱲ ᱵᱚᱱ ᱢᱮᱱ ᱫᱟᱲᱮᱭᱟᱜᱼᱟ᱾ ᱯᱟᱞᱮ ᱟᱹᱰᱤ ᱟᱭᱢᱟ ᱠᱟᱛᱷᱟ ᱵᱟᱢ ᱞᱟᱹᱭ ᱫᱟᱲᱮᱭᱟᱜ ᱠᱟᱱᱟ ᱥᱚᱱᱛᱳᱥ ᱵᱟᱹᱵᱩ᱾ ᱤᱧ ᱡᱟᱦᱟᱸ ᱠᱟᱛᱷᱟ ᱵᱟᱰᱟᱭ ᱦᱚᱪᱚ ᱥᱟᱱᱟᱧ ᱠᱟᱱᱟ, ᱫᱤᱥᱚᱢ ᱨᱮᱱ ᱟᱹᱰᱤ ᱟᱭᱢᱟ ᱦᱚᱲ ᱠᱚ ᱧᱮᱞ ᱢᱮᱭᱟ ᱛᱮᱦᱮᱧ ᱱᱩᱱᱟᱹᱜ ᱯᱩᱱᱭᱟ ᱯᱩᱱᱭᱟ ᱪᱮᱱᱮᱞ ᱛᱟᱞᱟᱛᱮ᱾ ᱟᱢᱟᱜ ᱚᱲᱟᱜ ᱨᱮᱧ ᱧᱮᱞ ᱠᱮᱜᱼᱟ, ᱪᱮᱭᱟᱨ ᱵᱟᱹᱱᱩᱜᱼᱟ ᱥᱮᱨᱚᱠᱚᱢᱟᱜ᱾ ᱟᱢᱨᱮᱱ ᱜᱤᱫᱽᱨᱟᱹ ᱠᱚ ᱫᱩᱲᱩᱵ ᱠᱟᱱᱟ ᱚᱲᱮᱡ ᱵᱚᱥᱛᱟ ᱨᱮ, ᱯᱮᱱᱥᱤᱞ ᱠᱚᱦᱚᱸ, ᱠᱟᱜᱚᱡᱽ ᱠᱚᱦᱚᱸ ᱩᱱᱟᱹᱜ, ᱡᱷᱚᱞᱟ ᱠᱚ ᱩᱱᱟᱹᱜ ᱪᱚᱨᱚᱠ ᱵᱟᱹᱧ ᱧᱮᱞ ᱞᱮᱫ ᱛᱟᱠᱚᱣᱟ᱾ ᱠᱷᱚᱡᱚᱜ ᱟᱢ ᱥᱟᱶᱛᱟ ᱥᱚᱢᱟᱡᱽ ᱨᱮᱱ ᱢᱟᱹᱱᱢᱤ ᱴᱷᱮᱱ ᱜᱚᱲᱚ, ᱥᱮ ᱟᱢ ᱟᱢ ᱛᱮᱜᱮᱢ ᱫᱟᱲᱮᱭᱟᱜ ᱞᱮᱠᱟᱢ ᱢᱚᱱᱮᱭᱮᱫᱟ? ᱤᱧ ᱛᱮᱫᱚ ᱵᱟᱹᱧ ᱫᱟᱲᱮᱭᱟᱜᱼᱟ, ᱱᱚᱣᱟ ᱫᱚ ᱵᱟᱹᱧ ᱢᱮᱱ ᱠᱟᱜᱼᱟ᱾ ᱡᱩᱫᱤ ᱚᱱᱠᱟ ᱡᱟᱦᱟᱸᱭᱟᱜ ᱱᱚᱝᱠᱟ ᱫᱟᱭᱟ ᱢᱮᱱᱟᱜ ᱛᱟᱠᱚᱣᱟ, ᱛᱟᱦᱚᱞᱮ ᱠᱷᱟᱡ ᱮᱢ ᱫᱟᱲᱮᱭᱟᱜᱼᱟ ᱠᱚ, ᱦᱟᱛᱟᱣ ᱛᱮ ᱨᱟᱹᱡᱤ ᱢᱤᱱᱟᱹᱧᱟ᱾ ᱦᱳᱭᱛᱳ ᱚᱱᱮ ᱜᱮᱭᱟ ᱟᱵᱚ ᱥᱟᱱᱛᱟᱲ ᱥᱚᱢᱟᱡᱽ ᱨᱮ ᱫᱚᱢᱮ ᱢᱟᱨᱟᱝ ᱢᱟᱨᱟᱝ ᱪᱟᱹᱠᱨᱤ ᱜᱮᱭᱟ ᱯᱮ, 100 ᱴᱟᱠᱟ ᱨᱳᱡᱽᱜᱟᱨ ᱟᱯᱮ ᱢᱮᱱᱠᱷᱟᱱ 100 ᱴᱟᱠᱟ ᱨᱮ 1 ᱴᱟᱠᱟ ᱡᱩᱫᱤ ᱯᱮ ᱵᱮᱭᱟᱯᱮ, ᱛᱟᱦᱚᱞᱮ ᱠᱷᱟᱡ ᱠᱳᱱᱳ ᱚᱥᱩᱵᱤᱫᱷᱟ ᱵᱟᱹᱱᱩᱜᱼᱟ᱾ 99 ᱴᱟᱠᱟ ᱚᱲᱟᱜ ᱨᱮᱯᱮ ᱫᱚᱦᱚᱭᱟ, ᱛᱟᱛᱮ ᱠᱳᱱᱳ ᱟᱯᱮᱭᱟᱜ ᱚᱥᱩᱵᱤᱫᱷᱟ ᱫᱚ ᱵᱟᱝ ᱦᱩᱭᱩᱜᱼᱟ᱾ ᱤᱧᱟᱹᱜ ᱢᱚᱱᱮ ᱨᱮ ᱢᱮᱱᱟᱜᱼᱟ ᱟᱨ ᱪᱮᱫ ᱪᱚᱝ᱾ ᱟᱨ ᱛᱟᱨᱯᱚᱨᱮ ᱱᱤᱡᱮ ᱱᱤᱡᱮ ᱟᱯᱟᱱ ᱟᱹᱯᱤᱱᱟᱜ ᱵᱮᱯᱟᱨ ᱪᱮᱫ ᱮᱢ ᱵᱩᱡᱟ, ᱛᱟᱨᱯᱚᱨᱮ ᱚᱱᱟ ᱚᱱᱠᱟᱱᱟᱜ ᱥᱚᱢᱚᱨᱛᱷᱚᱱ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ ᱪᱟᱹᱠᱨᱤ ᱡᱤᱵᱤ ᱦᱚᱲ ᱠᱚ, ᱚᱱᱟ ᱫᱚ ᱦᱟᱸᱜ ᱤᱧ ᱫᱚ ᱵᱟᱹᱧ ᱢᱮᱱ ᱦᱚᱪᱚ ᱫᱟᱲᱮᱭᱟᱜ ᱠᱟᱱᱟ᱾ ᱟᱞᱮ ᱢᱟ ᱟᱢᱟᱜ ᱱᱚᱝᱠᱟᱱ ᱠᱟᱛᱷᱟ ᱨᱮ ᱜᱚᱲᱚ ᱢᱮᱱᱟᱜ ᱞᱮᱭᱟ, ᱟᱢᱟᱜ ᱩᱭᱦᱟᱹᱨ ᱥᱟᱶᱛᱮ ᱜᱟᱛᱮ ᱢᱮᱱᱟᱜ ᱞᱮᱭᱟ᱾ ᱟᱢᱟᱜ ᱯᱷᱳᱱ ᱱᱟᱢᱵᱟᱨ ᱡᱩᱫᱤ ᱫᱤᱥᱚᱢ ᱦᱚᱲ ᱛᱟᱞᱟᱨᱮᱢ ᱞᱟᱹᱭᱟ, ᱡᱩᱫᱤ ᱱᱚᱝᱠᱟᱱ ᱢᱤᱫ ᱵᱟᱨ ᱦᱚᱲ ᱫᱟᱭᱟ ᱢᱮᱱᱟᱜ ᱛᱟᱠᱚᱣᱟ, ᱟᱢ ᱯᱟᱞᱮ ᱯᱷᱳᱱ ᱠᱟᱛᱮ ᱠᱚ ᱠᱩᱞᱤ ᱢᱮᱭᱟ ᱟᱢᱟᱜ ᱫᱩᱠ ᱟᱨ ᱥᱩᱠ ᱨᱮᱱᱟᱜ ᱠᱟᱛᱷᱟ, ᱡᱩᱫᱤ ᱯᱷᱳᱱ ᱱᱟᱢᱵᱟᱨ ᱡᱩᱫᱤᱢ ᱞᱟᱹᱭ ᱛᱚᱨᱟᱭ ᱛᱟᱢᱟ᱾ ᱤᱧᱟᱹᱜ ᱯᱷᱳᱱ ᱱᱟᱢᱵᱟᱨ ᱫᱚ ᱦᱩᱭᱩᱜ ᱠᱟᱱᱟ 6294919209᱾ ᱟᱨ ᱢᱤᱫ ᱫᱷᱟᱣ ᱞᱟᱹᱭ ᱢᱮ᱾ 6294919209᱾ ᱦᱳᱭ, ᱛᱚ ᱟᱸᱡᱚᱢᱮᱜᱼᱟ ᱵᱚᱱ, ᱡᱮᱦᱮᱛᱩ ᱵᱩᱨᱩ ᱫᱟᱱᱟᱝ ᱵᱩᱨᱩ ᱠᱚᱪᱟ ᱨᱮᱱ ᱦᱚᱲ ᱟᱠᱚ ᱠᱚ ᱥᱮᱬᱟᱜ ᱢᱟ, ᱥᱤᱠᱷᱱᱟᱹᱛᱚᱜ ᱢᱟ, ᱟᱨ ᱡᱟᱦᱟᱸ ᱛᱤᱱᱟᱹᱜ ᱱᱚᱝᱠᱟᱱᱟᱜ ᱟᱹᱛᱩ ᱫᱤᱥᱚᱢ ᱢᱮᱱᱟᱜᱼᱟ, ᱩᱱᱠᱩ ᱥᱟᱱᱟᱢ ᱠᱚᱜᱮ ᱵᱚᱱ ᱚᱨ ᱨᱟᱠᱟᱵ ᱫᱟᱲᱮᱭᱟᱠᱚ ᱢᱟ᱾ ᱢᱮᱱᱠᱷᱟᱱ ᱦᱚᱸᱜᱼᱚᱭ ᱡᱮ ᱜᱚᱲᱚ ᱜᱚᱯᱚᱲᱚ, ᱟᱹᱰᱤᱜᱟᱱ ᱦᱚᱲ ᱵᱚᱱ ᱜᱚᱲᱚᱜ ᱠᱟᱱᱟ, ᱱᱚᱣᱟ ᱞᱟᱹᱜᱤᱫ ᱫᱚ ᱥᱟᱱᱟᱢ ᱦᱚᱲ ᱠᱚᱜᱮ ᱥᱟᱨᱦᱟᱣ ᱜᱮ᱾ ᱢᱮᱱᱠᱷᱟᱱ ᱵᱩᱨᱩ ᱪᱮᱛᱟᱱ ᱨᱮ, ᱵᱩᱨᱩ ᱫᱟᱱᱟᱝ ᱨᱮ ᱡᱟᱦᱟᱸᱭ ᱠᱚ ᱢᱮᱱᱟᱜ ᱠᱚᱣᱟ, ᱱᱩᱭ ᱜᱚᱢᱠᱮᱭ ᱢᱮᱱ ᱠᱮᱜᱼᱟ, ᱢᱤᱫ ᱦᱚᱲ ᱥᱩᱢᱩᱝ ᱫᱚ ᱵᱟᱝ, ᱥᱟᱱᱟᱢ ᱠᱚᱜᱮ ᱜᱚᱲᱚ ᱟᱞᱮ ᱯᱮ, ᱠᱟᱨᱚᱱ ᱡᱚᱛᱚ ᱦᱚᱲ ᱜᱮ ᱟᱞᱮ ᱵᱩᱨᱩ ᱫᱟᱱᱟᱝ ᱵᱩᱨᱩ ᱠᱚᱪᱟ ᱨᱮ ᱱᱚᱝᱠᱟ ᱢᱮᱱᱟᱜ ᱞᱮᱭᱟ᱾ ᱟᱨ ᱡᱟᱦᱟᱸ ᱯᱷᱳᱱ ᱱᱚᱢᱵᱚᱨᱮ ᱞᱟᱹᱭ ᱠᱮᱜᱼᱟ, ᱱᱚᱣᱟ ᱨᱮᱯᱮ ᱠᱚᱱᱴᱟᱠᱴ ᱫᱟᱲᱮᱭᱟᱜᱼᱟ᱾ ᱟᱨ ᱡᱟᱦᱟᱸ ᱡᱩᱫᱤ ᱚᱱᱛᱚᱨ ᱡᱟᱯᱟᱜ ᱠᱷᱚᱱ ᱠᱟᱹᱴᱤᱡ ᱛᱚᱱ ᱛᱮ, ᱢᱚᱱ ᱛᱮ, ᱫᱷᱚᱱ ᱛᱮ ᱥᱟᱱᱟᱢᱟᱜ ᱛᱮᱵᱚᱱ ᱜᱚᱲᱚ ᱞᱮᱱᱠᱷᱟᱱ ᱟᱹᱰᱤ ᱜᱮ ᱵᱮᱥᱚᱜᱼᱟ᱾ ᱜᱚᱢᱠᱮ, ᱠᱟᱹᱴᱤᱡ ᱡᱩᱫᱤ ᱟᱵᱮᱱᱟᱜ ᱯᱷᱳᱱ ᱯᱮ ᱱᱟᱢᱵᱟᱨ ᱠᱚ ᱡᱩᱫᱤ ᱢᱮᱱᱟᱜᱼᱟ, ᱠᱟᱹᱴᱤᱡ ᱵᱮᱱ ᱞᱟᱹᱭ ᱯᱩᱥᱴᱟᱹᱣ ᱠᱟᱜᱼᱟ᱾ ᱠᱟᱨᱚᱱ ᱫᱤᱥᱚᱢ ᱦᱚᱲᱟᱜ ᱟᱹᱰᱤ ᱜᱟᱱ ᱜᱮ ᱢᱚᱱᱮ ᱠᱷᱚᱱᱟᱜ ᱚᱱᱠᱟᱱᱟᱜ ᱩᱥᱠᱩᱨ ᱫᱟᱲᱮᱭᱟᱜᱼᱟ ᱟᱠᱚᱣᱟᱜ ᱥᱮᱸᱜᱮᱞ ᱡᱮ ᱜᱚᱲᱚᱜ ᱞᱟᱹᱜᱤᱫ ᱛᱮ? ᱟᱹᱞᱤᱧᱟᱜ ᱯᱷᱳᱱ ᱱᱟᱢᱵᱟᱨ ᱫᱚ ᱡᱟᱦᱟᱸ ᱞᱤᱧ ᱞᱟᱹᱭ ᱠᱮᱫᱟ, ᱚᱱᱟᱜᱮ ᱟᱹᱞᱤᱧᱟᱜ ᱯᱷᱳᱱ ᱯᱮ ᱱᱟᱢᱵᱟᱨ ᱦᱚᱸ ᱠᱟᱱᱟ᱾ ᱦᱮᱸ᱾ ᱪᱟᱞᱟᱣ ᱪᱟᱞᱟᱣ ᱛᱩᱞᱩᱡ, ᱢᱟᱱᱮ, ᱯᱟᱞᱮ ᱠᱟᱛᱷᱟ ᱢᱩᱪᱟᱹᱫ ᱢᱩᱪᱟᱹᱫ ᱵᱩᱡᱷᱟᱹᱜ ᱠᱟᱱᱟ᱾ ᱧᱮᱧᱮᱞᱤᱭᱟᱹ ᱠᱚᱴᱷᱮᱱ ᱤᱧ ᱯᱟᱦᱴᱟ ᱥᱮᱫ ᱠᱷᱚᱱ, ᱴᱤᱵᱷᱤ ᱫᱤᱥᱚᱢ ᱨᱮᱱ, ᱤᱧ ᱵᱟᱰᱟᱭᱟᱹᱧ ᱱᱩᱱᱟᱹᱜ ᱜᱟᱱ ᱥᱟᱵᱥᱠᱨᱟᱭᱵᱟᱨ ᱢᱮᱱᱟᱜ ᱯᱮᱭᱟ, ᱱᱩᱱᱟᱹᱜ ᱯᱮ ᱠᱩᱥᱤᱭᱟᱹᱧᱟ, ᱤᱧ ᱦᱚᱸ ᱛᱮᱦᱮᱧ ᱱᱚᱰᱮ ᱦᱮᱡ ᱠᱟᱛᱮ ᱟᱹᱰᱤ ᱱᱮᱦᱚᱨᱚᱜ ᱠᱟᱹᱱᱟᱹᱧ ᱟᱯᱮ ᱴᱷᱮᱱ, ᱟᱯᱮ ᱡᱩᱫᱤ 1 ᱴᱟᱠᱟ ᱦᱚᱸᱯᱮ ᱮᱢ ᱫᱟᱲᱮᱭᱟᱭᱟ ᱢᱤᱫ ᱪᱟᱸᱫᱳ ᱨᱮ, ᱮᱸᱰᱮᱠᱷᱟᱱ ᱢᱟᱛᱚ ᱱᱚᱰᱮ ᱡᱟᱦᱟᱸ ᱦᱟᱨᱟ ᱵᱩᱨᱩᱜ ᱠᱟᱱᱟ ᱠᱚ ᱟᱵᱚᱨᱮᱱ ᱵᱟᱹᱵᱩ ᱢᱟᱹᱭ ᱛᱟᱠᱚ, ᱱᱩᱠᱩ ᱜᱮ ᱫᱟᱨᱟᱭ ᱠᱟᱱ ᱫᱤᱱ ᱨᱮ ᱟᱵᱚᱱᱟᱜ ᱥᱟᱱᱛᱟᱲ ᱥᱟᱶᱛᱟ ᱨᱮᱱ ᱱᱟᱢ ᱡᱟᱹᱫᱤᱭᱟᱹ ᱟᱹᱜᱩᱣᱟᱹᱱ ᱠᱚ ᱵᱮᱱᱟᱣ ᱫᱟᱲᱮᱭᱟᱜ ᱢᱮᱱᱛᱮᱧ ᱢᱚᱱᱮᱭᱟ᱾ ᱮᱠᱫᱚᱢ, ᱮᱠᱫᱚᱢ᱾ ᱛᱚ ᱥᱟᱹᱨᱤᱜᱮ ᱡᱟᱦᱟᱸ ᱴᱤᱵᱷᱤ ᱫᱤᱥᱚᱢ ᱫᱟᱫᱟᱭ ᱢᱮᱱ ᱠᱮᱜᱼᱟ, ᱚᱱᱟ ᱫᱚ ᱮᱠᱟᱞ ᱥᱟᱹᱨᱤᱭᱟᱜ ᱠᱟᱱᱟ, ᱠᱟᱨᱚᱱ ᱢᱤᱫ ᱢᱤᱫ ᱴᱟᱠᱟ ᱜᱮ ᱟᱹᱰᱤᱜᱟᱱ ᱴᱟᱠᱟ, ᱟᱹᱰᱤᱜᱟᱱ ᱢᱩᱨᱟᱹᱭ ᱵᱟᱸᱫᱮ ᱦᱩᱭ ᱫᱟᱲᱮᱭᱟᱜᱼᱟ᱾ ᱥᱟᱶᱛᱟ ᱮᱵᱷᱮᱱ ᱱᱤᱛᱚᱜ 70,000 ᱥᱟᱵᱥᱠᱨᱟᱭᱵᱟᱨ ᱛᱟᱠᱚ, ᱢᱟᱱᱮ ᱦᱩᱭ ᱛᱮᱠᱚ ᱪᱟᱞᱟᱜ ᱠᱟᱱᱟ, ᱢᱮᱱᱠᱷᱟᱱ ᱡᱩᱫᱤ 1 ᱴᱟᱠᱟ ᱠᱟᱛᱮ ᱜᱮᱵᱚᱱ ᱮᱢᱟ, 70,000 ᱴᱟᱠᱟ ᱱᱩᱭᱟᱜ ᱮᱠᱟᱣᱩᱱᱴ ᱨᱮ ᱯᱷᱟᱱᱰᱤᱝ ᱨᱮ ᱦᱤᱡᱩᱜᱼᱟ᱾ ᱚᱱᱟ ᱟᱹᱰᱤᱜᱟᱱ ᱠᱟᱡᱽ ᱨᱮ ᱞᱟᱜᱟᱜᱼᱟ᱾ ᱚᱱᱠᱟ ᱜᱮ ᱱᱟᱥᱮᱱᱟᱜ ᱠᱮᱪᱮᱫ ᱠᱮᱫ ᱢᱟ, ᱟᱢᱨᱮᱱ 70,000 ᱟᱨ ᱤᱧᱨᱮᱱ ᱯᱨᱟᱭ 40,000᱾ ᱡᱩᱫᱤ ᱱᱩᱠᱩ ᱢᱟᱹᱱᱢᱤ ᱠᱚ ᱟᱯᱮ ᱫᱟᱭᱟ ᱠᱟᱛᱮ, ᱟᱹᱞᱤᱧ ᱞᱟᱹᱜᱤᱫ ᱫᱚ ᱵᱟᱭ ᱞᱟᱜᱟᱜᱼᱟ, ᱱᱩᱭ ᱱᱚᱝᱠᱟᱱᱟᱜ ᱡᱟᱦᱟᱸ ᱨᱮᱜᱮ ᱢᱮᱱᱟᱜ, ᱟᱹᱞᱤᱧ ᱫᱚ ᱱᱩᱭ ᱥᱩᱢᱩᱝᱟᱜ ᱫᱚ ᱵᱟᱹᱞᱤᱧ ᱢᱮᱱᱮᱫᱼᱟ, ᱡᱩᱫᱤ ᱟᱡᱚᱫᱤᱭᱟᱹ ᱵᱩᱨᱩ ᱨᱮ ᱟᱨᱦᱚᱸ ᱱᱚᱝᱠᱟᱱᱟᱜ ᱥᱮᱪᱮᱫ ᱟᱠᱷᱲᱟ ᱡᱟᱦᱟᱸ ᱠᱚ ᱪᱟᱞᱟᱣᱮᱫ ᱛᱟᱵᱚᱱᱟ, ᱪᱮᱫᱟᱜ ᱵᱟᱝᱢᱟ ᱟᱯᱱᱟᱨᱟᱜ ᱡᱟᱹᱛ ᱨᱮᱱ ᱢᱟᱹᱱᱢᱤ ᱡᱩᱫᱤᱢ ᱰᱮᱵᱷᱞᱚᱯᱮᱭᱟ, ᱟᱢᱟᱜ ᱰᱮᱵᱷᱞᱚᱯ ᱨᱮᱱᱟᱜ ᱪᱤᱨ ᱫᱚ ᱩᱱᱜᱮ ᱦᱤᱯᱤᱲ ᱦᱤᱯᱤᱲ ᱥᱟᱶᱛᱟ ᱥᱚᱢᱟᱡᱽ ᱨᱮᱱᱟᱜ ᱦᱟᱹᱨᱭᱟᱹᱲ ᱵᱟᱠᱷᱳᱞ ᱨᱮ ᱦᱤᱯᱤᱲ ᱦᱤᱯᱤᱲ ᱚᱴᱟᱝᱚᱜᱼᱟ᱾ ᱥᱮ ᱪᱮᱫ ᱮᱢ ᱢᱚᱱᱮᱭᱟ? ᱮᱠᱟᱞ, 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 ᱮᱠᱟᱞ᱾ ᱮᱠᱫᱚᱢ ᱥᱟᱹᱨᱤᱭᱟᱜ ᱠᱟᱱᱟ᱾ ᱟᱨ ᱱᱚᱣᱟᱴᱟᱜ ᱮᱯᱤᱥᱳᱰ ᱫᱚ ᱦᱟᱸᱜ ᱱᱚᱰᱮ ᱜᱮᱞᱮ ᱠᱮᱪᱮᱫᱮᱜᱼᱟ, ᱢᱮᱱᱠᱷᱟᱱ ᱥᱟᱹᱨᱤᱜᱮ ᱱᱩᱭ ᱦᱚᱸ ᱥᱟᱶᱛᱟ ᱨᱮᱱᱟᱜ ᱩᱱ ᱢᱟᱨᱟᱝ ᱮ ᱠᱟᱹᱢᱤ ᱠᱟᱱᱟ᱾ ᱟᱭᱟᱜ ᱡᱟᱦᱟᱸ ᱠᱮᱴᱮᱡ ᱢᱩᱨᱟᱹᱭ, ᱱᱚᱣᱟ ᱠᱚ ᱜᱮᱞᱮᱡ ᱩᱰᱩᱠ ᱠᱟᱛᱮᱫ, ᱜᱮᱞᱮᱡ ᱵᱷᱩᱜᱟᱹᱜ ᱠᱟᱛᱮᱫ ᱱᱤᱛᱚᱜ ᱥᱟᱱᱛᱟᱲ ᱥᱟᱶᱛᱟ ᱞᱟᱹᱜᱤᱫ, ᱥᱟᱱᱛᱟᱲ ᱨᱮᱱ ᱜᱤᱫᱽᱨᱟᱹ, ᱥᱳᱥᱟᱭᱴᱤ ᱨᱮᱱ ᱜᱤᱫᱽᱨᱟᱹ ᱠᱚ ᱰᱮᱵᱷᱞᱚᱯᱚᱜ ᱢᱟ, ᱱᱚᱣᱟ ᱞᱟᱹᱜᱤᱫ ᱱᱚᱝᱠᱟᱱᱟᱜ ᱚᱲᱟᱜ ᱫᱩᱣᱟᱹᱨ ᱥᱮ ᱱᱚᱝᱠᱟᱱᱟᱜ ᱥᱮᱪᱮᱫ ᱟᱠᱷᱲᱟᱭ ᱵᱮᱱᱟᱣ ᱟᱠᱟᱫᱼᱟ᱾ ᱱᱚᱣᱟ ᱞᱟᱹᱜᱤᱫ ᱫᱚ ᱚᱱᱛᱚᱨ ᱡᱟᱯᱟᱜ ᱠᱷᱚᱱ ᱟᱭᱢᱟ ᱥᱟᱨᱦᱟᱣ ᱟᱨ ᱡᱚᱦᱟᱨ, ᱟᱨ ᱫᱤᱥᱚᱢ ᱦᱚᱲ ᱦᱚᱸᱵᱚᱱ ᱜᱚᱲᱚᱜ ᱢᱟ ᱵᱟᱲᱮ᱾ ᱦᱮᱸ, ᱥᱚᱱᱛᱳᱥ ᱵᱟᱹᱵᱩ, ᱟᱢᱟᱜ ᱱᱚᱣᱟ ᱥᱟᱹᱜᱩᱱ ᱠᱩᱠᱢᱩ ᱥᱟᱹᱜᱩᱱ ᱠᱚᱜ ᱢᱟ᱾ ᱚᱱᱟ ᱠᱷᱟᱹᱛᱤᱨ ᱛᱮ ᱟᱞᱮ ᱱᱚᱣᱟ ᱯᱩᱱᱭᱟ ᱪᱮᱱᱮᱞ ᱡᱟᱦᱟᱸ ᱟᱢᱟᱜ ᱥᱟᱢᱟᱝ ᱨᱮᱞᱮ ᱥᱟᱢᱟᱝ ᱠᱟᱫ ᱢᱮᱭᱟ, ᱡᱟᱦᱟᱸ ᱪᱮᱱᱮᱞ ᱞᱮ ᱥᱟᱢᱟᱝ ᱠᱟᱫ ᱢᱮᱭᱟ, ᱢᱮᱱᱫᱚ ᱥᱟᱶᱛᱟ ᱮᱵᱷᱮᱱ, ᱴᱤᱵᱷᱤ ᱫᱤᱥᱚᱢ, ᱚᱱᱤᱞ ᱪᱚᱱᱫᱨᱚ ᱢᱟᱱᱰᱤ ᱚᱯᱷᱤᱥᱤᱭᱟᱞ ᱥᱟᱶᱛᱮ ᱵᱤᱫᱩ ᱪᱟᱸᱫᱟᱱ ᱚᱯᱷᱤᱥᱤᱭᱟᱞ᱾ ᱢᱟ ᱟᱢᱟᱜ ᱠᱩᱠᱢᱩ ᱥᱟᱨ ᱠᱚᱜ ᱥᱟᱹᱜᱩᱱ ᱠᱚᱜ ᱢᱟ᱾ ᱢᱩᱪᱟᱹᱫ ᱨᱮ ᱡᱟᱦᱟᱱ ᱠᱟᱛᱷᱟ ᱞᱟᱹᱭ ᱢᱮᱱᱟᱜ ᱛᱟᱢᱟ ᱠᱤ? ᱢᱩᱪᱟᱹᱫ ᱨᱤᱧ ᱢᱮᱱᱟ ᱱᱚᱣᱟ ᱜᱮ, ᱦᱚᱭᱛᱳ ᱥᱟᱦᱟᱡᱽᱡᱚ ᱵᱟᱯᱮ ᱮᱢ ᱫᱟᱲᱮᱭᱟᱹᱧᱟ, ᱱᱚᱣᱟ ᱫᱚ ᱱᱟᱯᱟᱭ ᱠᱟᱛᱷᱟ, ᱤᱢᱟᱹᱧᱟᱯᱮ ᱛᱚ ᱱᱟᱯᱟᱭ ᱠᱟᱛᱷᱟ, ᱢᱮᱱᱠᱷᱟᱱ ᱤᱧ ᱫᱚ ᱱᱤᱭᱟᱹᱧ ᱠᱷᱚᱡᱚᱜᱼᱟ ᱟᱯᱮ ᱫᱤᱥᱚᱢ ᱨᱤᱱ ᱦᱚᱲ, ᱟᱵᱚ ᱥᱟᱱᱛᱟᱲ ᱵᱟ ᱟᱨᱚ ᱵᱟᱹᱠᱤ ᱪᱷᱟᱹᱛᱤᱠ ᱠᱚᱴᱷᱮᱱ ᱡᱮ ᱤᱧ ᱫᱚ ᱟᱥᱤᱨᱵᱟᱫᱽ ᱤᱢᱟᱹᱧᱟᱯᱮ, ᱡᱟᱛᱮᱧ ᱞᱟᱦᱟ ᱫᱟᱲᱮᱭᱟᱜ ᱢᱟ ᱱᱚᱣᱟ ᱤᱧᱟᱹᱜ ᱤᱛᱩᱱ ᱟᱥᱲᱟ, ᱱᱤᱭᱟᱹᱜᱤᱧ ᱠᱷᱚᱡᱚᱜ ᱠᱟᱱᱟ, ᱟᱯᱮᱭᱟᱜ ᱟᱥᱤᱨᱵᱟᱫᱽ ᱜᱮ᱾ ᱛᱟᱨᱯᱚᱨᱮ ᱥᱟᱦᱟᱡᱽᱡᱚ ᱤᱢᱟᱹᱧᱟ ᱯᱮ ᱥᱮ ᱵᱟᱯᱮ ᱤᱢᱟᱹᱧᱟ, ᱚᱱᱟ ᱫᱚ ᱟᱯᱮᱭᱟᱜ ᱵᱮᱯᱟᱨ, ᱢᱮᱱᱠᱷᱟᱱ ᱟᱥᱤᱨᱵᱟᱫᱽ ᱮᱢ ᱛᱮᱫᱚ ᱦᱚᱭᱛᱳ ᱠᱳᱱᱳ ᱟᱯᱮᱭᱟᱜ ᱚᱥᱩᱵᱤᱫᱷᱟ ᱵᱟᱝ ᱦᱩᱭᱩᱜᱼᱟ, ᱟᱥᱤᱨᱵᱟᱫᱽ ᱜᱤᱧ ᱠᱷᱚᱡᱚᱜ ᱠᱟᱱᱟ᱾ ᱢᱤᱫᱴᱟᱝ ᱠᱟᱛᱷᱟ ᱯᱟᱞᱮ ᱫᱤᱥᱚᱢ ᱦᱚᱲ ᱛᱟᱞᱟᱨᱮ ᱵᱟᱝ ᱯᱩᱥᱴᱟᱹᱣ ᱞᱮᱱᱟ᱾ ᱱᱚᱜᱼᱚᱭ ᱡᱮ ᱟᱢᱟᱜ ᱱᱚᱣᱟ ᱤᱛᱩᱱ ᱟᱠᱷᱲᱟᱢ ᱪᱟᱞᱟᱣᱮᱫᱟ, ᱱᱚᱣᱟ ᱛᱚ ᱧᱮᱞ ᱮᱱᱟ ᱦᱩᱰᱤᱧ ᱠᱷᱚᱱᱟᱜ 5 ᱦᱟᱹᱵᱤᱡ ᱤᱧ ᱠᱩᱞᱤ ᱠᱮᱫ ᱠᱚᱣᱟ᱾ ᱟᱫᱚ ᱛᱤᱱᱟᱹᱜ ᱦᱟᱹᱵᱤᱡ ᱱᱚᱰᱮ ᱢᱟᱱᱮᱢ ᱯᱟᱲᱦᱟᱣᱮᱫ ᱠᱚᱣᱟ? ᱤᱱᱟᱹ ᱠᱞᱟᱥ ᱦᱟᱹᱵᱤᱡ ᱜᱮ? ᱦᱮᱸ, ᱤᱧ ᱫᱚ 1 ᱠᱷᱚᱡ 4 ᱫᱷᱟᱹᱵᱤᱡ ᱤᱧ ᱯᱟᱲᱦᱟᱣ ᱠᱚᱣᱟ᱾ ᱟᱪᱪᱷᱟ, 4 ᱫᱷᱟᱹᱵᱤᱡ ᱤᱧ ᱯᱟᱲᱦᱟᱣ ᱠᱚᱣᱟ᱾ ᱦᱮᱸ᱾ ᱟᱨ ᱪᱮᱫ ᱤᱪᱪᱷᱟᱹ ᱢᱮᱱᱟᱜ ᱛᱟᱢᱟ ᱟᱢᱟᱜ, ᱢᱟᱱᱮ ᱠᱩᱠᱢᱩ ᱪᱮᱫ ᱢᱮᱱᱟᱜ ᱛᱟᱢᱟ? ᱠᱩᱠᱢᱩ ᱫᱚ ᱢᱮᱱᱟᱜ ᱛᱤᱧᱟᱹ, ᱡᱩᱫᱤ ᱤᱧ ᱫᱚ ᱵᱟᱝᱞᱟ ᱢᱤᱰᱤᱭᱟᱢ ᱛᱤᱧ ᱯᱟᱲᱦᱟᱣ ᱠᱚᱣᱟ, ᱛᱚ ᱡᱩᱫᱤ ᱟᱵᱚ ᱥᱟᱱᱛᱟᱲ ᱥᱚᱢᱟᱡᱽ ᱨᱮ ᱡᱟᱦᱟᱸᱭ ᱠᱚ ᱚᱞ ᱪᱤᱠᱤ ᱯᱮ ᱵᱟᱲᱟᱭ ᱛᱟᱵᱚᱱᱟ, ᱡᱩᱫᱤ ᱚᱞ ᱪᱤᱠᱤ ᱵᱳᱭ ᱠᱚ ᱥᱟᱯᱳᱨᱴ ᱤᱧᱟᱹ ᱯᱮ, ᱛᱟᱨᱯᱚᱨᱮ ᱚᱞ ᱪᱤᱠᱤ ᱨᱮᱱᱟᱜ ᱯᱟᱲᱦᱟᱜ ᱨᱮᱱᱟᱜ ᱢᱤᱫᱴᱟᱝ ᱥᱤᱥᱴᱮᱢ, ᱯᱚᱨᱤᱠᱠᱷᱟ ᱠᱚᱨᱮᱱᱟᱜ ᱥᱤᱥᱴᱮᱢ, ᱱᱚᱣᱟ ᱠᱚ ᱡᱩᱫᱤ ᱯᱮ ᱥᱟᱯᱳᱨᱴ ᱫᱟᱲᱮᱭᱟᱹᱧᱟ, ᱛᱟᱦᱚᱞᱮ ᱠᱷᱟᱱ ᱚᱞ ᱪᱤᱠᱤ ᱱᱤᱥᱪᱚᱭᱤᱧ ᱪᱟᱹᱞᱩᱭ ᱛᱟᱵᱚᱱᱟ᱾ ᱱᱤᱭᱟᱹᱜᱮ ᱤᱧᱟᱹᱜ ᱤᱭᱟᱹ ᱫᱚ᱾ ᱨᱟᱢᱞᱟᱞ, ᱦᱮᱸ᱾ ᱟᱹᱰᱤ ᱫᱟᱢᱟᱱ ᱠᱟᱛᱷᱟ᱾ ᱪᱮᱫ ᱮᱢ ᱞᱟᱹᱭᱟ ᱫᱤᱥᱚᱢ ᱦᱚᱲ ᱛᱟᱞᱟᱨᱮ? ᱦᱳᱭ᱾ ᱛᱚ ᱥᱟᱱᱟᱢ ᱫᱤᱥᱚᱢ ᱦᱚᱲ ᱟᱸᱡᱚᱢᱮᱫᱼᱟ ᱵᱚᱱ, ᱡᱟᱦᱟᱸ ᱫᱚ ᱟᱵᱚᱣᱟᱜ ᱟᱭᱳ ᱟᱲᱟᱝ, ᱡᱟᱦᱟᱸ ᱟᱵᱚᱣᱟᱜ ᱡᱟᱱᱟᱢ ᱟᱲᱟᱝ ᱠᱟᱱ ᱛᱟᱵᱚᱱᱟ, ᱪᱟᱪᱳ ᱰᱤᱰᱤ ᱠᱟᱛᱮ ᱡᱟᱦᱟᱸᱭ ᱢᱤᱫ ᱜᱚᱜᱚ ᱥᱮ ᱢᱤᱫ ᱵᱟᱵᱟᱭ ᱥᱮᱬᱟᱣᱟᱫ ᱵᱚᱱ ᱛᱟᱦᱮᱸ ᱠᱟᱱᱟ, ᱟᱨ ᱱᱤᱛᱚᱜ ᱚᱱᱟ ᱛᱮᱵᱚᱱ ᱯᱩᱥᱴᱟᱹᱣ ᱫᱟᱲᱮᱭᱟᱜ ᱠᱟᱱᱟ᱾ ᱟᱨ ᱥᱟᱹᱨᱤᱜᱮ ᱨᱮ ᱡᱮᱦᱮᱛᱩ ᱵᱩᱨᱩ ᱫᱟᱱᱟᱝ ᱨᱮ, ᱵᱩᱨᱩ ᱠᱚᱪᱟᱝ ᱨᱮ ᱱᱚᱝᱠᱟ ᱮᱴᱟᱜ ᱡᱟᱦᱟᱸ ᱵᱷᱟᱥᱟ ᱛᱮ, ᱮᱴᱟᱜ ᱡᱟᱦᱟᱸ ᱞᱮᱝᱜᱩᱭᱮᱡᱽ ᱛᱮᱠᱚ ᱯᱟᱲᱦᱟᱜ ᱠᱟᱱᱟ, ᱱᱚᱣᱟ ᱢᱟ ᱦᱮᱸ ᱜᱮ, ᱢᱮᱱᱠᱷᱟᱱ ᱟᱹᱰᱤ ᱢᱟᱨᱟᱝ ᱢᱤᱫᱴᱮᱱ ᱜᱚᱨᱚᱵᱟᱱᱟᱜ ᱠᱟᱛᱷᱟᱭ ᱞᱟᱹᱭ ᱠᱮᱜᱼᱟ, ᱥᱟᱱᱛᱟᱲ ᱥᱟᱶᱛᱟ ᱨᱮᱱ ᱜᱤᱫᱽᱨᱟᱹ ᱥᱟᱱᱛᱟᱲ ᱟᱲᱟᱝ ᱛᱮᱠᱚ ᱯᱟᱲᱦᱟᱣ ᱫᱟᱲᱮᱭᱟᱜ ᱢᱟ, ᱱᱚᱣᱟ ᱞᱟᱹᱜᱤᱫ ᱚᱠᱚᱭᱴᱟᱜ ᱵᱟᱭ ᱧᱤᱨ ᱦᱤᱡᱩᱜᱼᱟ, ᱵᱟᱭ ᱜᱚᱲᱚᱜᱼᱟ, ᱱᱚᱝᱠᱟ ᱢᱟ ᱵᱟᱭ ᱦᱩᱭ ᱫᱟᱲᱮᱭᱟᱜᱼᱟ᱾ ᱛᱚ ᱫᱮ ᱫᱮᱞᱟ ᱵᱚᱱ ᱥᱟᱱᱟᱢ ᱫᱤᱥᱚᱢ ᱦᱚᱲ ᱠᱚ, ᱱᱚᱝᱠᱟᱱ ᱡᱟᱦᱟᱸᱭ ᱠᱩᱠᱢᱩ ᱟᱛᱮᱫ ᱠᱚ ᱞᱟᱦᱟᱜ ᱠᱟᱱ ᱛᱟᱵᱚᱱ, ᱱᱩᱠᱩᱣᱟᱜ ᱠᱩᱠᱢᱩ ᱥᱟᱠᱟᱨ ᱞᱟᱹᱜᱤᱫ, ᱱᱩᱠᱩ ᱠᱩᱠᱢᱩ ᱥᱟᱹᱜᱩᱱ ᱞᱟᱹᱜᱤᱫ ᱚᱠᱚᱭ ᱦᱚᱸ ᱟᱞᱚᱵᱚᱱ ᱛᱟᱭᱱᱚᱢᱚᱜ ᱢᱟ᱾ ᱚᱱᱟᱜᱮ᱾ ᱮᱠᱟᱞ, ᱮᱠᱟᱞ᱾ ᱨᱟᱢᱞᱟᱞ, ᱤᱧ ᱦᱚᱧ ᱞᱟᱹᱭᱟ, ᱟᱵᱚᱨᱮᱱ ᱫᱤᱥᱚᱢ ᱨᱮᱱ ᱡᱟᱦᱟᱸᱭ ᱠᱚ ᱪᱤᱠᱤ ᱢᱟᱫᱽᱫᱷᱚᱢ ᱛᱮ ᱢᱟᱪᱮᱫ ᱢᱟᱪᱮᱛᱟᱹᱱᱤ ᱯᱮ ᱵᱮᱱᱟᱣ ᱠᱟᱫᱟ, ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ ᱛᱮᱦᱮᱧ ᱯᱮ ᱯᱟᱲᱦᱟᱣᱮᱫ ᱠᱚ ᱛᱟᱵᱚᱱᱟ, ᱱᱚᱜᱼᱚᱭ ᱡᱮ ᱛᱮᱦᱮᱧ ᱥᱚᱱᱛᱳᱥ ᱵᱟᱹᱵᱩ ᱢᱟᱪᱮᱫ ᱞᱮᱠᱟᱛᱮ ᱢᱮᱱᱟᱭᱟ ᱱᱚᱣᱟ ᱵᱷᱩᱵᱩᱠᱫᱟ ᱟᱛᱳ ᱨᱮᱱᱟᱜ ᱢᱤᱫ ᱯᱟᱦᱴᱟ ᱨᱮ, ᱱᱩᱭ ᱨᱮᱱ ᱵᱟᱹᱵᱩ ᱢᱟᱹᱭ ᱛᱟᱠᱚ ᱦᱚᱸ ᱟᱵᱚᱱᱟᱜ ᱯᱟᱹᱨᱥᱤ ᱛᱮᱠᱚ ᱚᱞᱚᱜ ᱠᱚ ᱪᱮᱫ ᱫᱟᱲᱮᱭᱟᱜ ᱢᱟ, ᱚᱱᱠᱟᱱ ᱠᱷᱚᱡᱽ ᱟᱨ ᱟᱥᱟᱭ ᱫᱚᱦᱚ ᱠᱮᱫᱟ᱾ ᱤᱧ ᱯᱟᱦᱴᱟ ᱥᱮᱫ ᱠᱷᱚᱱ ᱟᱯᱮ ᱥᱟᱱᱟᱢ ᱠᱚᱴᱷᱮᱱ, ᱟᱞᱮ ᱯᱩᱱᱭᱟ ᱪᱮᱱᱮᱞ ᱯᱟᱦᱴᱟ ᱥᱮᱫ ᱠᱷᱚᱱ ᱠᱷᱚᱡᱽ ᱛᱟᱦᱮᱸᱭᱮᱱᱟ, ᱫᱮᱞᱟ ᱵᱚᱱ ᱜᱚᱲᱚᱣᱟᱭᱟ, ᱫᱮᱞᱟ ᱥᱚᱱᱛᱳᱥ ᱵᱟᱹᱵᱩᱣᱟᱜ ᱠᱩᱠᱢᱩ ᱨᱮ ᱟᱵᱚᱱᱟᱜ ᱠᱩᱠᱢᱩ ᱦᱚᱸᱵᱚᱱ ᱜᱟᱛᱮ ᱜᱮᱞᱟᱭᱟ᱾ ᱢᱟ ᱮᱱᱠᱷᱟᱱ ᱥᱟᱱᱟᱢ ᱠᱚ, ᱪᱮᱫ ᱮᱢ ᱦᱳᱭ, ᱞᱟᱹᱭᱟ ᱢᱟ ᱡᱟᱦᱟᱱᱟᱜ? ᱦᱚᱸ, ᱢᱟ ᱟᱫᱚ ᱡᱟᱭᱦᱳᱠ, ᱟᱵᱚ ᱦᱟᱸᱜ ᱠᱟᱛᱷᱟ ᱵᱚᱱ ᱞᱟᱦᱟ ᱤᱫᱤᱭᱟ, ᱠᱟᱨᱚᱱ ᱡᱤᱞᱤᱧ ᱥᱮᱨᱮᱧ ᱤᱫᱤ ᱠᱟᱛᱮ ᱡᱟᱦᱟᱸ ᱵᱚᱱ ᱧᱮᱞ ᱟᱠᱟᱜᱼᱟ ᱱᱚᱣᱟ ᱟᱡᱚᱫᱤᱭᱟᱹ ᱵᱩᱨᱩ ᱨᱮ, ᱟᱫᱚ ᱦᱚᱸᱜᱼᱚᱭ ᱡᱟᱦᱟᱸᱭ ᱞᱟᱹᱭ ᱠᱮᱫ 30ᱴᱤ ᱱᱚᱝᱠᱟᱱᱟᱜ ᱥᱮᱱᱴᱟᱨ ᱪᱟᱞᱟᱜ ᱠᱟᱱᱟ, ᱱᱚᱣᱟ ᱤᱫᱤ ᱠᱟᱛᱮ ᱟᱨᱚ ᱥᱮᱠᱮᱱᱰ ᱮᱯᱤᱥᱳᱰ ᱛᱟᱺᱜᱤ ᱛᱟᱵᱚᱱ ᱯᱮ, ᱪᱮᱫ ᱠᱚᱵᱚᱱ ᱨᱚᱯᱚᱲ ᱠᱟᱱᱟ᱾ ᱟᱹᱰᱤ ᱞᱚᱜᱚᱱ ᱵᱚᱱ ᱦᱤᱡᱩᱜᱼᱟ᱾ ᱜᱚᱢᱠᱮ, ᱢᱟ ᱥᱟᱹᱜᱩᱱ ᱟᱛᱟᱝ ᱫᱟᱨᱟᱢ᱾ ᱡᱚᱦᱟᱨ, ᱡᱚᱦᱟᱨ᱾